ᱛᱮᱦᱮᱧᱟᱜ ᱱᱚᱣᱟ ᱟᱠᱷᱲᱟ ᱫᱚᱭ ᱪᱟᱞᱟᱣ ᱢᱟᱱᱟᱣ ᱛᱟᱵᱚᱱᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮᱧ ᱱᱮᱦᱚᱨᱟᱭᱟ, ᱟᱨ ᱜᱚᱢᱠᱮ ᱫᱮ ᱟᱠᱷᱲᱟ ᱮᱛᱚᱦᱚᱵ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱟᱫᱚ ᱱᱤᱭᱟᱹ ᱪᱟᱸᱫᱚ ᱫᱚ ᱱᱚᱣᱟ ᱫᱮᱨᱤ ᱠᱟᱛᱮ ᱜᱮ ᱠᱟᱹᱡ ᱟᱵᱚᱱᱟᱜ ᱱᱚᱣᱟ ᱟᱠᱷᱲᱟ ᱵᱚᱱ ᱮᱛᱚᱦᱚᱵ ᱮᱫᱟ᱾ ᱪᱮᱫᱟᱜ ᱵᱟᱝᱢᱟ ᱪᱟᱞᱟᱣᱮᱱ ᱥᱤᱸᱜᱮ ᱢᱟᱦᱟ ᱨᱮᱜᱮ ᱟᱵᱚᱱᱟᱜ ᱱᱚᱣᱟ ᱟᱠᱷᱲᱟ ᱫᱚ ᱦᱩᱭ ᱨᱮᱱᱟᱜ ᱠᱟᱛᱷᱟ, ᱢᱮᱱᱠᱷᱟᱱ ᱠᱟᱹᱴᱤᱡ ᱮᱴᱠᱮᱴᱚᱬᱮ ᱠᱷᱟᱹᱛᱤᱨ ᱮᱱᱛᱮ ᱱᱮᱛᱮ ᱟᱠᱟᱱᱟ᱾ ᱛᱮᱦᱮᱧᱟᱜ ᱫᱤᱱ ᱨᱮ 27ᱥᱮ ᱥᱮᱯᱴᱮᱢᱵᱚᱨ ᱱᱚᱣᱟ ᱟᱠᱷᱲᱟ ᱫᱚᱵᱚᱱ ᱦᱩᱭ ᱦᱚᱪᱚᱭᱮᱫᱟ᱾ ᱟᱫᱚ ᱛᱮᱦᱮᱧ ᱫᱚ ᱱᱚᱣᱟ ᱟᱠᱷᱲᱟ ᱫᱚ 37 ᱟᱱᱟᱜ ᱟᱠᱷᱲᱟ ᱠᱟᱱᱟ᱾ ᱛᱚ ᱱᱚᱣᱟ ᱟᱠᱷᱲᱟ ᱨᱮ ᱛᱮᱦᱮᱧ ᱟᱵᱚᱱ ᱥᱟᱹᱠᱷᱤ ᱥᱚᱵᱷᱟ ᱞᱟᱹᱜᱤᱫ ᱛᱮ ᱡᱟᱦᱟᱸᱭ ᱠᱚ ᱟᱵᱚᱱ ᱴᱷᱮᱱ ᱠᱚ ᱦᱮᱡ ᱥᱮᱴᱮᱨ ᱟᱠᱟᱱᱟ, ᱚᱱᱚᱬᱦᱤᱭᱟᱹ ᱠᱚ, ᱩᱱᱠᱩ ᱦᱟᱸᱜ ᱠᱷᱟᱱ ᱢᱤᱫ ᱢᱤᱫ ᱛᱮ ᱦᱚᱦᱚ ᱟᱠᱚ ᱦᱩᱭᱩᱜ ᱛᱟᱵᱚᱱᱟ ᱱᱚᱣᱟ ᱟᱠᱷᱲᱟ ᱵᱟᱠᱷᱨᱟ ᱛᱮ᱾ ᱛᱚ ᱩᱱ ᱦᱟᱸᱜ ᱯᱮ ᱥᱮᱴᱮᱨᱚᱜ ᱛᱟᱵᱚᱱᱟ᱾ ᱛᱚᱵᱮ ᱱᱚᱣᱟ ᱛᱮᱦᱮᱧᱟᱜ ᱱᱚᱣᱟ ᱪᱟᱸᱫᱚ ᱫᱚ, ᱱᱚᱣᱟ ᱫᱚ ᱵᱷᱟᱫᱚᱨ ᱵᱚᱸᱜᱟ ᱨᱮᱱᱟᱜ ᱢᱩᱪᱟᱹᱫ ᱥᱮᱫ ᱜᱮ ᱱᱚᱣᱟ ᱫᱚ ᱦᱮᱡ ᱟᱠᱟᱱᱟ᱾ ᱠᱟᱹᱢᱤ ᱞᱟᱸᱜᱟ ᱦᱚᱲᱢᱚ, ᱱᱚᱣᱟ ᱠᱟᱹᱢᱤ ᱞᱟᱸᱜᱟ ᱦᱚᱲᱢᱚ ᱛᱟᱞᱟᱨᱮ ᱟᱵᱚᱱ ᱱᱤᱨᱚᱱ ᱫᱤᱱ ᱟᱨ ᱫᱟᱸᱥᱟᱭ ᱵᱚᱸᱜᱟ ᱦᱚᱸ ᱥᱮᱴᱮᱨᱚᱜ ᱞᱮᱠᱟᱱ ᱱᱚᱝᱠᱟᱱ ᱚᱠᱛᱚ ᱦᱚᱸ, ᱚᱱᱟ ᱨᱮᱱᱟᱜ ᱥᱚᱵᱟᱥ ᱦᱚᱸ ᱟᱵᱚᱱ ᱵᱚᱱ ᱧᱟᱢ ᱮᱫᱟ᱾ ᱟᱹᱰᱤ ᱨᱟᱹᱥᱠᱟᱹ ᱨᱮᱱᱟᱜ ᱫᱟᱸᱥᱟᱭ ᱦᱚᱸ ᱦᱮᱡ ᱥᱮᱴᱮᱨᱚᱜᱼᱟ᱾ ᱵᱚᱸᱜᱟ ᱵᱩᱨᱩ ᱠᱚᱨᱮᱱᱟᱜ ᱢᱤᱫᱴᱟᱝ ᱟᱵᱚᱱ ᱫᱟᱸᱥᱟᱭ ᱫᱟᱬᱟᱱ ᱨᱮᱱᱟᱜ ᱢᱤᱫᱴᱟᱝ ᱢᱚᱱᱮ ᱡᱤᱣᱤ ᱨᱮ ᱨᱟᱹᱥᱠᱟᱹ ᱦᱚᱸ ᱦᱮᱡ ᱥᱮᱴᱮᱨᱚᱜᱼᱟ᱾ ᱟᱫᱚ ᱱᱚᱝᱠᱟᱱ ᱥᱚᱢᱚᱭ ᱨᱮ ᱟᱵᱚᱱ ᱱᱤᱭᱟᱹ ᱟᱠᱷᱲᱟ ᱵᱚᱱ ᱢᱟᱱᱮ ᱵᱚᱱ ᱥᱟᱹᱠᱷᱤ ᱥᱚᱵᱷᱟᱭᱮᱫ ᱫᱚ, ᱚᱱᱟ ᱫᱚ ᱨᱟᱹᱥᱠᱟᱹ ᱨᱮᱱᱟᱜ ᱫᱤᱱ ᱜᱮ ᱠᱟᱱᱟ᱾ ᱛᱚ ᱱᱩᱱ ᱫᱷᱟᱹᱨᱤᱡ ᱛᱮ ᱱᱚᱣᱟ ᱟᱠᱷᱲᱟ ᱱᱟᱜ ᱠᱷᱟᱱ ᱡᱟᱦᱟᱸ ᱩᱫᱽᱜᱟᱹᱣ ᱟᱠᱟᱱ ᱛᱟᱵᱚᱱᱟ ᱛᱮᱦᱮᱧ ᱫᱷᱟᱹᱨᱤᱡ ᱛᱮ, ᱟᱵᱚᱱ ᱵᱚᱱ ᱥᱟᱱᱟᱢ ᱚᱱᱚᱬᱦᱤᱭᱟᱹ ᱠᱚ ᱥᱟᱶᱛᱮ ᱟᱵᱚᱱ ᱥᱚᱦᱮᱫ ᱠᱚᱵᱚᱱ ᱜᱟᱛᱮ ᱢᱮᱥᱟ ᱠᱟᱛᱮ ᱢᱤᱫᱴᱟᱝ ᱡᱟᱭᱜᱟ ᱨᱮ ᱟᱵᱚᱱ ᱵᱚᱱ ᱢᱤᱫ ᱫᱟᱲᱮᱭᱟᱜ ᱠᱟᱱ ᱫᱚ, ᱱᱚᱣᱟ ᱫᱚ ᱦᱮᱞᱟᱱ ᱨᱟᱹᱥᱠᱟᱹ ᱨᱮᱱᱟᱜ ᱠᱟᱛᱷᱟ ᱜᱮ ᱠᱟᱱᱟ᱾ ᱟᱫᱚ ᱛᱮᱦᱮᱧ ᱫᱚ ᱱᱚᱣᱟ ᱟᱠᱷᱲᱟ ᱵᱚᱱ ᱮᱛᱚᱦᱚᱵᱟ᱾ ᱮᱛᱚᱦᱚᱵ ᱞᱟᱦᱟᱨᱮ ᱛᱮᱦᱮᱧ ᱫᱚ ᱢᱤᱫᱴᱟᱝ ᱟᱵᱚᱱ ᱩᱰᱷᱟᱹᱣ ᱥᱮᱨᱮᱧ ᱵᱚᱱ ᱟᱸᱡᱚᱢᱟ᱾ ᱩᱰᱷᱟᱹᱣ ᱥᱮᱨᱮᱧ ᱫᱚᱭ ᱟᱸᱡᱚᱢ ᱟᱵᱚᱱᱟ ᱢᱟᱹᱭ ᱥᱚᱢᱚᱞᱟ ᱦᱮᱢᱵᱨᱚᱢ᱾ ᱩᱱᱤ ᱛᱮᱦᱮᱧ ᱟᱵᱚᱱ ᱱᱚᱣᱟ ᱟᱠᱷᱲᱟ ᱩᱰᱷᱟᱹᱣ ᱥᱮᱨᱮᱧᱮ ᱮᱛᱚᱦᱚᱵ ᱥᱮᱨᱮᱧᱮ ᱟᱸᱡᱚᱢ ᱟᱵᱚᱱᱟ᱾ ᱥᱚᱢᱚᱞᱟ ᱦᱮᱢᱵᱨᱚᱢ᱾ ᱦᱮᱸ ᱜᱚᱢᱠᱮ, ᱡᱚᱦᱟᱨ ᱜᱮ᱾ ᱢᱟ ᱩᱰᱷᱟᱹᱣ ᱥᱮᱨᱮᱧ᱾ ᱦᱳᱭ᱾ ᱛᱮᱦᱮᱧᱟᱜ ᱱᱚᱣᱟ 37 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱥᱚᱦᱮᱫ ᱠᱚᱴᱷᱮᱱ ᱜᱮ ᱤᱧᱟᱹᱜ ᱚᱛ ᱡᱟᱯᱟᱜ ᱜᱚᱰ᱾ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱤᱧ ᱪᱟᱞ ᱟᱠᱚ ᱠᱟᱱᱟ᱾ ᱟᱨ ᱤᱧ ᱫᱚ ᱛᱮᱦᱮᱧ ᱩᱰᱷᱟᱹᱣ ᱥᱮᱨᱮᱧ ᱨᱮ ᱱᱟᱦᱟᱜ ᱞᱟᱜᱽᱲᱮ ᱨᱟᱦᱟ ᱛᱮ ᱥᱮᱨᱮᱧ ᱜᱟᱜ ᱜᱟᱵᱟᱱ ᱟᱠᱟᱫ, ᱚᱱᱟᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱡᱚᱦᱟᱨ, ᱱᱚᱣᱟ ᱥᱮᱨᱮᱧ ᱫᱚ ᱱᱚᱰᱮ ᱜᱤᱧ ᱢᱩᱪᱟᱹᱫ ᱠᱮᱫᱟ᱾ ᱢᱟᱱᱚᱛᱟᱱᱤᱭᱟᱹ ᱥᱚᱢᱚᱞᱟ ᱦᱮᱢᱵᱨᱚᱢ ᱟᱵᱚᱱ ᱩᱰᱷᱟᱹᱣ ᱥᱮᱨᱮᱧ ᱮ ᱟᱸᱡᱚᱢᱟᱫ ᱵᱚᱱᱟ᱾ ᱩᱰᱷᱟᱹᱣ ᱥᱮᱨᱮᱧ ᱫᱚ ᱛᱟᱦᱮᱸ ᱠᱟᱱᱟ ᱱᱟᱝ ᱯᱟᱹᱨᱥᱤ, ᱡᱟᱱᱟᱢ ᱟᱭᱳ ᱯᱟᱹᱨᱥᱤ ᱵᱟᱠᱷᱨᱟᱛᱮ᱾ ᱦᱳᱭ, ᱡᱟᱱᱟᱢ ᱟᱭᱳ ᱯᱟᱹᱨᱥᱤ ᱫᱚ ᱚᱱᱟ ᱫᱚᱵᱚᱱ ᱡᱚᱛᱚᱱ ᱦᱟᱨᱟᱭ ᱜᱮᱭᱟ᱾ ᱚᱱᱟ ᱵᱟᱝᱠᱷᱟᱱ ᱫᱚ ᱟᱵᱚ ᱫᱚ ᱵᱟᱵᱚᱱ ᱪᱤᱱᱦᱟᱹᱜᱼᱟ ᱫᱷᱟᱹᱨᱛᱤ ᱛᱟᱞᱟᱨᱮ᱾ ᱯᱟᱹᱨᱥᱤ ᱥᱟᱶᱦᱮᱫ, ᱱᱚᱣᱟ ᱜᱮ ᱦᱩᱭᱩᱜ ᱠᱟᱱᱟ ᱟᱵᱚᱱᱟᱜ ᱱᱤᱛᱚᱜ ᱠᱟᱹᱢᱤ ᱦᱚᱨᱟ ᱨᱮᱱᱟᱜ ᱯᱳᱭᱞᱳ ᱩᱫᱽᱜᱟᱹᱣ ᱪᱟᱞᱟᱜ ᱨᱮᱱᱟᱜ ᱦᱚᱨᱟ᱾ ᱛᱚ ᱟᱸᱡᱚᱢ ᱠᱮᱫᱟ ᱵᱚᱱ ᱩᱰᱷᱟᱹᱣ ᱥᱮᱨᱮᱧ ᱢᱟᱱᱚᱛᱤᱭᱟᱹ ᱥᱚᱢᱚᱞᱟ ᱦᱮᱢᱵᱨᱚᱢᱟᱜ᱾ ᱟᱫᱚ ᱱᱤᱛᱚᱜ ᱫᱚ ᱠᱟᱹᱴᱤᱡ ᱮᱛᱚᱦᱚᱵ ᱠᱟᱛᱷᱟ ᱥᱮᱫ ᱵᱚᱱ ᱠᱟᱹᱴᱤᱡ ᱜᱟᱞᱢᱟᱨᱟᱣ ᱟᱵᱚᱱ᱾ ᱮᱛᱚᱦᱚᱵ ᱠᱟᱛᱷᱟ ᱫᱚ ᱟᱵᱚᱱᱮ ᱞᱟᱹᱭ ᱟᱵᱚᱱᱟ ᱢᱟᱱᱚᱛᱤᱭᱟᱹ ᱥᱩᱪᱤᱛᱨᱟ ᱦᱟᱸᱥᱫᱟ᱾ ᱩᱱᱤ ᱫᱚ ᱰᱟᱱᱠᱩᱱᱤ ᱦᱩᱜᱽᱞᱤ ᱠᱷᱚᱱᱮ ᱥᱮᱴᱮᱨᱚᱜ ᱛᱟᱵᱚᱱᱟ᱾ ᱛᱚ ᱩᱱᱤ ᱟᱵᱚᱱᱟᱜ ᱛᱮᱦᱮᱧᱟᱜ ᱮᱛᱚᱦᱚᱵ ᱠᱟᱛᱷᱟ ᱟᱡ ᱜᱮ ᱟᱭᱟᱜ ᱢᱚᱪᱟ ᱠᱷᱚᱱ ᱵᱚᱱ ᱟᱸᱡᱚᱢᱟ᱾ ᱥᱩᱪᱤᱛᱨᱟ ᱦᱟᱸᱥᱫᱟ ᱢᱟᱹᱭ᱾ ᱢᱟᱱᱚᱛᱤᱭᱟᱹ ᱥᱩᱪᱤᱛᱨᱟ ᱦᱟᱸᱥᱫᱟ᱾ ᱡᱚᱦᱟᱨ ᱜᱮ ᱥᱟᱱᱟᱢ ᱠᱚ, ᱥᱟᱹᱜᱩᱱ ᱥᱤᱸᱜᱟᱹᱲ᱾ ᱟᱥᱚᱜ ᱟᱞᱮ ᱥᱟᱱᱟᱢ ᱠᱚᱜᱮ ᱱᱟᱯᱟᱭ᱾ ᱡᱚᱦᱟᱨ ᱜᱮ ᱥᱟᱱᱟᱢ ᱠᱚ, ᱥᱟᱹᱜᱩᱱ ᱥᱤᱸᱜᱟᱹᱲ᱾ ᱟᱥᱚᱜ ᱟᱞᱮ ᱥᱟᱱᱟᱢ ᱠᱚᱜᱮ ᱱᱟᱯᱟᱭ ᱨᱮ ᱢᱮᱱᱟᱜ ᱯᱮ ᱛᱟᱵᱚᱱᱟ ᱟᱨ ᱟᱹᱰᱤ ᱢᱚᱸᱡᱽ ᱛᱮ, ᱟᱹᱰᱤ ᱱᱟᱯᱟᱭ ᱛᱮ ᱥᱟᱱᱟᱢ ᱠᱚᱜᱮ ᱛᱟᱦᱮᱱ ᱛᱟᱵᱚᱱ ᱯᱮ᱾ ᱛᱮᱦᱮᱧ ᱫᱚ ᱥᱮᱯᱴᱮᱢᱵᱚᱨ ᱪᱟᱸᱫᱳ ᱨᱮᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱛᱮᱦᱮᱧ ᱫᱚ ᱮᱛᱚᱦᱚᱵ ᱢᱟᱦᱟ ᱥᱮ ᱛᱮᱦᱮᱧᱟᱜ ᱥᱮᱯᱴᱮᱢᱵᱚᱨ ᱪᱟᱸᱫᱳ ᱨᱮᱱᱟᱜ ᱚᱱᱚᱬᱦᱮ ᱯᱟᱲᱦᱟᱣ ᱟᱠᱷᱲᱟ᱾ 37 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱮᱛᱚᱦᱚᱵ ᱨᱮ ᱡᱚᱦᱟᱨᱤᱧ ᱪᱟᱞᱟᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱚᱱᱟ ᱥᱟᱶᱛᱮ ᱡᱚᱦᱟᱨᱤᱧ ᱵᱟᱰᱟᱭ ᱦᱚᱪᱚᱭᱮᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱜᱟᱹᱠᱷᱩᱲᱟᱱ, ᱟᱹᱰᱤ ᱢᱟᱹᱱᱟᱱ ᱢᱟᱱᱚᱛᱟᱱ ᱠᱚ, ᱥᱟᱱᱟᱢ ᱥᱚᱦᱮᱫ ᱠᱚ, ᱥᱟᱱᱟᱢ ᱠᱚᱴᱷᱮᱱ ᱜᱮ ᱤᱧᱟᱹᱜ ᱟᱹᱰᱤ ᱟᱹᱰᱤ ᱞᱟᱥᱟᱲᱦᱮᱫ ᱜᱚᱰ ᱡᱚᱦᱟᱨ᱾ ᱟᱨ ᱚᱱᱟ ᱥᱟᱶᱛᱮ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱟᱭᱢᱟ ᱴᱚᱴᱷᱟ ᱠᱷᱚᱱ ᱟᱭᱢᱟ ᱚᱱᱚᱬᱦᱤᱭᱟᱹ ᱟᱯᱮ ᱟᱯᱮᱭᱟᱜ ᱥᱚᱨᱮᱥ ᱥᱤᱨᱡᱚᱱ ᱚᱱᱚᱬᱦᱮ ᱵᱟᱦᱟ ᱰᱟᱹᱞᱤᱡ ᱟᱛᱮ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱮ ᱥᱟᱹᱠᱷᱤ ᱥᱚᱵᱷᱟᱭᱟ᱾ ᱚᱱᱟ ᱠᱷᱟᱹᱛᱤᱨ ᱟᱯᱮ ᱠᱚᱦᱚᱸ ᱤᱧ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱟᱨ ᱚᱱᱟ ᱥᱟᱶᱛᱮ ᱥᱟᱱᱟᱢ ᱟᱸᱡᱚᱢᱤᱭᱟᱹ ᱠᱚ, ᱡᱟᱦᱟᱸᱭ ᱫᱚ ᱟᱯᱮ ᱠᱚᱣᱟᱜ ᱜᱚᱲᱚ ᱥᱚᱯᱚᱦᱚᱫ ᱵᱟᱝᱠᱷᱟᱱ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱵᱟᱝ ᱯᱩᱨᱟᱹᱣ ᱠᱚᱜᱼᱟ᱾ ᱚᱱᱟ ᱠᱷᱟᱹᱛᱤᱨ ᱟᱯᱮ ᱥᱟᱱᱟᱢ ᱟᱸᱡᱚᱢ ᱛᱮᱱ ᱠᱚ, ᱡᱟᱦᱟᱸᱭ ᱠᱚ ᱡᱩᱲᱟᱹᱣ ᱨᱮ ᱢᱮᱱᱟᱜ ᱯᱮ ᱛᱟᱵᱚᱱᱟ, ᱟᱯᱮ ᱥᱟᱱᱟᱢ ᱚᱱᱚᱬᱦᱤᱭᱟᱹ, ᱚᱱᱚᱞᱤᱭᱟᱹ, ᱥᱟᱶᱛᱟ ᱥᱟᱶᱦᱮᱫ ᱫᱩᱞᱟᱹᱲᱤᱭᱟᱹ, ᱥᱟᱱᱟᱢ ᱠᱚᱴᱷᱮᱱ ᱜᱮ ᱤᱧᱟᱹᱜ ᱚᱛ ᱡᱟᱯᱟᱜ ᱜᱚᱰ ᱡᱚᱦᱟᱨ᱾ ᱟᱨ ᱡᱟᱦᱟᱸᱭ ᱥᱮᱨᱮᱧ ᱨᱩᱥᱤᱠᱟ ᱠᱚ, ᱟᱠᱚᱣᱟᱜ ᱢᱤᱴᱷᱩᱨ ᱟᱲᱟᱝ ᱛᱮ ᱟᱵᱚᱣᱟᱜ ᱢᱚᱱᱮ ᱡᱤᱣᱤ ᱠᱚ ᱟᱫᱟ ᱦᱚᱪᱚᱭᱮᱫᱟ, ᱟᱵᱚᱣᱟᱜ ᱢᱚᱱᱮ ᱡᱤᱣᱤ ᱨᱮᱱᱟᱜ ᱛᱮᱛᱟᱝ ᱠᱚ ᱛᱤᱨᱯᱤᱫ ᱦᱚᱪᱚᱭᱮᱫᱟ᱾ ᱩᱱᱠᱩ ᱥᱟᱱᱟᱢ ᱜᱟᱭᱱᱟᱦᱟᱨᱤ, ᱥᱮᱨᱮᱧ ᱨᱩᱥᱤᱠᱟ, ᱨᱩᱥᱤᱠᱤᱭᱟᱹ ᱠᱚ ᱥᱟᱱᱟᱢ ᱠᱚᱴᱷᱮᱱ ᱜᱮ ᱤᱧᱟᱹᱜ ᱢᱟᱱᱚᱛ ᱜᱚᱰ ᱡᱚᱦᱟᱨ᱾ ᱱᱤᱛᱚᱜ ᱫᱚ ᱟᱛᱳ ᱴᱚᱞᱟ ᱨᱮ ᱠᱟᱹᱢᱤ ᱞᱟᱸᱜᱟ ᱦᱚᱲᱢᱚ ᱡᱤᱣᱤ ᱢᱚᱱᱮ ᱡᱤᱣᱤ ᱨᱮ ᱱᱚᱣᱟ ᱫᱟᱸᱥᱟᱭ ᱚᱠᱛᱚ ᱨᱮ ᱟᱛᱳ ᱴᱚᱞᱟ ᱨᱮ ᱡᱩᱫᱤ ᱟᱛᱮᱱ ᱞᱮᱠᱷᱟᱱ ᱵᱚᱱ ᱵᱷᱩᱣᱟᱹᱝ ᱨᱮᱱᱟᱜ, ᱫᱟᱸᱥᱟᱭ ᱠᱚᱨᱛᱟᱞ ᱨᱮᱱᱟᱜ ᱯᱟᱞᱮᱱ ᱨᱟᱣᱟᱞ ᱵᱚᱱ ᱟᱸᱡᱚᱢᱟ᱾ ᱫᱟᱸᱥᱟᱭ ᱫᱟᱬᱟᱱ ᱠᱚᱲᱟ ᱠᱚᱣᱟᱜ ᱪᱷᱮᱡ ᱵᱮᱡ, ᱤᱞᱚᱱ ᱜᱚᱞᱚᱱ ᱛᱟᱲᱟᱢ ᱟᱹᱰᱤ ᱨᱟᱹᱥᱠᱟᱹ᱾ ᱚᱱᱟ ᱨᱮᱱᱟᱜ ᱢᱚᱦᱲᱟ ᱜᱮ ᱯᱟᱞᱮᱱ ᱟᱛᱳ ᱠᱤ ᱟᱛᱳ ᱮᱦᱚᱵ ᱟᱠᱟᱱᱟ᱾ ᱱᱤᱛᱟᱜ ᱟᱵᱚᱭᱤᱡ ᱯᱨᱚᱠᱨᱤᱛᱤ ᱟᱭᱳᱣᱟᱜ ᱟᱹᱰᱤ ᱢᱚᱡᱽ, ᱟᱹᱰᱤ ᱱᱟᱱᱟ ᱦᱩᱱᱟᱹᱨ ᱜᱚᱲᱦᱚᱱ ᱨᱩᱯ ᱛᱮ ᱥᱟᱡᱟᱣ ᱥᱟᱯᱲᱟᱣ ᱟᱠᱟᱱᱟ᱾ ᱥᱮᱨᱢᱟ ᱥᱟᱹᱢᱩᱫ ᱨᱮᱵᱚᱱ ᱠᱚᱭᱚᱜ ᱞᱮᱠᱷᱟᱱ ᱧᱮᱞᱟᱵᱚᱱ ᱯᱩᱸᱰ ᱜᱮ ᱛᱩᱞᱟᱹᱢ ᱨᱤᱢᱤᱞ ᱚᱠᱟ ᱞᱮᱠᱟ ᱢᱚᱡᱽ ᱜᱮ ᱚᱴᱟᱝ ᱵᱟᱲᱟᱭ ᱠᱟᱱᱟ᱾ ᱥᱤᱛᱩᱝ ᱟᱨ ᱨᱤᱢᱤᱞ ᱵᱟᱹᱫᱽ ᱵᱟᱹᱭᱦᱟᱹᱲ ᱨᱮᱱᱟᱜ ᱦᱳᱲᱳ ᱜᱟᱹᱪᱷᱤ ᱨᱮ ᱩᱠᱩ ᱪᱩᱠᱩ ᱠᱤᱱ ᱠᱷᱮᱞᱳᱸᱰ ᱠᱟᱱᱟ᱾ ᱟᱨ ᱠᱟᱹᱥᱤ ᱜᱮᱞᱮ ᱞᱮᱣᱮᱨ ᱠᱚᱫᱚᱨ ᱫᱟᱞᱟᱭ ᱫᱟᱞᱟᱭ ᱮᱣᱮᱨᱮᱫ ᱞᱮᱠᱟ᱾ ᱢᱚᱱᱮ ᱡᱤᱣᱤ ᱨᱮ ᱢᱤᱫᱴᱟᱝ ᱚᱥᱟᱢᱵᱷᱮᱲ ᱨᱟᱹᱥᱠᱟᱹ ᱨᱟᱥᱟ ᱛᱮ ᱩᱱᱩᱢ ᱟᱫᱚᱜ ᱥᱟᱱᱟᱣᱟ᱾ ᱟᱹᱰᱤ ᱢᱚᱡᱽ, ᱟᱹᱰᱤ ᱱᱟᱯᱟᱭ, ᱪᱚᱨᱚᱠ ᱪᱤᱠᱟᱹᱲ ᱯᱨᱚᱠᱨᱤᱛᱤᱭᱟᱜ ᱱᱚᱣᱟ ᱜᱚᱲᱦᱚᱱ᱾ ᱟᱨ ᱟᱯᱮ ᱥᱩᱪᱤᱛᱨᱟ ᱢᱟᱹᱭ, ᱵᱟᱝ ᱟᱸᱡᱚᱢᱚᱜ ᱠᱟᱱ ᱛᱟᱢᱟ᱾ ᱵᱟᱝ ᱟᱸᱡᱚᱢᱚᱜ ᱠᱟᱱᱟ ᱦᱟᱸᱜ ᱠᱷᱟᱱ ᱠᱟᱛᱷᱟ ᱠᱚᱫᱚ᱾ ᱦᱮᱡ ᱠᱟᱱᱟ᱾ ᱟᱪᱪᱷᱟ᱾ ᱥᱩᱪᱤᱛᱨᱟ ᱢᱟᱹᱭ᱾ ᱥᱩᱪᱤᱛᱨᱟ ᱦᱟᱸᱥᱫᱟ᱾ ᱞᱮᱯᱷᱴ ᱮᱱᱟᱭ ᱥᱮ ᱪᱮᱫ? ᱮᱴᱠᱮᱴᱚᱬᱮ ᱦᱩᱭᱩᱜ ᱠᱟᱱ ᱛᱟᱭᱟ ᱚᱱᱟ ᱤᱭᱟᱹ ᱫᱚ᱾ ᱥᱩᱪᱤᱛᱨᱟ ᱢᱟᱹᱭ᱾ ᱥᱩᱠᱫᱮᱵ ᱜᱚᱢᱠᱮ, ᱥᱩᱪᱤᱛᱨᱟ ᱢᱟᱹᱭᱟᱜ ᱤᱭᱟᱹ ᱫᱚ ᱪᱮᱫ ᱞᱮᱠᱟ ᱚᱵᱚᱥᱛᱷᱟᱱ ᱱᱤᱛᱚᱜ ᱫᱚ ᱪᱮᱫ, ᱚᱠᱟᱨᱮ ᱢᱮᱱᱟᱭᱟ? ᱢᱮᱱᱟᱭᱟ ᱠᱤ ᱟᱵᱚᱱᱟᱜ ᱥᱟᱶᱛᱮ ᱢᱮᱱᱟᱭᱟ? ᱵᱟᱹᱧ ᱧᱮᱞ ᱫᱟᱲᱮᱭᱟᱜ ᱠᱟᱱᱟ ᱤᱧ ᱫᱚ᱾ ᱦᱮᱡ ᱠᱟᱱᱟ᱾ ᱦᱮᱡ ᱟᱠᱟᱱᱟ, ᱴᱟᱣᱟᱨ ᱯᱨᱚᱵᱞᱮᱢ ᱮᱫ ᱛᱟᱭᱟ ᱥᱮ ᱪᱮᱫ? ᱟᱪᱪᱷᱟ, ᱴᱷᱤᱠ ᱜᱮᱭᱟ, ᱪᱚᱞᱚ ᱞᱟᱦᱟ ᱥᱮᱫ ᱞᱟᱦᱟ ᱤᱫᱤ ᱛᱟᱵᱚᱱ ᱢᱮ᱾ ᱟᱪᱪᱷᱟ, ᱴᱷᱤᱠ ᱜᱮᱭᱟ ᱱᱟᱝ, ᱥᱩᱪᱤᱛᱨᱟ ᱢᱟᱹᱭ᱾ ᱟᱫᱚ ᱦᱟᱸᱜ ᱠᱷᱟᱱ ᱟᱹᱰᱤ ᱪᱮᱦᱨᱟ ᱜᱟᱞᱢᱟᱨᱟᱣ ᱫᱚᱭ ᱟᱸᱡᱚᱢ ᱟᱵᱚᱱ ᱠᱟᱱ ᱛᱟᱦᱮᱸᱫ ᱮᱛᱚᱦᱚᱵ ᱠᱟᱛᱷᱟ᱾ ᱛᱚ ᱱᱚᱣᱟ ᱫᱟᱸᱥᱟᱭ ᱵᱚᱸᱜᱟ, ᱵᱷᱟᱫᱚᱨ ᱵᱚᱸᱜᱟ ᱨᱮᱱᱟᱜ ᱫᱟᱸᱥᱟᱭ ᱵᱚᱸᱜᱟ ᱨᱮᱱᱟᱜ ᱱᱚᱣᱟ ᱛᱟᱞᱟᱢᱟᱞᱟ ᱫᱤᱱ ᱨᱮᱵᱚᱱ ᱦᱮᱡ ᱥᱮᱴᱮᱨ ᱟᱠᱟᱱᱟ ᱱᱟᱝ᱾ ᱛᱟᱦᱞᱮ ᱱᱚᱣᱟ ᱫᱤᱱ ᱨᱮᱫᱚ ᱟᱵᱚ ᱫᱚ ᱚᱱᱮ ᱚᱱᱟ ᱠᱟᱛᱷᱟ ᱜᱮ ᱞᱟᱹᱭ ᱟᱵᱚᱱ ᱠᱟᱱ ᱛᱟᱦᱮᱸᱫ, ᱱᱤᱛᱚᱜᱟᱜ ᱚᱠᱛᱚ ᱨᱮᱱᱟᱜ ᱠᱟᱛᱷᱟ, ᱱᱤᱨᱚᱱ ᱫᱤᱱ ᱨᱮᱱᱟᱜ ᱠᱟᱛᱷᱟ, ᱟᱨ ᱟᱵᱚᱱᱟᱜ ᱱᱚᱜᱼᱚ ᱱᱚᱣᱟ ᱫᱟᱨᱟᱭ ᱠᱟᱱ ᱫᱟᱸᱥᱟᱭ, ᱱᱚᱣᱟ ᱨᱮᱱᱟᱜ ᱮᱛᱚᱦᱚᱵ ᱛᱮᱭᱟᱨᱚᱜ ᱟᱛᱳ ᱚᱲᱟᱜ ᱨᱮ ᱱᱚᱣᱟ ᱠᱚ ᱨᱚᱲ ᱟᱵᱚᱱ ᱠᱟᱱ ᱛᱟᱦᱮᱸᱫ, ᱟᱸᱡᱚᱢ ᱟᱵᱚᱱ ᱠᱟᱱ ᱛᱟᱦᱮᱸᱫ, ᱟᱹᱰᱤ ᱨᱟᱹᱥᱠᱟᱹ ᱨᱮᱱᱟᱜ ᱠᱟᱛᱷᱟ᱾ ᱚ, ᱢᱟ ᱦᱮᱡ ᱨᱩᱣᱟᱹᱲ ᱟᱠᱟᱱ ᱠᱷᱟᱱ ᱢᱟ ᱱᱤᱛᱚᱜ ᱞᱟᱹᱭ ᱢᱮ ᱢᱟ᱾ ᱥᱩᱪᱤᱛᱨᱟ ᱢᱟᱹᱭ, ᱞᱟᱹᱭ ᱢᱮ᱾ ᱟᱸᱡᱚᱢᱚᱜ ᱠᱟᱱᱟ? ᱟᱸᱡᱚᱢᱚᱜ ᱠᱟᱱ ᱛᱟᱦᱮᱸᱫ, ᱟᱫᱚ ᱢᱟ, ᱟᱫᱚ ᱵᱟᱝ ᱦᱤᱡᱩᱜ ᱠᱟᱱ ᱛᱟᱢᱟ ᱠᱟᱛᱷᱟ ᱜᱮ, ᱵᱟᱝ ᱟᱸᱡᱚᱢᱚᱜ ᱠᱟᱱᱟ᱾ ᱟᱸᱡᱚᱢᱚᱜ ᱠᱟᱱᱟ ᱜᱚᱝᱠᱮ? ᱦᱮᱸ, ᱞᱟᱹᱭ ᱢᱮ, ᱟᱸᱡᱚᱢᱚᱜ ᱠᱟᱱᱟ᱾ ᱦᱮᱸ, ᱦᱮᱸ, ᱟᱸᱡᱚᱢᱚᱜ ᱠᱟᱱᱟ ᱢᱟ᱾ ᱟᱸᱡᱚᱢᱚᱜ ᱠᱟᱱᱟ᱾ ᱨᱚᱲ ᱢᱮ᱾ ᱤᱭᱟᱹ ᱵᱚᱱᱫᱚᱜ ᱠᱟᱱᱟ, ᱱᱮᱴ ᱜᱚᱱᱰᱚᱜᱳᱞ ᱟᱠᱟᱱ ᱛᱟᱭᱟ, ᱴᱟᱣᱟᱨ ᱜᱚᱱᱰᱚᱜᱳᱞ ᱠᱟᱱᱟ᱾ ᱟᱪᱪᱷᱟ, ᱟᱫᱚ ᱞᱟᱦᱟ ᱥᱮᱫ ᱜᱮ ᱞᱟᱦᱟ ᱪᱟᱞᱟᱣ ᱤᱫᱤ ᱦᱩᱭᱩᱜᱼᱟ᱾ 37 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱹᱰᱤ ᱟᱛᱷᱟᱹᱢ ᱟᱸᱥ, ᱢᱟ, ᱞᱟᱹᱭ ᱢᱮ, ᱢᱟ᱾ ᱟᱹᱰᱤ ᱟᱛᱷᱟᱹᱢ ᱠᱩᱠᱢᱩ᱾ ᱟᱨᱚ ᱵᱟᱝ ᱟᱸᱡᱚᱢᱚᱜ ᱠᱟᱱ ᱛᱟᱢᱟ᱾ ᱱᱮᱴ ᱯᱨᱚᱵᱞᱮᱢ ᱟᱠᱟᱱ ᱛᱟᱢᱟ, ᱛᱟᱭᱱᱚᱢ ᱛᱮ ᱦᱟᱸᱜ ᱞᱮ ᱟᱸᱡᱚᱢᱟ ᱟᱢᱟᱜ ᱠᱟᱛᱷᱟ ᱫᱚ᱾ ᱢᱟᱹᱭ, ᱛᱟᱭᱱᱚᱢ ᱛᱮᱞᱮ ᱟᱸᱡᱚᱢᱟ ᱱᱟᱜ ᱠᱷᱟᱱ᱾ ᱟᱫᱚ ᱱᱤᱛᱚᱜ ᱫᱚ ᱮᱛᱚᱦᱚᱵ ᱠᱟᱛᱷᱟ ᱨᱮᱱᱟᱜ ᱠᱟᱛᱷᱟ ᱜᱮ ᱛᱟᱦᱮᱸ ᱠᱟᱱ ᱛᱟᱦᱮᱸᱫ, ᱟᱫᱚ ᱪᱤᱠᱟᱹᱭᱟᱢ, ᱱᱚᱝᱠᱟ ᱜᱮ ᱱᱮᱴ ᱠᱚᱨᱮᱱᱟᱜ ᱯᱨᱚᱵᱞᱮᱢ, ᱴᱟᱣᱟᱨ ᱠᱚᱨᱮᱱᱟᱜ ᱯᱨᱚᱵᱞᱮᱢ ᱡᱩᱫᱤ ᱦᱩᱭᱩᱜᱼᱟ, ᱛᱟᱦᱚᱞᱮ ᱞᱟᱹᱭ ᱟᱵᱚᱱᱟᱜ ᱫᱚ ᱠᱟᱹᱢᱤ ᱛᱮᱱᱟᱜ ᱫᱚ ᱪᱮᱫ ᱦᱚᱸ ᱵᱟᱹᱱᱩᱜᱼᱟ᱾ ᱟᱪᱪᱷᱟ, ᱱᱤᱛᱚᱜ ᱫᱚ ᱟᱠᱷᱲᱟ ᱥᱮᱫ ᱵᱚᱱ ᱵᱚᱞᱚᱱᱟ᱾ ᱟᱠᱷᱲᱟ ᱨᱮ ᱫᱚ ᱛᱮᱦᱮᱧ ᱵᱚᱱ ᱥᱟᱡᱟᱣ ᱠᱟᱫᱟ ᱡᱟᱦᱟᱸ ᱤᱫᱤ ᱠᱟᱛᱮ, ᱱᱚᱣᱟ ᱟᱠᱷᱲᱟ ᱫᱚ ᱱᱤᱭᱟᱹ ᱫᱷᱟᱣᱟᱜ ᱫᱚ ᱠᱟᱹᱴᱤᱡ ᱪᱮᱞᱟᱝ ᱟᱵᱚᱨᱮᱱ ᱚᱱᱚᱲᱦᱤᱭᱟᱹ ᱠᱚ ᱵᱟᱝᱠᱚ ᱥᱮᱞᱮᱫ ᱫᱟᱲᱮ ᱠᱟᱣᱫᱟ᱾ ᱟᱭᱢᱟ ᱫᱚ ᱡᱟᱦᱟᱸ ᱩᱰᱟᱹᱝ ᱜᱮ ᱛᱮᱦᱮᱧ ᱱᱤᱭᱟᱹ ᱫᱷᱟᱣ ᱠᱚ ᱦᱮᱡ ᱥᱮᱴᱮᱨ ᱟᱠᱟᱱ ᱛᱟᱵᱚᱱᱟ, ᱱᱟᱱᱟ ᱨᱚᱠᱚᱢ ᱯᱨᱚᱵᱞᱮᱢ ᱵᱷᱤᱛᱨᱤ ᱨᱮ, ᱠᱟᱨᱚᱱ ᱱᱚᱣᱟ ᱦᱚᱸ ᱵᱷᱟᱫᱚᱨ ᱵᱚᱸᱜᱟ ᱜᱮ ᱯᱟᱲᱟᱣ ᱟᱠᱟᱱ ᱞᱮᱠᱟ ᱜᱮ ᱟᱹᱭᱠᱟᱹᱜᱼᱟ᱾ ᱩᱱᱠᱩ ᱟᱵᱚᱱᱟᱜ ᱠᱨᱟᱭᱥᱤᱥ ᱤᱭᱟᱹ ᱪᱮᱛᱟᱱ ᱨᱮ, ᱚᱱᱚᱲᱦᱤᱭᱟᱹ ᱠᱚ ᱪᱮᱛᱟᱱ ᱨᱮ, ᱚᱱᱟ ᱦᱚᱸ ᱞᱟᱹᱭ ᱜᱟᱱᱚᱜᱼᱟ᱾ ᱟᱫᱚ ᱱᱟᱦᱟᱜ ᱵᱟᱝᱠᱷᱟᱱ ᱪᱮᱫ ᱮᱢ ᱞᱟᱹᱭᱟ ᱱᱟᱝ? ᱛᱚ ᱱᱤᱛᱚᱜ ᱫᱚ ᱟᱠᱷᱲᱟ ᱥᱮᱫ ᱵᱚᱱ ᱵᱚᱞᱚᱱᱟ᱾ ᱟᱠᱷᱲᱟ ᱨᱮ ᱯᱳᱭᱞᱳ ᱨᱮ ᱤᱧ ᱫᱚ ᱥᱟᱯᱲᱟᱣ ᱤᱧ ᱢᱮᱛᱟ ᱯᱮ ᱠᱟᱱ ᱛᱟᱵᱚᱱᱟ, ᱚᱠᱚᱭ ᱠᱚ ᱯᱚᱨ ᱯᱚᱨ ᱢᱮᱱᱟᱜ ᱛᱟᱵᱚᱱᱟ ᱩᱱᱠᱩᱣᱟᱜ ᱧᱩᱛᱩᱢ ᱤᱧ ᱞᱟᱹᱭ ᱠᱟᱜ ᱠᱟᱱᱟ᱾ ᱢᱟᱹᱱ ᱠᱷᱮᱞᱟᱨᱟᱢ ᱢᱩᱨᱢᱩ, ᱢᱟᱹᱱ ᱫᱚᱥᱢᱚᱛ ᱢᱩᱨᱢᱩ, ᱰᱚᱠᱴᱚᱨ ᱠᱚᱠᱚᱭ ᱡᱩᱜᱤ, ᱡᱟᱱᱚᱠᱤ ᱥᱚᱨᱮᱱ, ᱯᱩᱨᱩ ᱪᱤᱠᱟᱹᱲ, ᱢᱟᱱᱥᱤᱝ ᱥᱚᱨᱮᱱ, ᱫᱷᱤᱨᱮᱱᱫᱨᱚᱱᱟᱛᱷ ᱢᱩᱨᱢᱩ, ᱨᱚᱧᱡᱤᱛ ᱢᱩᱨᱢᱩ, ᱜᱩᱞᱟᱢ ᱪᱚᱸᱫᱽᱨᱚ ᱢᱩᱨᱢᱩ, ᱟᱨᱦᱚᱸ ᱥᱩᱪᱤᱛᱨᱟ ᱢᱟᱹᱭ, ᱥᱩᱪᱤᱛᱨᱟ ᱦᱟᱸᱥᱫᱟ᱾ ᱵᱳᱭᱫᱚᱱᱟᱛᱷ ᱦᱟᱸᱥᱫᱟ, ᱴᱷᱮᱱᱴᱟ ᱢᱩᱨᱢᱩ, ᱢᱚᱝᱜᱚᱞᱟ ᱯᱨᱚᱥᱟᱫᱽ ᱴᱩᱰᱩ᱾ ᱟᱨ ᱢᱩᱪᱟᱹᱫ ᱨᱮ ᱟᱵᱚᱱ ᱢᱩᱪᱟᱹᱫ ᱥᱮᱨᱮᱧ ᱟᱸᱡᱚᱢ ᱵᱚᱱᱟ ᱥᱩᱨᱚᱡᱽᱢᱚᱱᱤ ᱢᱩᱨᱢᱩ᱾ ᱢᱟ ᱮᱱᱠᱷᱟᱱ ᱱᱤᱛᱚᱜ ᱫᱚ ᱟᱫᱚ ᱟᱠᱷᱲᱟ ᱵᱷᱤᱛᱨᱤ ᱥᱮᱫ ᱵᱚᱱ ᱵᱚᱞᱚ ᱞᱮᱱ ᱜᱮ᱾ ᱛᱮᱦᱮᱧ ᱚᱠᱚᱭ ᱠᱚ ᱪᱮᱫ ᱞᱮᱠᱟᱱ ᱥᱟᱯᱲᱟᱣ ᱠᱟᱛᱮ ᱵᱚᱱ ᱦᱮᱡ ᱥᱮᱴᱮᱨ ᱟᱠᱟᱱᱟ ᱟᱵᱚᱱᱟᱜ ᱥᱤᱨᱡᱚᱱ ᱟᱠᱷᱲᱟ ᱪᱮᱛᱟᱱ ᱨᱮ, ᱥᱤᱨᱡᱚᱱ ᱚᱱᱚᱬᱦᱮ ᱪᱮᱛᱟᱱ ᱨᱮ᱾ ᱟᱫᱚ ᱯᱳᱭᱞᱳ ᱨᱮᱜᱮ ᱟᱵᱚᱱ ᱫᱚᱵᱚᱱ ᱦᱚᱦᱚᱣᱟᱭ ᱠᱟᱱᱟ ᱠᱷᱮᱞᱟᱨᱟᱢ ᱢᱩᱨᱢᱩ, ᱱᱚᱵᱚᱜᱨᱟᱢ ᱢᱩᱨᱥᱤᱫᱟᱵᱟᱫᱽ ᱠᱷᱚᱱ ᱦᱤᱡᱩᱜ ᱛᱟᱵᱚᱱᱟ᱾ ᱩᱱᱤ ᱫᱚᱭ ᱞᱟᱹᱭᱫᱟ, ᱟᱢ ᱫᱚ ᱪᱮᱫᱟᱜ ᱵᱟᱢ ᱛᱟᱦᱮᱸ ᱫᱟᱲᱮᱭᱟᱜᱼᱟ ᱢᱤᱫ ᱥᱟᱶᱛᱮ? ᱦᱮᱸ, ᱠᱟᱛᱷᱟ ᱫᱚ ᱥᱟᱹᱨᱤ ᱜᱮ, ᱟᱵᱚ ᱫᱚ ᱢᱤᱫ ᱥᱟᱶᱛᱮ ᱵᱟᱵᱚᱱ ᱛᱟᱦᱮᱸ ᱫᱟᱲᱮᱭᱟᱜ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱜᱮ ᱠᱟᱱᱟ ᱡᱮ ᱢᱤᱫ ᱫᱷᱟᱣ ᱵᱟᱵᱚᱱ ᱛᱟᱦᱮᱸ ᱫᱟᱲᱮᱭᱟᱜ ᱠᱟᱱᱟ ᱢᱤᱫ ᱥᱟᱶᱛᱮ᱾ ᱟᱵᱚᱱ ᱫᱚᱵᱚᱱ ᱦᱤᱴᱟᱹᱝ ᱡᱷᱟᱲᱟᱝᱚᱜ ᱠᱟᱱᱟ᱾ ᱱᱚᱣᱟ ᱜᱮ ᱦᱟᱸᱜ ᱠᱷᱟᱱ ᱟᱭᱟᱜ ᱚᱱᱚᱬᱦᱮ ᱛᱟᱞᱟᱛᱮ ᱟᱵᱚᱱᱮ ᱫᱤᱥᱟᱹᱭ ᱪᱟᱞ ᱟᱵᱚᱱ ᱠᱟᱱᱟ᱾ ᱢᱟᱹᱱ ᱠᱷᱮᱞᱟᱨᱟᱢ ᱢᱩᱨᱢᱩ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱢᱟᱱᱚᱛᱟᱱ ᱥᱩᱛᱨᱮᱛ ᱜᱚᱢᱠᱮ ᱫᱤᱡᱩᱯᱚᱫᱚ ᱦᱟᱸᱥᱫᱟ, ᱥᱟᱶᱛᱮ ᱥᱟᱱᱟᱢ ᱥᱚᱦᱮᱫ ᱠᱚ ᱟᱨ ᱱᱚᱰᱮ ᱚᱱᱚᱬᱦᱤᱭᱟᱹ, ᱟᱸᱡᱚᱢᱤᱭᱟᱹ, ᱥᱟᱶᱛᱟ ᱫᱚᱨᱚᱫᱤᱭᱟᱹ, ᱥᱚᱢᱟᱡᱽ ᱥᱩᱥᱟᱹᱨᱤᱭᱟᱹ, ᱥᱮᱨᱮᱧᱤᱭᱟᱹ, ᱥᱟᱨᱦᱟᱣ ᱪᱟᱪᱟᱞᱤᱭᱟᱹ, ᱥᱟᱱᱟᱢ ᱠᱚᱜᱮ ᱤᱧᱟᱹᱜ ᱜᱩᱱ ᱢᱟᱱᱟᱣ, ᱢᱟᱹᱱ ᱢᱟᱱᱚᱛ ᱡᱚᱦᱟᱨ ᱮᱢ ᱠᱟᱛᱮ ᱤᱧᱟᱹᱜ ᱚᱱᱚᱬᱦᱮ ᱟᱢ ᱫᱚ ᱪᱮᱫᱟᱜ ᱵᱟᱢ ᱛᱟᱦᱮᱸ ᱫᱟᱲᱮ ᱢᱤᱫ ᱥᱟᱶᱛᱮ, ᱚᱱᱟᱜᱮ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱜᱤᱫᱤ ᱠᱚ ᱢᱟᱸᱰᱨᱟᱜᱼᱟ ᱢᱤᱫ ᱥᱟᱶᱛᱮ, ᱜᱩᱨᱞᱟᱹᱣ ᱪᱟᱞᱟᱜ ᱟᱠᱚ ᱢᱤᱫ ᱥᱟᱶᱛᱮ, ᱛᱟᱦᱮᱱᱟᱠᱚ ᱢᱤᱫ ᱥᱟᱶᱛᱮ, ᱡᱚᱢ ᱧᱩᱭᱟᱠᱚ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮ ᱢᱤᱫ ᱥᱟᱶᱛᱮ? ᱪᱤᱨᱦᱟᱹᱫ ᱠᱚ ᱩᱰᱟᱹᱣ ᱪᱟᱞᱟᱜ ᱢᱤᱫ ᱥᱟᱶᱛᱮ, ᱱᱟᱞᱦᱟ ᱛᱩᱢᱟᱹᱞ ᱟᱠᱚ ᱢᱤᱫ ᱥᱟᱶᱛᱮ, ᱡᱚᱢ ᱧᱩᱭᱟᱠᱚ ᱢᱤᱫ ᱥᱟᱶᱛᱮ, ᱧᱤᱫᱟᱹ ᱡᱟᱹᱯᱤᱫᱟᱠᱚ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮ ᱢᱤᱫ ᱥᱟᱶᱛᱮ? ᱦᱤᱸᱥᱤ ᱪᱮᱬᱮ ᱪᱟᱨᱟ ᱠᱚ ᱟᱹᱜᱩᱭᱟ ᱢᱤᱫ ᱥᱟᱶᱛᱮ, ᱛᱩᱠᱟᱹ ᱠᱚ ᱵᱮᱱᱟᱣᱟ ᱢᱤᱫ ᱥᱟᱶᱛᱮ, ᱮᱱᱮᱡ ᱥᱮᱨᱮᱧ ᱟᱠᱚ ᱢᱤᱫ ᱥᱟᱶᱛᱮ, ᱥᱮᱨᱢᱟ ᱫᱟᱜ ᱠᱚ ᱧᱩᱭᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱵᱤᱨ ᱨᱮᱱ ᱵᱟᱭᱟᱨ ᱠᱚ ᱫᱟᱬᱟᱱᱟ ᱢᱤᱫ ᱥᱟᱶᱛᱮ, ᱜᱷᱟᱥ ᱠᱚ ᱟᱹᱛᱤᱧᱟ ᱢᱤᱫ ᱥᱟᱶᱛᱮ, ᱫᱟᱜ ᱠᱚ ᱧᱩᱭᱟ ᱢᱤᱫ ᱥᱟᱶᱛᱮ, ᱜᱟᱰᱟ ᱨᱮᱠᱚ ᱯᱟᱭᱨᱟ ᱯᱟᱨᱚᱢᱚᱜᱼᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱯᱚᱨᱤᱡᱟᱭᱤ ᱪᱮᱬᱮ ᱠᱚ ᱩᱰᱟᱹᱣ ᱦᱤᱡᱩᱜᱼᱟ ᱢᱤᱫ ᱥᱟᱶᱛᱮ, ᱡᱷᱤᱞ ᱜᱟᱰᱟ ᱨᱮ ᱦᱟᱹᱠᱩ ᱠᱚ ᱦᱟᱹᱛᱲᱟᱹᱣ ᱠᱚᱣᱟ ᱢᱤᱫ ᱥᱟᱶᱛᱮ, ᱡᱚᱢ ᱠᱟᱛᱮ ᱠᱚ ᱡᱮᱰᱮᱨ ᱠᱚᱜᱼᱟ ᱢᱤᱫ ᱥᱟᱶᱛᱮ, ᱨᱩᱣᱟᱹᱲ ᱪᱟᱞᱟᱜ ᱟᱠᱚ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱯᱟᱣᱨᱟ ᱠᱚ ᱩᱰᱟᱹᱜᱼᱟ ᱢᱤᱫ ᱥᱟᱶᱛᱮ, ᱛᱩᱲᱤ ᱜᱩᱦᱩᱢ ᱠᱚ ᱛᱚᱵᱟᱜ ᱡᱚᱢᱟ ᱢᱤᱫ ᱥᱟᱶᱛᱮ, ᱫᱟᱜ ᱠᱚ ᱧᱩᱭᱟ ᱢᱤᱫ ᱥᱟᱶᱛᱮ, ᱥᱤᱨᱜᱟᱹᱫ ᱛᱮᱠᱚ ᱵᱟᱹᱡᱤᱜᱼᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱢᱩᱡ ᱠᱚ ᱪᱟᱞᱟᱜ ᱦᱤᱡᱩᱜᱼᱟ ᱢᱤᱫ ᱥᱟᱶᱛᱮ, ᱡᱚᱢᱟᱜ ᱠᱚ ᱜᱮᱨ ᱟᱹᱜᱩᱭᱟ ᱢᱤᱫ ᱥᱟᱶᱛᱮ, ᱜᱮᱞᱮᱡᱟᱠᱚ ᱢᱤᱫ ᱥᱟᱶᱛᱮ, ᱚᱲᱟᱜ ᱫᱩᱣᱟᱹᱨ ᱠᱚ ᱵᱮᱱᱟᱣᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱦᱟᱹᱠᱩ ᱪᱟᱨᱟ ᱠᱚ ᱯᱟᱭᱨᱟᱜᱼᱟ ᱢᱤᱫ ᱥᱟᱶᱛᱮ, ᱟᱸᱜᱚᱵ ᱵᱟᱲᱟᱭᱟᱠᱚ ᱢᱤᱫ ᱥᱟᱶᱛᱮ, ᱰᱩᱵᱩᱡ ᱯᱷᱩᱴᱟᱹᱜᱚᱜᱼᱟ ᱠᱚ ᱢᱤᱫ ᱥᱟᱶᱛᱮ, ᱛᱟᱦᱮᱱᱟᱠᱚ ᱫᱟᱜ ᱨᱮ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱫᱩᱢᱩᱨ ᱠᱚ ᱩᱰᱟᱹᱣ ᱪᱟᱞᱟᱜᱼᱟ ᱢᱤᱫ ᱥᱟᱶᱛᱮ, ᱪᱷᱟᱛᱟ ᱠᱚ ᱵᱮᱱᱟᱣᱟ ᱢᱤᱫ ᱥᱟᱶᱛᱮ, ᱵᱟᱦᱟ ᱨᱟᱥᱟ ᱠᱚ ᱪᱮᱯᱮᱡ ᱟᱹᱜᱩᱭᱟ ᱢᱤᱫ ᱥᱟᱶᱛᱮ, ᱦᱚᱯᱚᱱ ᱠᱚ ᱦᱟᱨᱟ ᱠᱚᱣᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱜᱟᱹᱭ ᱢᱮᱨᱚᱢ ᱵᱷᱤᱰᱤ ᱟᱹᱛᱤᱧᱟ ᱠᱚ ᱢᱤᱫ ᱥᱟᱶᱛᱮ, ᱜᱟᱹᱰᱭᱟᱹ ᱨᱮ ᱫᱟᱜ ᱠᱚ ᱧᱩᱭᱟ ᱢᱤᱫ ᱥᱟᱶᱛᱮ, ᱜᱚᱲᱟ ᱨᱮᱠᱚ ᱛᱟᱦᱮᱱᱟ ᱢᱤᱫ ᱥᱟᱶᱛᱮ, ᱦᱚᱭ ᱫᱟᱜ ᱡᱚᱠᱷᱚᱡ ᱠᱚ ᱯᱤᱰᱜᱟᱹᱣ ᱦᱤᱡᱩᱜᱼᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱜᱩᱛᱤ ᱠᱚᱲᱟ ᱠᱩᱲᱤ ᱜᱟᱹᱭ ᱠᱚ ᱜᱩᱯᱤ ᱠᱚᱣᱟ ᱢᱤᱫ ᱥᱟᱶᱛᱮ, ᱜᱟᱹᱭ ᱠᱚ ᱞᱟᱜᱟ ᱟᱹᱪᱩᱨ ᱠᱚᱣᱟ ᱯᱟᱹᱞᱤ ᱯᱟᱹᱞᱤ ᱛᱮ, ᱰᱟᱝ ᱜᱩᱨᱞᱤ ᱠᱚ ᱜᱟᱛᱮᱜᱼᱟ ᱢᱤᱫ ᱥᱟᱶᱛᱮ, ᱞᱚᱠᱷᱟ ᱜᱷᱩᱴᱤᱱ ᱠᱚ ᱜᱟᱛᱮᱜᱼᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱡᱷᱤᱸᱜᱟᱹ ᱜᱷᱟᱸᱜᱽᱨᱟ ᱢᱟᱞᱦᱟᱱ ᱱᱟᱹᱲᱤᱜᱼᱟ ᱢᱤᱫ ᱥᱟᱶᱛᱮ, ᱴᱩᱰᱟᱹᱝ ᱨᱟᱠᱟᱵᱼᱟ ᱢᱤᱫ ᱥᱟᱶᱛᱮ, ᱡᱚ ᱵᱟᱦᱟᱜᱼᱟ ᱢᱤᱫ ᱢᱤᱫ ᱛᱮ, ᱦᱚᱭᱛᱮ ᱫᱟᱨᱮ ᱥᱟᱠᱟᱢ ᱦᱤᱞᱟᱹᱜᱼᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱴᱤᱨᱟᱹᱢ ᱪᱮᱬᱮ ᱰᱟᱹᱨ ᱨᱮᱠᱚ ᱟᱵ ᱠᱚᱜᱼᱟ ᱜᱮᱱᱛᱮ ᱜᱮᱛᱮᱡ ᱢᱤᱫ ᱥᱟᱶᱛᱮ, ᱛᱟᱦᱮᱱᱟᱠᱚ ᱡᱚᱛᱚ ᱢᱤᱫ ᱥᱟᱶᱛᱮ, ᱩᱰᱟᱹᱣ ᱪᱟᱞᱟᱜ ᱟᱠᱚ ᱢᱤᱫ ᱥᱟᱶᱛᱮ, ᱫᱟᱨᱮ ᱨᱮᱠᱚ ᱟᱵᱚᱜᱼᱟ ᱟᱨᱦᱚᱸ ᱜᱟᱞᱟᱝ ᱢᱟᱞᱟ ᱞᱮᱠᱟ ᱢᱤᱫ ᱥᱟᱶᱛᱮ᱾ ᱟᱢ ᱫᱚ ᱪᱮᱫᱟᱜ ᱵᱟᱢ ᱛᱟᱦᱮᱸ ᱫᱟᱲᱮᱜ ᱢᱤᱫ ᱥᱟᱶᱛᱮ? ᱡᱚᱦᱟᱨ ᱜᱮ, ᱱᱚᱰᱮ ᱜᱮ ᱤᱧᱟᱹᱜ ᱚᱱᱚᱬᱦᱮ ᱢᱩᱪᱟᱹᱫ᱾ ᱢᱟᱱᱚᱛᱟᱱ ᱠᱷᱮᱞᱟᱨᱟᱢ ᱢᱩᱨᱢᱩ, ᱟᱵᱚᱱ ᱢᱤᱫ ᱥᱟᱶᱛᱮ ᱚᱱᱚᱬᱦᱮ ᱞᱟᱹᱭᱟᱫ ᱵᱚᱱᱟᱭ, ᱡᱟᱦᱟᱸ ᱚᱱᱚᱬᱦᱮ ᱫᱚ ᱡᱷᱚᱛᱚ ᱜᱮ ᱡᱤᱵᱽ ᱡᱚᱱᱛᱩ, ᱡᱤᱱᱛᱤ ᱯᱤᱯᱤᱲᱤ ᱡᱷᱚᱛᱚ ᱜᱮ ᱢᱤᱫ ᱥᱟᱶ ᱛᱮᱠᱚ ᱛᱟᱦᱮᱱ ᱠᱟᱱᱟ᱾ ᱟᱭᱟᱜ ᱚᱱᱚᱬᱦᱮ ᱵᱷᱤᱛᱤᱨ ᱨᱮ ᱚᱱᱟᱜᱮ ᱵᱷᱟᱵᱽᱱᱟᱭ ᱟᱵᱚᱱ ᱴᱷᱮᱱᱮ ᱪᱟᱞ ᱠᱮᱫᱟ᱾ ᱛᱚ ᱟᱵᱚ ᱢᱟᱱᱣᱟ ᱫᱚ ᱠᱤᱱᱛᱩ ᱵᱟᱝᱢᱟ ᱵᱟᱵᱚᱱ ᱛᱟᱦᱮᱸ ᱫᱟᱲᱮᱭᱟᱜ ᱠᱟᱱᱟ᱾ ᱪᱮᱫᱟᱜ ᱵᱟᱵᱚᱱ ᱛᱟᱦᱮᱸ ᱫᱟᱲᱮᱭᱟᱜ ᱠᱟᱱᱟ? ᱱᱚᱣᱟ ᱜᱮ ᱠᱤᱱᱛᱩ ᱟᱡ ᱟᱵᱚᱱ ᱴᱷᱮᱱᱮ ᱞᱟᱹᱭ ᱥᱚᱫᱚᱨᱟᱜ ᱵᱚᱱᱟ, ᱩᱭᱦᱟᱹᱨ ᱦᱚᱪᱚ ᱠᱮᱫ ᱵᱚᱱᱟᱭ᱾ ᱡᱮ ᱠᱟᱛᱷᱟᱭ, ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱢᱮᱱᱟᱜᱼᱟ, ᱥᱤᱨᱡᱚᱱ ᱫᱷᱟᱹᱨᱛᱤ ᱨᱮ ᱡᱚᱛᱚ ᱜᱮ ᱢᱤᱫ ᱥᱟᱶᱛᱮ ᱠᱚ ᱡᱤᱵᱽ ᱡᱚᱱᱛᱩ ᱠᱚᱫᱚ ᱢᱮᱱᱟᱜ ᱠᱚᱣᱟ ᱱᱟᱝ, ᱢᱮᱱᱠᱷᱟᱱ ᱢᱟᱱᱣᱟ ᱠᱷᱮᱛᱨᱮ ᱫᱚ ᱵᱟᱝ ᱦᱩᱭ ᱞᱮᱱᱟ᱾ ᱟᱫᱚ ᱠᱷᱮᱞᱟᱨᱟᱢ ᱢᱩᱨᱢᱩ, ᱦᱟᱱᱮ ᱮᱱᱟᱝ ᱠᱷᱚᱱ ᱜᱮ ᱟᱢ ᱫᱚ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱜᱟᱛᱮ ᱨᱮᱢ ᱛᱟᱦᱮᱸ ᱠᱟᱱᱟ᱾ ᱛᱚ ᱟᱨᱦᱚᱸ ᱚᱱᱠᱟᱜᱮ ᱫᱟᱨᱟᱭ ᱠᱟᱱ ᱫᱤᱱ ᱨᱮ ᱥᱮᱴᱮᱨᱚᱜ ᱛᱟᱵᱚᱱ ᱢᱮ᱾ ᱟᱢ ᱫᱚ, ᱟᱢ ᱞᱟᱹᱜᱤᱫ ᱛᱮᱫᱚ ᱱᱚᱣᱟ ᱫᱩᱣᱟᱹᱨ ᱡᱷᱤᱡ ᱜᱮ ᱛᱟᱦᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱵᱚᱱ ᱵᱚᱱ ᱦᱚᱦᱚᱣᱟᱭᱟ ᱩᱲᱤᱥᱥᱟ ᱫᱩᱢᱫᱩᱢᱟ, ᱠᱷᱩᱨᱫᱟ, ᱩᱲᱤᱥᱥᱟ ᱠᱷᱚᱱ᱾ ᱚᱸᱰᱮ ᱠᱷᱚᱱᱮ ᱦᱤᱡᱩᱜ ᱠᱟᱱᱟ ᱱᱟᱝ ᱟᱵᱚᱱ ᱨᱮᱱ ᱱᱩᱭ ᱦᱚᱸ ᱟᱹᱰᱤ ᱟᱭᱢᱟ ᱫᱤᱱ ᱠᱷᱚᱱ ᱜᱮ ᱟᱵᱚᱱ ᱥᱟᱞᱟᱜ ᱜᱟᱛᱮ ᱢᱮᱱᱟᱭᱟ, ᱫᱟᱥᱚᱢᱚᱛ ᱢᱩᱨᱢᱩ, ᱢᱟᱹᱱ ᱫᱟᱥᱚᱢᱚᱛ ᱢᱩᱨᱢᱩ᱾ ᱩᱱᱤᱭᱟᱜ ᱚᱱᱚᱬᱦᱮ ᱫᱚ ᱢᱟᱹᱞᱤ ᱵᱟᱦᱟ᱾ ᱟᱫᱚ ᱢᱟᱹᱞᱤ ᱵᱟᱦᱟ ᱢᱟ ᱰᱟᱹᱨ ᱨᱮ ᱦᱟᱸᱜ ᱠᱷᱟᱱ ᱵᱟᱦᱟᱜ ᱜᱮᱭᱟ᱾ ᱟᱫᱚ ᱚᱱᱟ ᱨᱮᱱᱟᱜ ᱥᱚ ᱠᱚᱢᱟ ᱟᱵᱚᱱᱟᱜ ᱥᱚᱸᱫᱷᱟᱲ ᱥᱚ ᱛᱮ ᱢᱚᱱᱮ ᱡᱤᱣᱤ ᱠᱚ ᱟᱹᱰᱤ ᱨᱟᱹᱥᱠᱟᱹ ᱦᱤᱡᱩᱜᱼᱟ, ᱵᱩᱡᱷᱟᱹᱜᱼᱟ᱾ ᱟᱫᱚ ᱟᱢᱟᱜ ᱜᱮ ᱦᱟᱸᱜ ᱠᱷᱟᱱ ᱪᱮᱫ ᱞᱮᱠᱟ ᱟᱞᱮᱭᱟᱜ ᱨᱟᱹᱥᱠᱟᱹ ᱦᱚᱪᱚᱭᱮᱫ ᱞᱮᱭᱟ ᱟᱢᱟᱜ ᱚᱱᱚᱬᱦᱮ ᱵᱷᱤᱛᱤᱨ ᱨᱮ ᱢᱟᱹᱞᱤ ᱵᱟᱦᱟ᱾ ᱢᱟ ᱮᱱᱠᱷᱟᱱ ᱟᱢ ᱟᱬᱛᱤ ᱠᱟᱛᱮ ᱟᱸᱡᱚᱢ ᱟᱵᱚᱱ ᱢᱮ᱾ ᱛᱮᱦᱮᱧ 37 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱟᱠᱷᱲᱟ ᱨᱤᱱᱤᱡ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱮᱛᱚᱦᱚᱵ ᱠᱟᱛᱷᱟ ᱞᱮᱠᱟᱛᱮ ᱠᱤᱱ ᱥᱮᱞᱮᱫ ᱟᱠᱟᱱ ᱢᱟᱹᱱᱤᱡ ᱥᱩᱪᱤᱛᱨᱟ ᱦᱟᱸᱥᱫᱟ, ᱥᱟᱨᱦᱟᱣᱱᱟ ᱪᱟᱪᱟᱞ ᱠᱤᱱ ᱢᱟᱱᱚᱛᱟᱱ ᱥᱩᱠᱫᱮᱵ ᱦᱮᱢᱵᱨᱚᱢ ᱟᱨ ᱥᱚᱦᱮᱫ ᱠᱚ ᱥᱟᱶᱛᱮ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ ᱥᱟᱱᱟᱢ ᱠᱚᱜᱮ ᱤᱧᱟᱹᱜ ᱞᱟᱥᱟᱬᱦᱮᱫ ᱡᱚᱦᱟᱨ᱾ ᱟᱯᱮ ᱠᱚ ᱥᱟᱢᱟᱝ ᱨᱮ ᱛᱮᱦᱮᱧ ᱥᱟᱹᱜᱩᱱ ᱥᱤᱸᱜᱟᱹᱲ ᱚᱱᱚᱬᱦᱮ ᱟᱠᱷᱲᱟ ᱨᱮ ᱜᱟᱵᱟᱱ ᱟᱠᱟᱫ ᱤᱧ ᱚᱱᱚᱬᱦᱮ ᱢᱟᱹᱞᱤ ᱵᱟᱦᱟ ᱯᱟᱲᱦᱟᱣ ᱠᱟᱛᱮᱧ ᱟᱸᱡᱚᱢ ᱟᱯᱮ ᱠᱟᱱᱟ᱾ ᱟᱢ ᱫᱚ ᱢᱟᱹᱞᱤ ᱵᱟᱦᱟᱢ ᱵᱟᱦᱟ ᱟᱠᱟᱱ, ᱵᱤᱨ ᱜᱟᱡᱟᱲ ᱨᱮᱢ ᱵᱟᱦᱟ ᱟᱠᱟᱱ, ᱡᱟᱦᱟᱸ ᱛᱤᱱᱟᱹᱜ ᱩᱠᱩᱨᱮᱢ ᱵᱟᱦᱟᱜ ᱨᱮᱦᱚᱸ ᱜᱮ ᱟᱢ ᱫᱚᱢ ᱵᱟᱰᱟᱭᱚᱜ ᱜᱮ᱾ ᱵᱷᱩᱴᱩᱜ ᱛᱟᱦᱮᱱ ᱚᱠᱛᱚ ᱨᱮ ᱵᱟᱝᱜᱮᱢ ᱥᱚᱫᱚᱨᱚᱜ ᱦᱚᱲ ᱴᱷᱮᱱ ᱨᱮ, ᱵᱷᱩᱴᱩᱜ ᱠᱷᱚᱱᱟᱜ ᱮᱢ ᱯᱷᱩᱴᱟᱹᱣ ᱞᱮᱱᱠᱷᱟᱱ ᱜᱮ ᱡᱚᱛᱚ ᱠᱚ ᱵᱟᱰᱟᱭ ᱢᱮ ᱟᱢ ᱜᱮ᱾ ᱟᱢ ᱫᱚ ᱢᱟᱹᱞᱤ ᱵᱟᱦᱟ ᱛᱟᱢ, ᱵᱟᱦᱟ ᱯᱷᱩᱴᱟᱹᱣ ᱞᱮᱱᱠᱷᱟᱱ ᱛᱟᱢ, ᱵᱟᱦᱟ ᱨᱮᱱᱟᱝ ᱥᱚ ᱥᱚᱸᱫᱷᱟᱲ ᱛᱟᱢ, ᱜᱚᱴᱟ ᱯᱟᱲᱟ ᱢᱚᱦᱠᱟᱜ ᱛᱟᱢ᱾ ᱡᱟᱦᱟᱸ ᱛᱤᱱᱟᱹᱜ ᱩᱠᱩᱨᱮᱢ ᱛᱟᱦᱮᱱ ᱨᱮᱦᱚᱸ ᱜᱮ ᱟᱢᱟᱜ ᱥᱚ ᱫᱚ ᱵᱟᱝᱜᱮ ᱩᱠᱩᱱ ᱜᱮ, ᱥᱚ ᱥᱚᱸᱫᱷᱟᱲ ᱢᱮᱱᱟᱜ ᱛᱮᱜᱮ ᱜᱩᱨᱩ ᱵᱷᱟᱨ ᱠᱚ ᱦᱤᱡᱩᱜ ᱟᱢ ᱴᱷᱮᱱ ᱜᱮ᱾ ᱟᱢᱟᱜ ᱢᱟᱹᱞᱤ ᱵᱟᱦᱟ ᱛᱟᱢ ᱛᱤᱱᱟᱹᱜ ᱪᱚᱨᱚᱠ ᱧᱮᱞᱚᱜ ᱛᱟᱢ, ᱦᱚᱲ ᱠᱚ ᱨᱮᱞᱟᱜᱼᱟ ᱵᱟᱦᱟᱭ ᱞᱟᱹᱜᱤᱫ ᱛᱮ ᱥᱚ ᱥᱚᱸᱫᱷᱟᱲ ᱞᱚᱵ ᱛᱮ᱾ ᱟᱢ ᱫᱚ ᱢᱟᱹᱞᱤ ᱵᱟᱦᱟ ᱢᱮᱱᱛᱮ ᱟᱞᱚᱢ ᱜᱚᱨᱚᱵᱟ ᱵᱟᱹᱲᱛᱤ ᱛᱮ, ᱢᱚᱱ ᱠᱩᱥᱤ ᱟᱞᱟᱭᱟᱠᱚ ᱢᱮᱛᱟᱢ ᱵᱟᱦᱟ, ᱦᱚᱲ ᱠᱚ ᱵᱟᱦᱟᱭᱟ ᱟᱢᱟᱜ ᱢᱟᱹᱞᱤ ᱵᱟᱦᱟ᱾ ᱟᱢ ᱫᱚ ᱢᱟᱹᱞᱤ ᱵᱟᱦᱟ ᱢᱤᱫ ᱫᱤᱱ ᱵᱟᱨᱥᱤᱧ ᱞᱟᱹᱜᱤᱫ ᱜᱮ ᱵᱟᱦᱟ, ᱯᱷᱩᱴᱟᱹᱣ ᱵᱟᱦᱟ ᱢᱚᱥᱚᱫ ᱞᱮᱱᱠᱷᱟᱱ ᱛᱟᱢ ᱵᱟᱝᱜᱮ ᱛᱟᱦᱮᱱᱟ ᱨᱟᱥᱟ ᱫᱚ ᱛᱟᱢ᱾ ᱯᱷᱩᱴᱟᱹᱣ ᱵᱟᱦᱟ ᱢᱚᱥᱚᱫ ᱞᱮᱱᱠᱷᱟᱱ ᱛᱟᱢ ᱵᱟᱝᱜᱮ ᱛᱟᱦᱮᱱᱟ ᱥᱚ ᱥᱚᱸᱫᱷᱟᱲ ᱥᱚ ᱫᱚ ᱛᱟᱢ᱾ ᱢᱚᱥᱚᱫ ᱵᱟᱦᱟ ᱨᱮᱫᱚ ᱛᱟᱢ ᱥᱚ ᱥᱚᱸᱫᱷᱟᱲ ᱦᱚᱸ ᱵᱟᱝᱜᱮ ᱛᱟᱦᱮᱱ ᱛᱟᱢ, ᱩᱨᱩ ᱵᱷᱟᱣ ᱦᱚᱸᱠᱚ ᱥᱟᱦᱟᱜ ᱜᱮᱛᱟᱢ, ᱥᱚ ᱥᱚᱸᱫᱷᱟᱲ ᱵᱟᱝᱛᱮ ᱛᱟᱢ, ᱩᱨᱩ ᱵᱷᱟᱣ ᱦᱚᱸᱠᱚ ᱥᱟᱦᱟᱜ ᱜᱮᱛᱟᱢ, ᱵᱟᱦᱟ ᱨᱮ ᱨᱟᱥᱟ ᱵᱟᱝᱛᱮ ᱛᱟᱢ᱾ ᱯᱷᱩᱴᱟᱹᱣ ᱵᱟᱦᱟ ᱛᱟᱢ ᱢᱚᱥᱚᱫ ᱞᱮᱱᱠᱷᱟᱱ ᱪᱚᱨᱚᱠ ᱪᱤᱠᱟᱹᱲ ᱥᱟᱦᱟᱜ ᱛᱟᱢ, ᱫᱤᱥᱚᱢ ᱦᱚᱲ ᱠᱚ ᱵᱟᱝ ᱠᱚ ᱥᱩᱨᱩᱜ ᱛᱟᱢ, ᱵᱟᱦᱟᱭ ᱞᱟᱹᱜᱤᱫ ᱫᱚ ᱛᱟᱢ, ᱜᱚᱨᱚᱵ ᱢᱚᱱᱮ ᱜᱚᱨᱚᱵ ᱨᱮᱜᱮ ᱛᱟᱦᱮᱱ ᱛᱟᱢ, ᱡᱟᱭᱡᱩᱜᱽ ᱞᱟᱹᱜᱤᱫ ᱜᱮ ᱛᱟᱢ᱾ ᱜᱚᱨᱚᱵ ᱢᱚᱱᱮ ᱜᱚᱨᱚᱵ ᱨᱮᱜᱮ ᱛᱟᱦᱮᱱ ᱛᱟᱢ, ᱡᱟᱭᱡᱩᱜᱽ ᱞᱟᱹᱜᱤᱫ ᱜᱮ ᱛᱟᱢ᱾ ᱢᱟ ᱛᱚᱵᱮ ᱱᱤᱱᱟᱹᱜ ᱨᱮᱜᱮ ᱤᱧᱟᱹᱜ ᱚᱱᱚᱬᱦᱮ ᱯᱟᱲᱦᱟᱣ ᱫᱩᱧ ᱠᱮᱪᱮᱫ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱫᱟᱥᱢᱚᱛ ᱢᱩᱨᱢᱩ, ᱟᱹᱰᱤ ᱱᱟᱯᱟᱭ ᱢᱤᱫᱴᱟᱝ ᱚᱱᱚᱬᱦᱮ ᱟᱵᱚ ᱞᱮ ᱟᱬᱛᱤ ᱟᱸᱡᱚᱢᱟᱫ ᱵᱚᱱᱟ᱾ ᱚᱱᱚᱬᱦᱮ ᱨᱮᱱᱟᱜ ᱧᱩᱛᱩᱢ ᱫᱚ ᱢᱟᱹᱞᱤ ᱵᱟᱦᱟ᱾ ᱛᱚᱵᱮ ᱢᱮᱱᱠᱷᱟᱱ ᱫᱟᱥᱢᱚᱛ ᱵᱟᱹᱵᱩ, ᱟᱢ ᱫᱚ ᱟᱢᱟᱜ ᱪᱷᱚᱵᱤ ᱵᱟᱢ ᱩᱫᱩᱜ ᱫᱟᱲᱮᱭᱟᱜ ᱛᱟᱵᱚᱱᱟ, ᱟᱢᱟᱜ ᱪᱤᱛᱟᱹᱨ ᱵᱟᱝ ᱧᱮᱞ ᱞᱮᱱᱟ ᱱᱚᱰᱮ᱾ ᱧᱮᱞ ᱞᱮᱱᱠᱷᱟᱱ ᱦᱩᱱᱟᱹᱝ ᱡᱷᱚᱛᱚ ᱦᱚᱲ ᱵᱚᱱ ᱯᱚᱨᱤᱪᱤᱛᱚ ᱢᱤᱫᱴᱟᱝ ᱡᱟᱭᱜᱟ ᱨᱮᱵᱚᱱ ᱫᱩᱲᱩᱵ ᱟᱠᱟᱱᱟ, ᱛᱚ ᱧᱮᱞ ᱡᱚᱝ ᱵᱩᱡᱷᱟᱹᱣ ᱠᱚᱜᱼᱟ ᱟᱹᱰᱤ ᱱᱟᱯᱟᱭ᱾ ᱡᱟᱠ ᱜᱮ, ᱡᱟᱦᱟᱱᱟᱜ ᱯᱨᱚᱵᱞᱮᱢ ᱦᱚᱭᱛᱳ ᱢᱮᱱᱟᱜᱼᱟ ᱟᱢᱟᱜ ᱤᱭᱟᱹ ᱨᱮ᱾ ᱟᱪᱪᱷᱟ, ᱤᱱᱟᱹᱜᱮ ᱛᱟᱦᱮᱸᱭᱮᱱᱟ ᱠᱟᱛᱷᱟ ᱫᱚ᱾ ᱟᱫᱚ ᱟᱢᱟᱜ ᱚᱱᱚᱬᱦᱮ ᱫᱚ ᱟᱹᱰᱤ ᱱᱟᱯᱟᱭ, ᱟᱹᱰᱤ ᱪᱚᱨᱚᱠ, ᱟᱹᱰᱤ ᱤᱭᱟᱹ ᱜᱮᱢ ᱤᱭᱟᱹ ᱠᱟᱫᱟ, ᱞᱟᱹᱭ ᱠᱟᱫ ᱛᱟᱵᱚᱱᱟ᱾ ᱢᱟᱱᱮ ᱢᱟᱹᱞᱤ ᱵᱟᱦᱟ ᱫᱚ ᱢᱤᱫᱴᱟᱝ ᱥᱚ ᱠᱟᱱᱟ, ᱱᱚᱣᱟ ᱥᱚ ᱛᱟᱞᱟᱨᱮ ᱟᱵᱚᱱᱟᱜ ᱚᱱᱛᱚᱨ ᱢᱚᱱᱮ ᱡᱤᱣᱤ ᱨᱮ ᱩᱱᱤ ᱪᱮᱫ ᱞᱮᱠᱟᱭ ᱪᱷᱩᱲᱭᱟᱹᱜ ᱠᱟᱱᱟ, ᱪᱮᱫ ᱞᱮᱠᱟ ᱥᱚᱸᱫᱷᱟᱲ ᱥᱚ ᱨᱟᱠᱟᱵ ᱠᱟᱱᱟ, ᱚᱱᱟ ᱠᱚ ᱤᱫᱤ ᱠᱟᱛᱮ ᱢᱤᱫᱴᱟᱝ ᱟᱢᱟᱜ ᱚᱱᱚᱬᱦᱮ ᱛᱟᱞᱟᱛᱮᱢ ᱞᱟᱹᱭ ᱯᱟᱥᱱᱟᱣ ᱠᱟᱫᱟ᱾ ᱥᱟᱨᱦᱟᱣ ᱜᱮ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱦᱮᱡ ᱥᱮᱴᱮᱨᱚᱜ ᱛᱟᱵᱚᱱ ᱢᱮ᱾ ᱢᱟ ᱮᱱᱠᱷᱟᱱ ᱥᱟᱨᱦᱟᱣ᱾ ᱱᱤᱛᱚᱜ ᱫᱚᱵᱚᱱ ᱦᱚᱦᱚᱣᱟᱭ ᱠᱟᱱᱟ ᱰᱚᱠᱴᱚᱨ ᱠᱚᱠᱚᱭ ᱡᱩᱜᱤ, ᱞᱟᱞᱜᱚᱲ, ᱡᱷᱟᱲᱜᱨᱟᱢ ᱠᱷᱚᱱ᱾ ᱰᱚᱠᱴᱚᱨ ᱠᱚᱠᱚᱭ ᱡᱩᱜᱤ ᱞᱟᱞᱜᱚᱲ, ᱡᱷᱟᱲᱜᱨᱟᱢ ᱠᱷᱚᱱ ᱦᱤᱡᱩᱜ ᱛᱟᱵᱚᱱᱟ, ᱚᱱᱚᱬᱦᱮ ᱟᱹᱜᱩᱭᱟᱭ᱾ ᱚᱱᱟ ᱚᱱᱚᱬᱦᱮ ᱟᱭᱟᱜ ᱫᱚ ᱚᱱᱚᱞ ᱵᱷᱟᱵᱽᱱᱟ ᱜᱷᱟᱨᱚᱸᱡᱽ, ᱵᱷᱟᱵᱽᱱᱟ ᱜᱷᱟᱨᱚᱸᱡᱽ ᱢᱮᱱᱛᱮ ᱚᱱᱚᱬᱦᱮ ᱡᱟᱦᱟᱸ ᱟᱡ ᱮ ᱟᱵᱚᱱᱮ ᱟᱬᱛᱮ ᱟᱸᱡᱚᱢ ᱵᱚᱱᱟ᱾ ᱜᱷᱟᱨᱚᱸᱡᱽ ᱨᱮᱫᱚ ᱵᱷᱟᱵᱽᱱᱟ ᱫᱚ ᱛᱟᱦᱮᱱ ᱜᱮ, ᱟᱨ ᱵᱷᱟᱵᱽᱱᱟ ᱫᱚ, ᱚᱱᱟ ᱵᱷᱟᱵᱽᱱᱟ ᱢᱮᱱᱟᱜ ᱠᱷᱟᱹᱛᱤᱨ ᱛᱟᱵᱚᱱᱟ ᱢᱚᱱᱮ ᱡᱤᱣᱤ ᱦᱚᱸ ᱛᱮᱦᱮᱧ ᱫᱷᱟᱹᱨᱤᱡ ᱛᱚᱯᱚᱞ ᱡᱟᱭᱜᱟ ᱫᱚ ᱛᱟᱦᱮᱱ ᱠᱟᱱ ᱜᱮᱭᱟ᱾ ᱟᱨ ᱱᱚᱣᱟ ᱯᱨᱚᱠᱨᱤᱛᱤ ᱨᱮᱱᱟᱜ ᱢᱤᱫᱴᱟᱝ ᱡᱟᱭᱜᱟ ᱠᱷᱚᱱ ᱟᱵᱚᱱ ᱚᱱᱟᱜᱮ ᱛᱤᱸᱜᱩ ᱠᱮᱴᱮᱡ ᱨᱮᱱᱟᱜ ᱢᱤᱫᱴᱟᱝ ᱦᱚᱨᱟ ᱠᱟᱱᱟ ᱵᱷᱟᱵᱽᱱᱟ᱾ ᱵᱷᱟᱵᱽ ᱵᱷᱟᱵᱽᱱᱟ ᱱᱚᱣᱟ ᱠᱚ ᱪᱮᱛᱟᱱ ᱨᱮ᱾ ᱢᱟ ᱮᱱᱠᱷᱟᱱ ᱟᱢᱟᱜ ᱚᱱᱚᱬᱦᱮ ᱚᱠᱟ ᱨᱚᱠᱚᱢ ᱟᱢᱟᱜ ᱵᱷᱟᱵᱽᱱᱟ ᱪᱮᱛᱟᱱ ᱨᱮ ᱜᱷᱟᱨᱚᱸᱡᱽ ᱮᱢ ᱛᱮᱭᱟᱨ ᱟᱠᱟᱫ ᱛᱟᱵᱚᱱᱟ, ᱪᱮᱫ ᱞᱮᱠᱟᱢ ᱜᱟᱞᱟᱝ ᱟᱠᱟᱫᱟ, ᱚᱱᱟᱜᱮ ᱠᱤᱱᱛᱩ ᱟᱢᱟᱜ ᱥᱤᱨᱡᱚᱱ ᱨᱮᱱᱟᱜ ᱠᱟᱛᱷᱟ ᱜᱮ ᱱᱚᱰᱮ ᱵᱚᱱ ᱟᱸᱡᱚᱢᱟ᱾ ᱠᱚᱠᱚᱭ ᱡᱩᱜᱤ, ᱰᱚᱠᱴᱚᱨ ᱠᱚᱠᱚᱭ ᱡᱩᱜᱤ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱡᱚᱦᱟᱨ᱾ ᱡᱚᱦᱟᱨ ᱵᱟᱲᱟᱭ ᱦᱚᱪᱚ ᱠᱟᱛᱮ ᱜᱮ ᱛᱮᱦᱮᱧᱟᱜ ᱤᱧᱟᱹᱜ ᱚᱱᱚᱬᱦᱮ ᱥᱟᱱᱟᱢ ᱠᱚᱴᱷᱮᱱᱤᱧ ᱚᱬᱦᱮᱭᱮᱫ ᱛᱟᱵᱚᱱᱟ᱾ ᱛᱮᱦᱮᱧᱟᱜ ᱤᱧᱟᱹᱜ ᱚᱱᱚᱬᱦᱮ ᱨᱮᱱᱟᱜ ᱧᱩᱛᱩᱢ ᱵᱷᱟᱵᱽᱱᱟ ᱜᱷᱟᱨᱚᱸᱡᱽ᱾ ᱦᱤᱡᱩᱜ ᱯᱮ ᱦᱳ, ᱵᱷᱟᱵᱽᱱᱟ ᱜᱷᱟᱨᱚᱸᱡᱽ ᱨᱮ ᱥᱮᱸᱜᱮᱞ ᱫᱷᱚᱨᱟᱣ ᱟᱠᱟᱱᱟ᱾ ᱚᱵᱩᱡᱽ ᱚᱲᱟᱜ ᱦᱚᱲ ᱚᱫᱷᱟᱣ ᱛᱟᱯᱟᱢ ᱜᱮᱠᱚ ᱠᱮᱠᱲᱮᱜ ᱠᱟᱱᱟ᱾ ᱦᱩᱰᱤᱧ ᱢᱟᱨᱟᱝ ᱚᱠᱚᱭ ᱦᱚᱸ ᱵᱟᱝ ᱠᱚ ᱵᱟᱛᱟᱣᱮᱫ ᱠᱚᱣᱟ᱾ ᱤᱧ ᱫᱟᱲᱮ, ᱟᱢ ᱫᱟᱲᱮ ᱵᱷᱟᱵᱽ ᱠᱚ ᱟᱹᱢᱨᱟᱹᱣ ᱮᱫᱟ᱾ ᱴᱚᱞᱟ ᱯᱟᱲᱮ ᱨᱮ ᱛᱟᱨᱠᱚᱭᱮᱱᱟ᱾ ᱜᱷᱟᱨᱚᱸᱡᱽ ᱠᱟᱹᱭᱡᱟᱹ ᱠᱟᱛᱷᱟ, ᱯᱩᱨᱩᱫ ᱯᱩᱨᱩᱫ ᱠᱚ ᱦᱤᱡᱩᱜ ᱠᱟᱱᱟ᱾ ᱵᱟᱹᱜᱤ ᱠᱟᱛᱮ ᱛᱷᱟᱹᱨᱤ ᱫᱟᱠᱟ ᱚᱲᱟᱜ ᱦᱚᱲ ᱠᱚ ᱢᱮᱢᱮᱱ ᱠᱟᱱᱟ, ᱱᱚᱣᱟ ᱫᱚ ᱪᱮᱫ ᱦᱩᱭᱮᱱᱟ? ᱟᱞᱮᱭᱟᱜ ᱵᱮᱯᱟᱨ ᱟᱞᱮ ᱞᱮ ᱵᱩᱡᱷᱟᱹᱣ, ᱟᱯᱮ ᱫᱚᱯᱮ ᱪᱤᱞᱤ ᱠᱟᱱᱟ? ᱩᱭᱦᱟᱹᱨ ᱵᱷᱟᱵᱽᱱᱟ ᱨᱟᱣᱟᱞᱟ ᱥᱮ ᱵᱷᱟᱨᱤ, ᱥᱮᱯᱮᱧ ᱟᱠᱟᱫᱟᱭ ᱦᱟᱛᱟᱝ ᱛᱷᱟᱹᱨᱤ, ᱢᱚᱱᱮ ᱨᱮᱱᱟᱜ ᱱᱚᱣᱟ ᱫᱚ ᱪᱮᱫ ᱞᱮᱠᱟᱱ ᱟᱹᱨᱤ? ᱩᱭᱦᱟᱹᱨ ᱵᱷᱟᱹᱵᱤ ᱥᱟᱶᱛᱟ ᱦᱨᱤᱫᱚᱭᱮ ᱜᱟᱹᱨᱤ, ᱦᱨᱤᱫᱚᱭ ᱫᱚ ᱵᱮᱪᱟᱨᱤ ᱫᱟᱜ ᱞᱮᱠᱟᱱ ᱦᱚᱲ, ᱧᱟᱯᱟᱢ ᱞᱮᱱᱠᱷᱟᱱ ᱜᱮ ᱞᱟᱸᱫᱟ ᱟᱛᱮ ᱨᱚᱲ, ᱵᱳᱜᱮ ᱵᱟᱹᱲᱤᱡ ᱮ ᱧᱮᱞᱟ ᱚᱦᱚᱨ ᱰᱚᱦᱚᱨ, ᱵᱟᱹᱲᱤᱡ ᱟᱠᱟᱱ ᱨᱮᱜᱮ ᱢᱮᱫ ᱫᱟᱜ ᱮ ᱡᱚᱨᱚᱭ᱾ ᱵᱮᱡᱟᱨ ᱦᱚᱲᱢᱚ ᱥᱟᱹᱨᱤ ᱥᱟᱹᱨᱤ ᱟᱸᱫᱩᱜ ᱪᱷᱟᱸᱫᱩᱜ, ᱠᱟᱹᱭᱫᱤ ᱫᱚ ᱩᱱᱤ ᱦᱨᱤᱫᱚᱭ ᱥᱮᱫ ᱮ ᱩᱫᱩᱜ, ᱢᱚᱱᱮ ᱰᱚᱭᱞᱟᱝ ᱠᱟᱛᱮ ᱜᱟᱱᱟᱰᱤ ᱨᱮ ᱛᱟᱹᱯᱩᱜ, ᱵᱷᱟᱵᱽᱱᱟ ᱜᱷᱟᱨᱚᱸᱡᱽ ᱨᱮ ᱪᱤᱱᱛᱟᱹ ᱵᱩᱡᱩᱜ ᱜᱩᱡᱩᱜ᱾ ᱢᱚᱱᱮ ᱵᱟᱹᱯᱩᱲᱤᱡ ᱟᱹᱰᱤ ᱩᱭᱦᱟᱹᱨ ᱵᱷᱟᱹᱵᱤ, ᱚᱠᱚᱭ ᱟᱹᱛᱠᱤᱨ ᱠᱮᱫᱟ ᱥᱚᱝᱥᱟᱨ ᱪᱟᱹᱵᱤ? ᱞᱮᱸᱡᱮᱫ ᱞᱚᱥᱚᱫᱚᱜ ᱠᱟᱱ ᱦᱨᱤᱫᱚᱭ ᱜᱟᱱᱟᱰᱤ, ᱦᱟᱛᱟᱝ ᱪᱤᱠᱟᱹᱛᱮ ᱞᱟᱥᱮᱨ ᱪᱟᱪᱳ ᱰᱤᱰᱤ? ᱡᱤᱣᱤ ᱫᱚ ᱟᱴᱮᱫ, ᱢᱚᱱᱮ ᱢᱟᱱᱛᱟᱨ ᱠᱮᱴᱮᱡ, ᱨᱳᱜᱽ ᱢᱩᱦᱤᱢ ᱦᱚᱛᱟᱥ ᱵᱟᱝ ᱠᱚ ᱞᱮᱴᱮᱡ᱾ ᱡᱩᱫᱤᱢ ᱵᱩᱡᱟ ᱡᱤᱣᱤ ᱨᱮᱱᱟᱜ ᱜᱚᱱᱚᱝ ᱛᱤᱱᱟᱹᱜ, ᱞᱮᱜᱮᱡ ᱞᱮᱜᱮᱡ ᱦᱤᱯᱤᱲ ᱦᱚᱲᱢᱚ ᱦᱤᱞᱟᱹᱜ, ᱦᱨᱤᱫᱚᱭᱮ ᱨᱮᱛᱟᱭ ᱨᱟᱦᱟ ᱛᱟᱹᱨᱤᱭᱟᱹᱣ ᱵᱟᱱᱟᱢ, ᱵᱩᱠᱟᱹ ᱛᱚᱯᱟ, ᱡᱟᱝ ᱵᱟᱦᱟ, ᱵᱟᱯᱞᱟ, ᱵᱷᱟᱸᱰᱟᱱ ᱥᱟᱱᱟᱢ, ᱵᱩᱨᱩ ᱞᱮᱠᱟᱱ ᱦᱟᱢᱟᱞ ᱜᱚᱜ ᱜᱟᱵᱞᱟ ᱡᱚᱝᱟᱭ, ᱚᱵᱷᱟᱵ ᱨᱮᱦᱚᱸ ᱥᱩᱠ ᱜᱮ ᱥᱟᱶᱟᱨᱟᱭ᱾ ᱦᱟᱛᱟᱝ ᱮ ᱟᱜ ᱫᱤᱥ ᱦᱩᱫᱤᱥ ᱥᱟᱛᱟᱢ, ᱪᱚᱴ ᱪᱟᱭᱞᱚᱢ ᱯᱟᱹᱭᱞᱟᱹ ᱩᱫᱩᱜ ᱥᱚᱫᱚᱨ ᱞᱮᱛᱟᱢ, ᱵᱚᱦᱚᱜ ᱨᱮ ᱵᱩᱨᱫᱷᱤ ᱟᱹᱠᱤᱞ ᱵᱩᱨᱵᱩᱫᱩᱡᱚᱜ ᱠᱟᱱ, ᱫᱮᱥᱮ ᱦᱟᱛᱟᱝ ᱟᱫᱚ ᱞᱟᱥᱮᱨ ᱞᱮᱛᱟᱢ᱾ ᱵᱩᱨᱫᱷᱤ ᱟᱲᱮ ᱟᱹᱰᱤ ᱡᱳᱨᱮ ᱡᱟᱹᱨᱤ, ᱤᱧᱟᱜ ᱡᱳᱲᱳ ᱫᱚ ᱩᱠᱩᱨ ᱵᱷᱟᱹᱭ ᱵᱷᱟᱹᱜᱟᱹᱨᱤ, ᱵᱩᱨᱫᱷᱤ ᱵᱮᱜᱚᱨ ᱡᱷᱚᱛᱚ ᱴᱩᱣᱟᱹᱨ ᱵᱮᱪᱟᱨᱤ, ᱮᱱᱦᱚᱸ ᱤᱧ ᱵᱮᱛᱟᱨ ᱨᱮ ᱪᱮᱫᱟᱜ ᱥᱩᱭᱮ ᱡᱟᱹᱨᱤ? ᱵᱚᱦᱚᱜ ᱨᱮ ᱪᱟᱯᱚ ᱠᱟᱛᱮ ᱫᱩᱲᱩᱵ ᱵᱷᱟᱹᱵᱤ ᱟᱸᱜᱚᱪ, ᱛᱟᱞᱮ ᱴᱷᱟᱵᱩ ᱞᱮᱠᱟ ᱵᱚᱦᱚᱜ ᱮ ᱥᱤᱴᱟᱹ ᱨᱚᱰᱚᱡ, ᱚᱠᱚᱭ ᱠᱚᱫᱚ ᱢᱚᱴᱚᱡ ᱢᱚᱴᱚᱡ, ᱚᱠᱚᱭ ᱠᱚᱫᱚ ᱠᱚᱰᱚᱡ, ᱜᱷᱟᱨᱚᱸᱡᱽ ᱨᱮᱱᱟᱜ ᱪᱷᱚᱱᱫᱚ ᱱᱚᱝᱠᱟ ᱠᱟᱛᱮ ᱜᱮ ᱟᱫᱚᱜ᱾ ᱥᱟᱱᱟᱢ ᱜᱮᱠᱚ ᱢᱮᱢᱮᱱ ᱡᱚᱛᱷᱟᱛ ᱥᱟᱹᱨᱤ ᱠᱟᱛᱷᱟ, ᱵᱤᱪᱟᱹᱨ ᱦᱩᱭᱩᱜᱼᱟ ᱵᱩᱜᱤ ᱵᱟᱹᱲᱤᱡ ᱦᱮᱲᱮᱢ ᱠᱟᱥᱟ, ᱚᱠᱚᱭ ᱥᱮᱫ ᱦᱚᱸ ᱮᱠᱟᱞ ᱟᱞᱚᱢ ᱨᱚᱲ ᱥᱟᱯᱚᱴᱟ, ᱫᱟᱲᱤ ᱯᱟᱞᱞᱟ ᱨᱮ ᱞᱟᱫᱮ ᱠᱟᱛᱮ ᱠᱚᱭᱚᱜ ᱢᱮ ᱯᱟᱞᱞᱟ ᱠᱟᱴᱟ᱾ ᱵᱷᱟᱵᱽᱱᱟ ᱵᱷᱟᱹᱵᱤ ᱢᱚᱱᱮ ᱵᱟᱸᱫᱤ ᱪᱤᱠᱟᱹᱭ ᱥᱟᱢᱴᱟᱣ ᱠᱚ, ᱦᱟᱛᱟᱝ ᱠᱷᱟᱴᱚ ᱦᱨᱤᱫᱟᱹᱭ ᱟᱠᱟᱞ ᱵᱩᱨᱫᱷᱤ ᱵᱟᱹᱱᱩᱜ ᱫᱚ, ᱦᱚᱲᱢᱚ ᱜᱮᱨᱟᱝ ᱡᱤᱣᱤ ᱮᱞᱟᱝ ᱢᱚᱦᱚᱨ ᱫᱩᱨᱫᱚᱥᱚ, ᱢᱚᱱᱮ ᱵᱟᱹᱲᱤᱡ ᱡᱤᱣᱤ ᱞᱟᱲᱮᱡ ᱵᱩᱨᱫᱷᱤ ᱨᱮᱠᱚ ᱪᱟᱯᱚ᱾ ᱢᱚᱱᱮ ᱟᱞᱚᱢ ᱵᱟᱹᱲᱤᱡ ᱡᱤᱣᱤ ᱟᱞᱚᱢ ᱠᱟᱹᱦᱤᱥ, ᱞᱟᱥᱮᱨ ᱦᱟᱛᱟᱝ ᱵᱩᱨᱫᱷᱤ ᱪᱟᱞᱟᱢ ᱢᱟᱭ ᱫᱤᱥ ᱦᱩᱫᱤᱥ᱾ ᱵᱤᱥᱥᱟᱹᱥ ᱫᱚᱦᱚᱭ ᱢᱮ ᱟᱞᱚᱢ ᱫᱩᱥᱟᱹᱣᱮ ᱟᱢ ᱨᱤᱱᱤᱡ, ᱯᱟᱞᱮ ᱟᱹᱜᱩᱣᱟᱢ ᱟᱹᱰᱤ ᱜᱚᱱᱚᱝᱟᱱ ᱵᱟᱹᱱᱤᱡᱽ᱾ ᱛᱷᱤᱨᱚᱜ ᱯᱮ ᱦᱟᱯᱮ ᱟᱸᱡᱚᱢ ᱯᱮ ᱱᱟᱥᱮ, ᱟᱞᱚ ᱯᱮ ᱪᱷᱤᱢ ᱪᱟᱛᱩᱨᱚᱜ, ᱵᱳᱜᱮ ᱟᱠᱮᱡ ᱡᱩᱫᱤ ᱚᱲᱟᱜ ᱨᱮᱱᱟᱜ ᱠᱟᱹᱭᱡᱟᱹ ᱵᱟᱦᱨᱮ ᱨᱮ ᱥᱚᱫᱚᱨᱚᱜ᱾ ᱫᱷᱤᱨ ᱢᱚᱱᱮᱛᱮ ᱫᱩᱲᱩᱵ ᱯᱮ ᱫᱮ, ᱞᱟᱦᱟ ᱜᱟᱞᱢᱟᱨᱟᱣ ᱨᱮᱜᱮ ᱵᱚᱱ ᱩᱭᱦᱟᱹᱨ ᱢᱟᱵᱚ ᱵᱟᱝ ᱠᱟᱱᱟ ᱵᱚ ᱠᱤ ᱢᱤᱫ ᱯᱟᱹᱨᱤᱥ ᱦᱚᱯᱚᱱ᱾ ᱡᱩᱢᱤᱫ ᱨᱤᱦᱤᱴ ᱢᱟᱨᱟᱝ ᱵᱤᱱᱤᱰ ᱟᱵᱚ ᱥᱟᱱᱟᱢ ᱵᱷᱟᱹᱭ ᱵᱷᱟᱹᱭ᱾ ᱠᱩᱪᱤᱫ ᱨᱮᱰᱮᱫ ᱦᱤᱲᱤᱧ ᱮᱯᱮᱨ ᱦᱮᱸᱰᱮᱡ ᱵᱟᱵᱚ ᱛᱚᱯᱟᱜᱽ ᱥᱟᱹᱜᱟᱹᱭ᱾ ᱥᱟᱱᱟᱢ ᱠᱚᱣᱟᱜ ᱫᱟᱭ ᱦᱚᱵᱚᱨ ᱜᱩᱜᱩ ᱠᱟᱛᱮ ᱥᱟᱭ ᱥᱟᱢᱴᱟᱣ ᱠᱚᱣᱟᱭ, ᱩᱱᱤᱜᱮ ᱥᱟᱢᱴᱟᱣ ᱠᱚᱣᱟᱭ᱾ ᱡᱚᱦᱟᱨ᱾ ᱛᱮᱦᱮᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱ ᱛᱤᱧᱟ᱾ ᱚᱱᱚᱬᱦᱮ ᱪᱟᱵᱟᱭᱮᱱᱟ᱾ ᱰᱚᱠᱴᱚᱨ ᱠᱚᱠᱚᱭ ᱡᱩᱜᱤ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱᱮ ᱟᱸᱡᱚᱢᱟᱜ ᱵᱚᱱᱟ, ᱵᱷᱟᱵᱽᱱᱟ ᱜᱷᱟᱨᱚᱸᱡᱽ᱾ ᱵᱷᱟᱵᱽᱱᱟ ᱫᱚ, ᱵᱷᱟᱵᱽᱱᱟ ᱜᱷᱟᱨᱚᱸᱡᱽ ᱫᱚ ᱟᱭᱟᱜ ᱚᱱᱛᱚᱨ ᱵᱷᱤᱛᱤᱨ ᱨᱮ ᱡᱟᱦᱟᱸ ᱠᱟᱛᱷᱟ ᱟᱡ ᱟᱵᱚᱱ ᱴᱷᱮᱱᱮ ᱯᱷᱩᱴᱟᱹᱣ ᱨᱟᱠᱟᱵ ᱟᱠᱟᱫᱟ ᱱᱟᱝ ᱚᱱᱚᱬᱦᱮ ᱞᱮᱠᱟᱛᱮ, ᱟᱹᱰᱤ ᱥᱚᱨᱮᱥ ᱚᱱᱚᱬᱦᱮ ᱜᱮ ᱱᱚᱣᱟ ᱫᱚ᱾ ᱦᱟᱱᱮ ᱮᱱᱟᱝ ᱠᱷᱚᱱ ᱜᱮ ᱱᱚᱣᱟ ᱫᱚ ᱪᱷᱚᱱᱫᱚ ᱜᱟᱵᱟᱱ ᱪᱮᱛᱟᱱ ᱛᱮ, ᱠᱟᱛᱷᱟ ᱜᱟᱵᱟᱱ ᱪᱮᱛᱟᱱ ᱛᱮ, ᱨᱚᱲ ᱜᱟᱵᱟᱱ ᱪᱮᱛᱟᱱ ᱨᱮ ᱩᱱᱤᱭᱟᱜ ᱚᱱᱚᱬᱦᱮ ᱫᱚ ᱯᱨᱟᱭ ᱧᱟᱢ ᱜᱮᱭᱟ ᱵᱚᱱ ᱢᱟᱡᱷᱮ ᱢᱟᱡᱷᱮ᱾ ᱟᱨ ᱱᱚᱣᱟ ᱟᱠᱷᱲᱟ ᱨᱮ ᱩᱱᱤ ᱫᱚ ᱟᱹᱰᱤ ᱱᱟᱯᱟᱭ ᱢᱤᱫ ᱚᱱᱚᱬᱦᱮ ᱪᱮᱫᱟᱜ ᱞᱟᱦᱟ ᱠᱷᱚᱱ ᱜᱮ ᱮᱢ ᱟᱹᱜᱩᱭᱮᱫ ᱛᱟᱵᱚᱱᱟᱭ᱾ ᱚᱱᱟ ᱫᱚ ᱠᱚᱠᱚᱭ ᱡᱩᱜᱤ, ᱟᱫᱚ ᱤᱧ ᱥᱟᱨᱦᱟᱣ᱾ ᱟᱫᱚ ᱢᱟ ᱮᱱᱠᱷᱟᱱ ᱱᱚᱝᱠᱟ ᱜᱮ ᱦᱤᱡᱩᱜ ᱛᱟᱵᱚᱱ ᱢᱮ ᱛᱟᱭᱚᱢ ᱫᱟᱨᱟᱢ ᱫᱤᱱ ᱨᱮ᱾ ᱱᱤᱛᱚᱜ ᱫᱚᱵᱚᱱ ᱦᱚᱦᱚᱣᱟᱭᱟ ᱠᱷᱟᱛᱲᱟ ᱵᱟᱸᱠᱩᱲᱟ ᱵᱚᱱ ᱪᱟᱞᱟᱜᱼᱟ᱾ ᱠᱷᱟᱛᱲᱟ ᱵᱟᱸᱠᱩᱲᱟ ᱨᱮᱱ ᱟᱵᱚᱱ ᱡᱚᱜᱚᱱᱱᱟᱛᱷ ᱥᱚᱨᱮᱱ, ᱡᱟᱦᱟᱸᱭ ᱫᱚ ᱠᱟᱪᱚᱞᱤ, ᱱᱩᱭ ᱫᱚ ᱢᱤᱫᱴᱟᱝ ᱯᱩᱨᱩᱫᱷᱩᱞ ᱟᱵᱚᱱᱤᱡ ᱚᱱᱚᱬᱦᱮ ᱠᱟᱱᱟᱭ, ᱚᱱᱚᱬᱦᱤᱭᱟᱹ ᱠᱟᱱᱟᱭ᱾ ᱟᱨ ᱱᱩᱭᱟᱜ ᱚᱱᱚᱬᱦᱮ ᱫᱚ ᱦᱟᱱᱮ ᱮᱱᱟᱝ ᱠᱷᱚᱱ ᱜᱮᱵᱚᱱ ᱟᱸᱡᱚᱢ ᱟᱹᱜᱩᱭᱮᱫᱟ ᱱᱚᱣᱟ ᱟᱠᱷᱲᱟ ᱫᱚ, ᱟᱨ ᱩᱱᱤ ᱜᱚᱲᱚ ᱠᱟᱫ ᱵᱚᱱ ᱛᱮ ᱛᱮᱦᱮᱧ ᱱᱚᱣᱟ ᱟᱠᱷᱲᱟ ᱫᱚ ᱟᱹᱰᱤ ᱡᱳᱨ ᱡᱤᱭᱟᱹᱲ ᱟᱠᱟᱱ ᱞᱮᱠᱟ ᱜᱮ ᱟᱹᱭᱠᱟᱹᱣ ᱧᱟᱢᱚᱜᱼᱟ᱾ ᱡᱚᱜᱚᱱᱱᱟᱛᱷ ᱥᱚᱨᱮᱱ, ᱠᱟᱡᱚᱞᱤ, ᱢᱟ ᱮᱱᱠᱷᱟᱱ ᱱᱤᱛᱚᱜ ᱫᱚ ᱦᱚᱦᱚᱣᱟᱢ ᱦᱩᱭᱩᱜ ᱠᱟᱱᱟ ᱱᱟᱝ, ᱫᱮᱞᱟ ᱦᱤᱡᱩᱜ ᱛᱟᱵᱚᱱ ᱢᱮ ᱱᱚᱣᱟ ᱟᱠᱷᱲᱟ᱾ ᱥᱟᱱᱟᱢ ᱠᱚ ᱡᱚᱦᱟᱨ᱾ ᱛᱮᱦᱮᱧᱟᱜ ᱚᱱᱚᱬᱦᱮ ᱡᱟᱦᱟᱸᱧ ᱯᱟᱲᱦᱟᱣ ᱟᱸᱡᱚᱢ ᱟᱵᱚᱱᱟ, ᱚᱱᱟ ᱨᱮᱱᱟᱜ ᱧᱩᱛᱩᱢ ᱫᱚ ᱩᱫᱩᱜᱚᱜ ᱞᱟᱹᱜᱤᱫ ᱛᱮ᱾ ᱥᱟᱱᱟᱢ ᱦᱚᱲ ᱴᱷᱮᱱ, ᱥᱟᱱᱟᱢ ᱡᱟᱭᱜᱟ ᱨᱮ ᱤᱧᱤᱧ ᱩᱫᱩᱜᱚᱜᱼᱟ᱾ ᱤᱧᱟᱹᱜ ᱥᱟᱹᱣᱠᱟᱹᱨᱤ, ᱤᱧᱟᱹᱜ ᱠᱟᱨᱫᱷᱟᱹᱱᱤ, ᱤᱧᱟᱹᱜ ᱯᱩᱨᱥᱟᱹᱱ ᱛᱤᱧ ᱞᱟᱹᱭᱟ᱾ ᱱᱚᱣᱟ ᱢᱚᱱᱮ ᱠᱟᱛᱮ ᱥᱟᱱᱟᱢ ᱦᱚᱲ ᱴᱷᱮᱱ ᱜᱤᱧ ᱞᱟᱦᱟ ᱞᱟᱦᱟ ᱵᱟᱲᱟᱭᱟ᱾ ᱢᱮᱱᱠᱷᱟᱱ ᱦᱚᱲ ᱫᱚ ᱟᱯᱲᱮ ᱟᱛᱮ ᱜᱮ ᱥᱟᱨᱟ ᱜᱷᱟᱹᱲᱤ ᱜᱮ ᱡᱚᱦᱚᱲ᱾ ᱟᱯᱲᱮᱭᱟᱜ ᱥᱩᱠ ᱫᱩᱠ, ᱨᱮᱸᱜᱮᱡ ᱨᱟᱵᱟᱝ ᱟᱛᱮ ᱜᱮ ᱜᱷᱟᱹᱱᱤ ᱥᱟᱹᱱᱤ᱾ ᱤᱧ ᱫᱚ ᱵᱟᱠᱚ ᱧᱮᱞᱤᱧᱟ, ᱤᱧᱟᱹᱜ ᱠᱟᱛᱷᱟ ᱦᱚᱸ ᱵᱟᱠᱚ ᱟᱸᱡᱚᱢᱟ᱾ ᱤᱧᱤᱧ ᱩᱫᱩᱜᱚᱜᱼᱟ ᱱᱚᱣᱟ ᱢᱚᱱᱮ ᱠᱟᱛᱮ ᱥᱟᱹᱢᱩᱫ ᱨᱮᱱᱟᱜ ᱫᱷᱟᱨᱮ ᱫᱷᱟᱨᱮ ᱛᱤᱧ ᱫᱟᱬᱟᱱᱟ᱾ ᱢᱮᱱᱠᱷᱟᱱ ᱥᱟᱹᱢᱩᱫ ᱤᱧ ᱫᱚ ᱵᱟᱭ ᱧᱮᱞᱤᱧᱟ᱾ ᱤᱧ ᱥᱮᱫ ᱠᱚᱭᱚᱜ ᱨᱮᱱᱟᱜ ᱚᱠᱛᱚ ᱵᱟᱹᱱᱩᱜ ᱛᱟᱭᱟ᱾ ᱠᱷᱟᱹᱞᱤ ᱨᱟᱹᱥᱠᱟᱹ ᱛᱮᱭ ᱮᱱᱮᱡᱟ, ᱫᱩᱠ ᱛᱮᱭ ᱜᱩᱢᱨᱟᱹᱜᱼᱟ᱾ ᱟᱭᱟᱜ ᱥᱩᱠ ᱫᱩᱠ ᱟᱭᱱᱚᱢ ᱢᱮᱫ ᱨᱮ ᱡᱷᱟᱞᱠᱟᱜᱼᱟ᱾ ᱤᱧᱤᱧ ᱩᱫᱩᱜᱚᱜᱼᱟ ᱱᱚᱣᱟ ᱟᱸᱥ ᱠᱟᱛᱮ ᱵᱤᱨ ᱵᱩᱨᱩ ᱛᱤᱧ ᱪᱟᱞᱟᱜᱼᱟ᱾ ᱢᱮᱱᱠᱷᱟᱱ ᱵᱤᱨ ᱟᱭᱟᱜ ᱦᱟᱹᱨᱭᱟᱹᱲ ᱦᱚᱲᱢᱚᱭ ᱩᱫᱩᱜᱟ, ᱤᱧ ᱫᱚ ᱵᱟᱭ ᱧᱮᱞᱤᱧᱟ᱾ ᱡᱤᱭᱚᱱ ᱨᱮᱱᱟᱜ ᱦᱟᱹᱨᱭᱟᱹᱲ ᱱᱤᱥᱟᱹᱱᱮ ᱥᱚᱫᱚᱨᱟ᱾ ᱟᱨ ᱵᱩᱨᱩ ᱩᱱ ᱢᱟᱨᱟᱝ, ᱩᱱᱟᱹᱜ ᱩᱥᱩᱞ ᱠᱷᱚᱱ ᱤᱧ ᱫᱚ ᱧᱮᱞ ᱜᱮ ᱵᱟᱭ ᱧᱮᱞ ᱧᱟᱢ ᱞᱤᱫᱤᱧᱟ᱾ ᱦᱩᱞᱟᱹᱥ ᱠᱟᱹᱦᱤᱥ ᱢᱚᱱᱮ ᱵᱟᱹᱲᱤᱡ ᱠᱟᱛᱮ ᱞᱟᱡᱟᱣ ᱯᱟᱠᱟᱲ ᱚᱠᱟᱨᱮ ᱟᱫᱚᱧ ᱩᱠᱩᱱ? ᱚᱠᱟ ᱨᱮᱦᱚᱸ ᱵᱟᱹᱧ ᱧᱟᱢ ᱞᱮᱫ ᱥᱟᱹᱣᱠᱟᱹ ᱨᱮᱱᱟᱜ ᱢᱟᱹᱱ᱾ ᱵᱤᱪᱷᱚᱠ ᱡᱟᱞᱟ ᱩᱨᱩ ᱠᱩᱸᱰᱮᱞ ᱚᱛ ᱨᱤᱧ ᱠᱩᱸᱰᱞᱟᱹᱝ ᱮᱱᱟ᱾ ᱟᱹᱰᱤ ᱫᱩᱞᱟᱹᱲ ᱠᱟᱛᱮ ᱚᱛᱮ ᱢᱮᱛᱟ ᱫᱤᱧᱟᱹ, "ᱫᱮᱞᱟ ᱵᱚᱭᱦᱟ, ᱯᱟᱱᱛᱮ ᱠᱟᱛᱮ ᱞᱟᱝ ᱜᱤᱛᱤᱡ ᱠᱚᱜᱼᱟ᱾" ᱡᱚᱦᱟᱨ᱾ ᱢᱟᱱᱚᱛᱟᱱ ᱡᱚᱜᱚᱱᱱᱟᱛᱷ ᱥᱚᱨᱮᱱ, ᱢᱟᱱᱮ ᱮᱱᱟᱝ ᱠᱷᱚᱱ ᱜᱮ ᱱᱚᱝᱠᱟᱱᱟᱜ ᱚᱱᱚᱬᱦᱮ ᱜᱮ ᱩᱱᱤ ᱫᱚᱭ ᱟᱬᱛᱤ ᱤᱫᱤᱭᱮᱫ ᱛᱟᱵᱚᱱᱟ᱾ ᱱᱚᱣᱟ ᱚᱱᱚᱬᱦᱮ ᱠᱚᱫᱚ ᱥᱤᱢᱵᱚᱞ ᱨᱮᱱᱟᱜ ᱠᱟᱛᱷᱟ ᱱᱚᱰᱮ ᱫᱚ ᱟᱡ ᱮ ᱥᱟᱵ ᱨᱟᱠᱟᱵ ᱮᱫᱟ ᱚᱱᱚᱬᱦᱮ ᱛᱟᱞᱟᱛᱮ᱾ ᱛᱚ ᱚᱱᱟ ᱞᱮᱠᱟᱛᱮ ᱡᱩᱫᱤ ᱚᱱᱟ ᱚᱱᱚᱬᱦᱮ ᱠᱚ ᱵᱟᱵᱚᱱ ᱩᱭᱦᱟᱹᱨᱟ, ᱛᱟᱦᱚᱞᱮ ᱠᱷᱟᱱ ᱚᱱᱟ ᱨᱮᱱᱟᱜ ᱜᱟᱹᱦᱤᱨ ᱠᱟᱛᱷᱟ ᱫᱚ ᱵᱩᱡᱷᱟᱹᱣ ᱛᱮ ᱠᱟᱹᱴᱤᱡ ᱮᱴᱠᱮᱴᱚᱬᱮ ᱜᱮᱭᱟ᱾ ᱠᱤᱱᱛᱩ ᱡᱚᱠᱷᱚᱱ ᱵᱚᱱ ᱵᱩᱡᱷᱟᱹᱣᱟ ᱚᱱᱟ ᱚᱱᱚᱬᱦᱮ ᱨᱮᱱᱟᱜ, ᱮᱱᱠᱷᱟᱱ ᱜᱮ ᱠᱤᱱᱛᱩ ᱟᱨᱦᱚᱸ ᱟᱹᱰᱤ ᱟᱹᱰᱤ ᱠᱚ ᱪᱚᱨᱚᱠ ᱨᱟᱹᱥᱠᱟᱹ ᱵᱚᱱ ᱧᱟᱢᱟ᱾ ᱠᱤᱱᱛᱩ ᱚᱱᱠᱟᱜᱮ ᱱᱩᱭᱟᱜ ᱚᱱᱚᱬᱦᱮ ᱨᱮᱱᱟᱜ ᱢᱟᱱᱮ ᱜᱟᱹᱛᱷᱱᱤ ᱡᱟᱦᱟᱸ ᱠᱚ ᱢᱮᱛᱟᱜ ᱠᱟᱱᱟ ᱚᱞ ᱩᱫᱩᱜᱚᱜ ᱞᱟᱹᱜᱤᱫ ᱛᱮ, ᱢᱟᱱᱮ ᱟᱵᱚ ᱱᱚᱣᱟ ᱯᱨᱟᱠᱨᱤᱛᱤᱠ ᱡᱚᱜᱚᱛ ᱨᱮᱫᱚ ᱟᱵᱚᱱ ᱫᱚ ᱥᱚᱵ ᱥᱚᱢᱚᱭ ᱵᱚᱱ ᱦᱮᱡ ᱟᱠᱟᱱᱟ ᱱᱟᱝ ᱩᱫᱩᱜᱚᱜ ᱟᱵᱚᱱ ᱠᱷᱟᱱ, ᱩᱫᱩᱜᱚᱜ ᱞᱟᱹᱜᱤᱫ ᱛᱮᱜᱮ ᱠᱤᱱᱛᱩ ᱟᱵᱚᱱᱟᱜ, ᱠᱤᱱᱛᱩ ᱚᱠᱚᱭ ᱟᱵᱚᱱ ᱫᱚ ᱩᱫᱩᱜᱚᱜ ᱟᱵᱚᱱ ᱠᱷᱟᱹᱞᱤ, ᱠᱤᱱᱛᱩ ᱟᱨᱦᱚᱸ ᱡᱟᱦᱟᱸ ᱧᱟᱢ ᱛᱮᱱᱟᱜ ᱠᱟᱛᱷᱟ, ᱚᱱᱟ ᱫᱚ ᱱᱟᱦᱟᱜ ᱟᱵᱚᱱ ᱫᱚ ᱠᱟᱹᱴᱤᱡ ᱵᱚᱱ ᱟᱹᱭᱠᱟᱹᱣ ᱠᱟᱛᱮ ᱦᱚᱸ ᱵᱟᱵᱚᱱ ᱟᱹᱭᱠᱟᱹᱣ ᱫᱟᱲᱮᱭᱟᱜ ᱠᱟᱱᱟ᱾ ᱟᱵᱚᱱ ᱜᱮᱵᱚᱱ ᱩᱫᱩᱜᱚᱜ ᱞᱟᱹᱜᱤᱫᱚᱜ ᱠᱟᱱᱟ᱾ ᱱᱚᱝᱠᱟᱱᱟᱜ ᱢᱤᱫᱴᱟᱝ ᱚᱱᱚᱬᱦᱮ ᱨᱮᱱᱟᱜ ᱵᱷᱟᱵᱽ ᱵᱷᱟᱵᱽᱱᱟ ᱱᱚᱰᱮ ᱫᱚ ᱯᱨᱚᱛᱤᱠᱤ ᱚᱱᱚᱬᱦᱮ ᱠᱟᱱᱟ᱾ ᱟᱫᱚ ᱚᱱᱟ ᱥᱮᱫ ᱞᱮᱠᱟᱛᱮ ᱚᱱᱠᱟ ᱜᱮ ᱠᱟᱹᱡ ᱟᱹᱭᱠᱟᱹᱣ ᱮᱱ ᱞᱮᱠᱟ ᱜᱮ ᱤᱧᱟᱹᱜ ᱡᱟᱦᱟᱸᱧ ᱟᱹᱭᱠᱟᱹᱣ ᱧᱟᱢ ᱠᱮᱫᱟ ᱚᱱᱚᱬᱦᱤᱭᱟᱹᱣᱟᱜ ᱢᱚᱱᱮ ᱚᱱᱚᱬᱦᱮ ᱠᱷᱚᱱ, ᱚᱱᱟᱜᱮ ᱠᱟᱹᱴᱤᱡ ᱤᱧ ᱞᱟᱹᱭ ᱠᱮᱫᱟ᱾ ᱟᱪᱪᱷᱟ, ᱢᱟ ᱮᱱᱠᱷᱟᱱ ᱥᱟᱨᱦᱟᱣ ᱡᱚᱜᱚᱱᱱᱟᱛᱷ ᱥᱚᱨᱮᱱ ᱜᱚᱢᱠᱮ, ᱟᱢ ᱫᱚ ᱠᱟᱹᱡ ᱥᱟᱨᱦᱟᱣ᱾ ᱟᱨᱦᱚᱸ ᱫᱟᱨᱟᱭ ᱠᱟᱱ ᱫᱤᱱ ᱨᱮ ᱱᱚᱝᱠᱟ ᱜᱮ ᱟᱨᱦᱚᱸ ᱥᱮᱴᱮᱨᱚᱜ ᱛᱟᱵᱚᱱ ᱢᱮ᱾ ᱟᱨ ᱚᱱᱚᱬᱦᱮ ᱵᱟᱠᱷᱨᱟ ᱛᱮ ᱟᱢ ᱡᱩᱫᱤ ᱠᱤᱪᱷᱩ ᱠᱤᱪᱷᱩ ᱫᱤᱥ ᱦᱩᱫᱤᱥ ᱮᱢ ᱪᱟᱞ ᱫᱟᱲᱮᱭᱟᱞᱮᱭᱟ, ᱛᱟᱦᱚᱞᱮ ᱠᱷᱟᱱ ᱟᱢ ᱫᱚ ᱯᱩᱨᱩᱫᱷᱩᱞ ᱠᱟᱱ ᱛᱟᱵᱚᱱᱟᱢ᱾ ᱟᱹᱰᱤ ᱟᱹᱰᱤ ᱫᱤᱱ ᱠᱷᱚᱱᱮᱢ ᱚᱞ ᱤᱫᱤᱭᱮᱫᱟ, ᱟᱨ ᱟᱢᱟᱜ ᱚᱱᱚᱬᱦᱮ ᱵᱟᱠᱷᱨᱟ ᱫᱚ ᱟᱞᱮ ᱫᱚ ᱠᱚᱭᱚᱜ ᱦᱚᱨ ᱨᱮᱞᱮ ᱛᱟᱦᱮᱱ ᱠᱟᱱᱟ᱾ ᱢᱟ ᱮᱱᱠᱷᱟᱱ ᱥᱟᱨᱦᱟᱣ ᱜᱮ ᱟᱹᱰᱤ ᱟᱹᱰᱤ᱾ ᱱᱤᱛᱚᱜ ᱫᱚ ᱟᱫᱚ ᱵᱚᱱ ᱞᱟᱦᱟ ᱪᱟᱞᱟᱜᱼᱟ, ᱞᱟᱦᱟ ᱥᱮᱫ ᱵᱚᱱ ᱟᱨᱚ ᱵᱚᱱ ᱦᱚᱦᱚᱣᱟᱭᱟ᱾ ᱩᱱᱤ ᱫᱚ ᱡᱷᱟᱲᱜᱨᱟᱢ ᱡᱟᱢᱵᱚᱱᱤ, ᱱᱚᱰᱮ ᱵᱚᱱ ᱥᱮᱴᱮᱨᱚᱜᱼᱟ᱾ ᱚᱸᱰᱮ ᱫᱚ ᱟᱵᱚᱱᱤᱡ ᱚᱱᱚᱬᱦᱤᱭᱟᱹ ᱢᱤᱫᱴᱟᱝ ᱢᱮᱱᱟᱭᱟ ᱱᱟᱝ, ᱡᱟᱦᱟᱸᱭ ᱫᱚ ᱩᱨᱩ ᱥᱤᱠᱟᱹᱨ᱾ ᱩᱱᱤ ᱫᱚ ᱦᱟᱱᱮ ᱮᱱᱟᱝ ᱠᱷᱚᱱᱮ ᱟᱵᱚᱱ ᱜᱚᱲᱚ ᱠᱟᱜ ᱵᱚᱱᱟ᱾ ᱟᱨ ᱩᱱᱤᱭᱟᱜ ᱚᱱᱚᱬᱦᱮ ᱜᱮ ᱱᱤᱭᱟᱹ ᱫᱷᱟᱣ ᱫᱚ ᱟᱡ ᱟᱱᱟᱴ ᱢᱮᱱᱛᱮ ᱞᱟᱹᱭᱫᱟ᱾ ᱟᱱᱟᱴ ᱫᱚ ᱛᱚ ᱦᱟᱱᱮ ᱮᱱᱟᱝ ᱠᱷᱚᱱ ᱜᱮ ᱢᱮᱱᱟᱜᱼᱟ ᱱᱚᱣᱟ ᱟᱵᱚᱱᱟᱜ ᱚᱱᱛᱚᱨ ᱵᱷᱤᱛᱤᱨ ᱨᱮᱫᱚ᱾ ᱟᱨ ᱯᱚᱨᱤᱵᱮᱥ ᱪᱟᱨᱚᱯᱵᱮᱥ ᱨᱮ ᱱᱚᱣᱟ ᱱᱚᱰᱮ ᱦᱚᱸ ᱟᱱᱟᱴ ᱫᱚ ᱢᱮᱱᱟᱜᱼᱟ, ᱜᱚᱴᱟ ᱜᱮ ᱟᱱᱟᱴ ᱫᱚ ᱢᱮᱱᱟᱜᱼᱟ᱾ ᱢᱮᱱᱠᱷᱟᱱ ᱚᱱᱚᱬᱦᱤᱭᱟᱹ ᱪᱮᱫ ᱟᱱᱟᱴ ᱮ ᱞᱟᱹᱭᱫᱟ, ᱚᱠᱟ ᱨᱮᱱᱟᱜ ᱟᱱᱟᱴ ᱟᱡ ᱮ ᱟᱵᱚᱱ ᱴᱷᱮᱱ ᱥᱟᱵ ᱨᱟᱠᱟᱵ ᱮᱫᱟ, ᱚᱱᱟ ᱯᱟᱹᱨᱤ ᱵᱚᱱ ᱟᱸᱡᱚᱢ ᱞᱮᱜᱮ᱾ ᱱᱚᱰᱮ ᱫᱚ ᱥᱟᱱᱟᱢ ᱠᱚᱜᱮ ᱡᱚᱦᱟᱨ᱾ ᱟᱵᱚᱱ ᱞᱟᱹᱜᱤᱫ ᱛᱮ ᱚᱱᱚᱬᱦᱮ ᱯᱟᱲᱦᱟᱣ ᱟᱸᱡᱚᱢ ᱟᱵᱚᱱ᱾ ᱥᱟᱱᱟᱢ ᱠᱚᱜᱮ ᱡᱚᱦᱟᱨ ᱮᱢ ᱠᱟᱛᱮ ᱤᱧ ᱜᱮ ᱤᱧᱟᱹᱜ ᱛᱮᱦᱮᱧ ᱥᱮᱞᱮᱫ ᱟᱠᱟᱱ ᱚᱱᱚᱬᱦᱮ ᱟᱯᱮ ᱠᱚ ᱥᱟᱢᱟᱝ ᱨᱮᱧ ᱚᱬᱦᱮ ᱠᱟᱛᱮ ᱤᱧ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱟᱱᱟᱴ᱾ ᱥᱚᱥᱚᱱᱚᱜ ᱡᱩᱜᱽ ᱨᱮ ᱢᱟᱹᱱᱢᱤ ᱦᱚᱯᱚᱱ ᱠᱚ ᱱᱟᱦᱟᱜ ᱦᱮᱯᱨᱟᱣ ᱠᱟᱹᱢᱤ ᱨᱮ ᱞᱮᱛᱟᱲ ᱜᱮ ᱡᱚᱲ ᱢᱮᱱᱟᱜ ᱠᱚᱣᱟ᱾ ᱵᱤᱨ ᱨᱮᱱ ᱥᱩᱱᱩᱢ ᱢᱩᱡ ᱞᱮᱠᱟ ᱵᱮᱱᱟᱣ ᱰᱟᱦᱟᱨ ᱛᱮ ᱟᱠᱚᱣᱟᱜ ᱢᱚᱱ ᱠᱩᱥᱤ ᱛᱮᱠᱚ ᱰᱩᱨᱤᱭᱟᱹᱣ ᱟᱠᱟᱱᱟ᱾ ᱚᱠᱚᱭ ᱠᱚᱫᱚ ᱞᱮᱸᱡᱮᱫ ᱰᱟᱦᱟᱨ ᱨᱮᱠᱚ ᱛᱟᱹᱯᱩᱜ ᱫᱚᱦᱚᱜ ᱠᱟᱱᱟ ᱟᱨ ᱚᱠᱚᱭ ᱠᱚᱫᱚ ᱞᱟᱦᱟ ᱥᱮᱫ ᱜᱮ ᱛᱤᱸᱜᱩ ᱠᱮᱴᱮᱡ ᱴᱟᱨᱦᱟᱣ ᱠᱟᱛᱮ ᱟᱠᱚᱣᱟᱜ ᱠᱩᱠᱢᱩ ᱟᱸᱥ ᱱᱮᱸᱰᱟ ᱴᱷᱟᱶ ᱨᱮ ᱨᱟᱹᱥᱠᱟᱹ ᱥᱟᱞᱟᱜ ᱠᱚ ᱥᱮᱴᱮᱨᱚᱜ ᱠᱟᱱᱟ᱾ ᱫᱷᱟᱹᱨᱛᱤ ᱨᱮᱱ ᱥᱟᱱᱟᱢ ᱢᱟᱹᱱᱢᱤ ᱦᱚᱯᱚᱱ ᱠᱚ ᱡᱤᱣᱮᱫ ᱛᱟᱦᱮᱸ ᱠᱟᱛᱮ ᱟᱠᱚᱣᱟᱜ ᱠᱩᱠᱢᱩ ᱟᱸᱥ ᱡᱤᱭᱟᱹᱲ ᱫᱚᱦᱚᱭ ᱞᱟᱹᱜᱤᱫ ᱛᱮ ᱟᱫᱷᱮᱱ ᱠᱚᱫᱚ ᱵᱟᱝ ᱯᱟᱹᱦᱩᱲ ᱦᱚᱪᱚ ᱠᱟᱛᱮ ᱥᱤᱧ ᱧᱤᱫᱟᱹ ᱨᱤᱴᱤ ᱯᱤᱴᱤ ᱞᱮᱛᱟᱲ ᱜᱮᱠᱚ ᱪᱷᱩᱴᱟᱹᱣ ᱟᱠᱟᱱᱟ᱾ ᱱᱮᱸᱰᱟ ᱜᱚᱸᱰᱟ ᱴᱷᱟᱶ ᱨᱮ ᱥᱮᱴᱮᱨᱚᱜ ᱞᱟᱹᱜᱤᱫ ᱛᱮ ᱪᱷᱩᱴᱟᱹᱣ ᱢᱮᱱᱟᱜ ᱠᱚᱣᱟ ᱨᱟᱴᱯᱟᱴ᱾ ᱢᱮᱱᱠᱷᱟᱱ ᱡᱤᱭᱚᱱ ᱨᱮᱱᱟᱜ ᱛᱟᱲᱟᱢ ᱰᱟᱦᱟᱨ ᱦᱚᱨ ᱨᱮ ᱥᱟᱱᱟᱢ ᱠᱚᱣᱟᱜ ᱠᱟᱹᱢᱤ ᱦᱚᱨᱟ ᱨᱮᱜᱮ ᱡᱟᱸᱜᱮ ᱫᱟᱨᱟᱢᱚᱜ ᱠᱟᱱᱟᱭ ᱩᱱᱤ ᱵᱤᱥᱟᱱ ᱵᱤᱧ ᱢᱟᱨᱟᱝ ᱠᱟᱹᱣᱰᱤ ᱟᱱᱟᱴ᱾ ᱫᱷᱟᱹᱨᱛᱤ ᱨᱮᱱ ᱥᱟᱱᱟᱢ ᱢᱟᱹᱱᱢᱤ ᱠᱚ ᱱᱟᱦᱟᱜ ᱠᱚᱢ ᱵᱟᱹᱲᱛᱤ ᱱᱟᱱᱟ ᱦᱩᱱᱟᱹᱨ ᱟᱱᱟᱴ ᱛᱮᱠᱚ ᱞᱚᱦᱚ ᱡᱩᱨᱤ ᱪᱟᱵᱟ ᱟᱠᱟᱱᱟ᱾ ᱚᱠᱚᱭ ᱠᱚᱫᱚ ᱨᱩᱣᱟᱹ ᱨᱮᱠᱚ ᱨᱚᱫᱷᱚᱱᱚᱜ ᱠᱟᱱᱟ, ᱚᱠᱚᱭ ᱠᱚᱫᱚ ᱜᱷᱟᱨᱚᱸᱡᱽ ᱪᱟᱞᱟᱣ ᱨᱮᱠᱚ ᱦᱤᱨᱟᱹᱢ ᱜᱟᱨᱮᱢᱚᱜ ᱠᱟᱱᱟ, ᱚᱠᱚᱭ ᱫᱚ ᱵᱮᱠᱟᱨ ᱡᱤᱭᱚᱱ ᱡᱟᱞᱟ ᱨᱮ ᱱᱮᱥᱟ ᱛᱮᱠᱚ ᱱᱟᱥᱟᱜ ᱠᱟᱱᱟ, ᱚᱠᱚᱭ ᱠᱚᱫᱚ ᱟᱠᱚᱨᱮᱱ ᱦᱚᱯᱚᱱ ᱠᱤᱢᱤᱱᱟᱜ ᱫᱩᱞᱟᱹᱲ ᱵᱟᱝᱛᱮ ᱠᱩᱰᱟᱹᱢ ᱥᱟᱛᱮ ᱨᱮᱠᱚ ᱨᱟᱜ ᱦᱚᱢᱚᱨ ᱡᱚᱝ ᱠᱟᱱᱟ᱾ ᱥᱟᱱᱟᱢ ᱢᱟᱹᱱᱢᱤ ᱦᱚᱯᱚᱱᱟᱜ ᱡᱤᱭᱚᱱ ᱨᱮᱜᱮ ᱥᱤᱨᱡᱚᱱᱚᱜ ᱠᱟᱱᱟ ᱟᱱᱟᱴ᱾ ᱟᱱᱟᱴ ᱠᱷᱚᱱ ᱥᱟᱦᱟ ᱥᱟᱺᱜᱤᱧ ᱞᱟᱹᱜᱤᱫ ᱛᱮ ᱥᱤᱧ ᱧᱤᱫᱟᱹ ᱞᱮᱛᱟᱲ ᱜᱮ ᱢᱮᱱᱟᱜ ᱠᱚᱣᱟ ᱞᱟᱢᱟᱴ᱾ ᱚᱠᱚᱭ ᱠᱚᱫᱚ ᱟᱠᱚᱨᱮᱱ ᱦᱚᱯᱚᱱ ᱠᱤᱢᱤᱱᱟᱜ ᱫᱩᱞᱟᱹᱲ ᱵᱟᱝᱛᱮ ᱠᱩᱰᱟᱹᱢ ᱥᱟᱛᱮ ᱨᱮᱠᱚ ᱨᱟᱜ ᱦᱚᱢᱚᱨ ᱡᱚᱝ ᱠᱟᱱᱟ᱾ ᱥᱟᱱᱟᱢ ᱢᱟᱹᱱᱢᱤ ᱦᱚᱯᱚᱱᱟᱜ ᱡᱤᱭᱚᱱ ᱨᱮᱜᱮ ᱥᱤᱨᱡᱚᱱᱚᱜ ᱠᱟᱱᱟ ᱟᱱᱟᱴ᱾ ᱟᱱᱟᱴ ᱠᱷᱚᱱ ᱥᱟᱦᱟ ᱥᱟᱺᱜᱤᱧ ᱞᱟᱹᱜᱤᱫ ᱛᱮ ᱥᱤᱧ ᱧᱤᱫᱟᱹ ᱞᱮᱛᱟᱲ ᱜᱮ ᱢᱮᱱᱟᱜ ᱠᱚᱣᱟ ᱞᱟᱢᱟᱴ᱾ ᱢᱟ ᱮᱱᱠᱷᱟᱱ ᱤᱧᱟᱹᱜ ᱱᱚᱣᱟ ᱦᱩᱰᱤᱧ ᱢᱟᱪᱷᱟ ᱚᱱᱚᱬᱦᱮ ᱫᱚ ᱱᱚᱰᱮ ᱜᱮᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟᱱᱚᱛᱟᱱ ᱨᱩᱪᱤᱠᱟᱹᱲ ᱟᱵᱚᱱ ᱢᱤᱫᱴᱟᱝ ᱚᱱᱚᱬᱦᱮ ᱟᱸᱡᱚᱢᱟᱫ ᱵᱚᱱᱟ, ᱟᱭᱟᱜ ᱥᱤᱨᱡᱚᱱ ᱟᱱᱟᱴ᱾ ᱦᱮᱸ, ᱡᱟᱦᱟᱸ ᱟᱡ ᱱᱚᱣᱟ ᱚᱱᱚᱬᱦᱮ ᱯᱟᱛᱟ ᱥᱮ ᱞᱮᱠᱟᱛᱮ, ᱚᱱᱚᱬᱦᱮ ᱞᱮᱠᱟᱛᱮ ᱥᱟᱵ ᱨᱟᱠᱟᱵ ᱟᱠᱟᱫᱟᱭ ᱟᱵᱚᱱ ᱴᱷᱮᱱ᱾ ᱟᱱᱟᱴ ᱫᱚ ᱡᱟᱦᱟᱸ ᱤᱧ ᱞᱟᱹᱭᱮᱫ ᱛᱟᱦᱮᱸᱫ ᱞᱟᱦᱟᱨᱮ, ᱚᱱᱠᱟᱜᱮ ᱚᱱᱟ ᱟᱱᱟᱴ ᱫᱚ ᱚᱱᱠᱟᱱᱟᱜ ᱵᱷᱟᱵᱽ ᱵᱷᱟᱵᱽᱱᱟ ᱜᱮ ᱟᱭᱟᱜ ᱢᱚᱱᱮ ᱡᱤᱣᱤ ᱨᱮ ᱛᱚᱞ ᱨᱟᱠᱟᱵ ᱠᱟᱱᱟ᱾ ᱛᱚ ᱡᱟᱠ ᱜᱮ, ᱟᱹᱰᱤ ᱱᱟᱯᱟᱭ ᱚᱱᱚᱬᱦᱮ᱾ ᱱᱚᱝᱠᱟᱱᱟᱜ ᱚᱱᱚᱬᱦᱮ ᱠᱚᱫᱚ ᱱᱩᱭ ᱫᱚ ᱚᱱᱠᱟᱜᱮ ᱟᱵᱚᱱ ᱴᱷᱮᱱᱮ ᱦᱟᱱᱮ ᱮᱱᱟᱝ ᱠᱷᱚᱱᱮ ᱟᱬᱛᱤ ᱟᱹᱜᱩ ᱟᱵᱚᱱ ᱠᱟᱱᱟ᱾ ᱛᱚ ᱟᱨᱦᱚᱸ ᱥᱟᱨᱦᱟᱣ ᱛᱟᱦᱮᱸᱭᱮᱱᱟ, ᱛᱟᱭᱚᱢ ᱫᱟᱨᱟᱢ ᱫᱤᱱ ᱨᱮ ᱱᱚᱝᱠᱟ ᱜᱮ ᱚᱱᱚᱬᱦᱮ ᱟᱹᱜᱩ ᱠᱟᱛᱮ ᱟᱵᱚᱱᱟᱜ ᱱᱚᱣᱟ ᱟᱠᱷᱲᱟᱭ ᱥᱟᱹᱠᱷᱤ ᱥᱚᱵᱷᱟᱭᱟ, ᱤᱱᱟᱹᱜᱮ ᱠᱟᱛᱷᱟ ᱛᱟᱦᱮᱸᱭᱮᱱᱟ᱾ ᱢᱟ ᱮᱱᱠᱷᱟᱱ ᱟᱹᱰᱤ ᱟᱭᱢᱟ ᱥᱟᱨᱦᱟᱣ ᱨᱩᱪᱤᱠᱟᱹᱲ ᱜᱚᱢᱠᱮ᱾ ᱱᱤᱛᱚᱜ ᱫᱚ ᱮᱱᱟ ᱟᱹᱰᱤ ᱜᱷᱟᱹᱲᱤᱡ ᱵᱚᱱ ᱚᱱᱚᱬᱦᱮ ᱵᱚᱱ ᱟᱸᱡᱚᱢ ᱠᱮᱫᱟ᱾ ᱚᱱᱚᱬᱦᱮ ᱟᱸᱡᱚᱢ ᱫᱚ ᱟᱫᱚ ᱵᱚᱱ ᱛᱷᱤᱨ ᱦᱟᱛᱟᱲᱟ᱾ ᱱᱤᱛᱚᱜ ᱫᱚ ᱥᱮᱨᱮᱧ ᱢᱤᱫᱴᱟᱝ ᱵᱚᱱ ᱟᱸᱡᱚᱢᱟ᱾ ᱟᱵᱚᱱ ᱱᱚᱣᱟ ᱛᱟᱞᱟᱢᱟᱞᱟ ᱨᱮ ᱥᱮᱨᱮᱧ ᱢᱤᱫᱴᱟᱝ ᱵᱚᱱ ᱟᱸᱡᱚᱢᱟ᱾ ᱥᱮᱨᱮᱧ ᱟᱸᱡᱚᱢ ᱟᱵᱚᱱᱟ ᱢᱟᱱᱥᱤᱝ ᱥᱚᱨᱮᱱ, ᱡᱟᱦᱟᱸ ᱫᱚ ᱦᱟᱱᱮ ᱮᱱᱟᱝ ᱠᱷᱚᱱ ᱩᱱᱤ ᱦᱚᱸ ᱱᱚᱣᱟ ᱟᱠᱷᱲᱟ ᱵᱟᱠᱷᱨᱟ ᱛᱮᱫᱚ ᱢᱮᱱᱟᱭ ᱜᱮᱭᱟ ᱱᱟᱝ, ᱤᱭᱟᱹ ᱞᱮᱠᱟ ᱮᱱᱟᱝ ᱠᱷᱚᱱ ᱩᱭᱩᱝ ᱪᱚᱸᱰᱩᱜ ᱱᱚᱣᱟ ᱟᱠᱷᱲᱟ ᱨᱮᱫᱚ ᱢᱮᱱᱟᱭ ᱜᱮᱭᱟ ᱱᱟᱝ᱾ ᱢᱟ ᱮᱱᱠᱷᱟᱱ ᱩᱱᱤᱭᱟᱜ ᱥᱮᱨᱮᱧ ᱵᱚᱱ ᱟᱸᱡᱚᱢᱟ, ᱢᱟᱱᱥᱤᱝ ᱥᱚᱨᱮᱱ᱾ ᱡᱚᱦᱟᱨ ᱢᱟᱨᱟᱝ ᱵᱩᱨᱩ ᱦᱤᱨᱞᱟᱹ, ᱥᱟᱱᱟᱢ ᱠᱚᱜᱮ ᱡᱚᱦᱟᱨ᱾ ᱟᱫᱚ ᱛᱮᱦᱮᱧ ᱫᱚ ᱱᱚᱜᱼᱚᱭ ᱱᱤᱭᱟᱹ ᱜᱷᱟᱹᱲᱤ ᱫᱚ ᱫᱟᱸᱥᱟᱭ ᱵᱚᱸᱜᱟ ᱨᱮᱵᱚᱱ ᱵᱚᱞᱚ ᱜᱚᱫ ᱟᱠᱟᱱᱟ᱾ ᱟᱫᱚ ᱚᱱᱟ ᱦᱚᱛᱮᱡ ᱛᱮᱜᱮ ᱫᱟᱸᱥᱟᱭ ᱥᱮᱨᱮᱧ ᱜᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱹᱨᱤ ᱠᱟᱜ ᱢᱟ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱩᱛᱛᱚᱨ ᱠᱷᱚᱱ ᱪᱚ, ᱦᱟᱭ, ᱦᱟᱭ, ᱫᱩᱠᱷᱤᱱᱤ ᱠᱷᱚᱱ ᱪᱚ, ᱦᱟᱭ, ᱦᱟᱭ, ᱡᱩᱨᱤ ᱫᱚᱭ ᱦᱮᱡ ᱞᱮᱱ᱾ ᱦᱟᱭ, ᱦᱟᱭ, ᱡᱩᱨᱤ ᱫᱚᱭ ᱥᱮᱴᱮᱨᱮᱱ᱾ ᱡᱩᱜᱤ ᱡᱩᱜᱤ ᱚᱱᱟ ᱦᱚᱨ ᱛᱮ ᱡᱩᱜᱤ ᱨᱩᱣᱟᱹᱲ ᱡᱚᱝ ᱢᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱭᱩ ᱛᱚᱨᱟ ᱠᱷᱚᱱ ᱪᱚ, ᱦᱟᱭ ᱦᱟᱭ, ᱫᱩᱠᱷᱤᱱᱤ ᱠᱷᱚᱱ ᱪᱚ, ᱦᱟᱭ ᱦᱟᱭ, ᱡᱩᱜᱤ ᱫᱚᱭ ᱦᱮᱡ ᱞᱮᱱ, ᱦᱟᱭ ᱦᱟᱭ, ᱡᱩᱜᱤ ᱫᱚᱭ ᱥᱮᱴᱮᱨ ᱞᱮᱱ᱾ ᱡᱚᱦᱟᱨ᱾ ᱢᱟᱭᱠᱨᱳᱯᱷᱳᱱ ᱚᱱ ᱞᱮᱵᱮᱱ, ᱢᱟᱭᱠᱨᱳᱯᱷᱳᱱ᱾ ᱢᱟᱱᱚᱛᱟᱱ ᱢᱟᱱᱥᱤᱝ ᱥᱚᱨᱮᱱ ᱟᱵᱚᱱ ᱫᱟᱸᱥᱟᱭ ᱤᱫᱤ ᱠᱟᱛᱮ ᱥᱮᱨᱮᱧ ᱮ ᱟᱸᱡᱚᱢ ᱟᱫ ᱵᱚᱱᱟ᱾ ᱱᱤᱛᱚᱜᱟᱜ ᱡᱟᱦᱟᱸ ᱫᱟᱸᱥᱟᱭ ᱯᱚᱨᱚᱵᱽ ᱦᱮᱡ ᱥᱮᱴᱮᱨᱚᱜ ᱠᱟᱱᱟ ᱟᱵᱚᱱ ᱞᱟᱹᱜᱤᱫ ᱛᱮ ᱱᱚᱣᱟ ᱟᱹᱛᱩ ᱫᱤᱥᱚᱢ ᱯᱟᱲᱟ ᱨᱮ, ᱚᱱᱟ ᱵᱟᱠᱷᱨᱟ ᱛᱮᱜᱮ ᱩᱱᱤ ᱟᱡ ᱮ ᱥᱮᱨᱮᱧ ᱮ ᱟᱸᱡᱚᱢᱟᱫ ᱵᱚᱱᱟ᱾ ᱠᱟᱛᱷᱟᱡ ᱱᱚᱣᱟ ᱫᱚ ᱫᱟᱸᱥᱟᱭ ᱫᱟᱬᱟᱱ ᱥᱮᱨᱮᱧ ᱠᱟᱱᱟ᱾ ᱠᱚᱭ ᱠᱚᱭ ᱛᱮ ᱡᱩᱜᱤ ᱪᱟᱞᱟᱜ ᱢᱮᱥᱮ, ᱡᱩᱜᱤ ᱱᱟᱞᱮᱱ ᱚᱲᱟᱜ ᱨᱮ ᱡᱩᱜᱤ ᱵᱚᱞ ᱢᱮᱥᱮ᱾ ᱟᱫᱚ ᱱᱚᱰᱮ ᱫᱚ ᱥᱚᱢᱯᱚᱨᱠᱚ ᱨᱮᱱᱟᱜ ᱢᱤᱫᱴᱟᱝ, ᱱᱚᱣᱟ ᱫᱚ ᱱᱟᱜᱟᱢ ᱥᱮᱨᱮᱧ ᱠᱟᱱᱟ᱾ ᱱᱚᱣᱟ ᱫᱟᱸᱥᱟᱭ ᱫᱚ ᱱᱟᱜᱟᱢ ᱵᱟᱠᱷᱨᱟ ᱛᱮ᱾ ᱟᱵᱚᱱᱟᱜ ᱥᱚᱢᱯᱚᱨᱠᱚ ᱨᱮᱱᱟᱜ ᱱᱟᱜᱟᱢ, ᱪᱮᱫᱟᱜ ᱪᱮᱫ ᱞᱮᱠᱟ ᱛᱟᱦᱮᱸ ᱠᱟᱱᱟ ᱱᱟᱜᱟᱢ, ᱟᱵᱚᱱ ᱥᱚᱢᱯᱚᱨᱠᱚ ᱪᱮᱫ ᱞᱮᱠᱟᱱᱟ, ᱢᱤᱫᱴᱟᱝ ᱚᱠᱚᱭ ᱠᱚᱫᱚ ᱪᱮᱫ ᱠᱚᱠᱚ ᱮᱢᱚᱜ ᱠᱟᱱᱟ, ᱢᱟᱱᱮ ᱩᱱᱤ ᱫᱚ ᱱᱚᱣᱟᱭ ᱮᱢᱟᱢᱟ, ᱱᱩᱭ ᱫᱚ ᱱᱚᱣᱟᱭ ᱮᱢᱟᱢᱟ, ᱟᱭᱳᱭ ᱛᱟᱦᱮᱱ ᱠᱷᱟᱱ, ᱵᱟᱵᱟᱭ ᱛᱟᱦᱮᱱ ᱠᱷᱟᱱ, ᱦᱤᱞᱤ ᱛᱟᱦᱮᱱ ᱠᱷᱟᱱ, ᱱᱚᱣᱟ ᱠᱚ ᱡᱤᱱᱤᱥ ᱟᱵᱚᱱᱟᱜ ᱱᱟᱜᱟᱢ ᱵᱟᱠᱷᱨᱟ ᱛᱮ ᱱᱚᱣᱟ ᱫᱟᱸᱥᱟᱭ ᱫᱚ ᱢᱮᱱᱟᱜ ᱛᱟᱵᱚᱱᱟ᱾ ᱟᱫᱚ ᱱᱤᱛᱚᱜ ᱫᱚ ᱛᱤᱱᱟᱹᱜ ᱜᱟᱱ ᱥᱚᱢᱯᱚᱨᱠᱚ ᱚᱱᱟ ᱠᱚ ᱦᱟᱱᱛᱮ ᱱᱟᱛᱮ ᱠᱟᱱᱟ, ᱚᱱᱟ ᱫᱚ ᱱᱟᱜ ᱱᱤᱛᱚᱜᱟᱜ ᱠᱟᱛᱷᱟ ᱜᱮ ᱞᱟᱹᱭᱟᱭ, ᱟᱵᱚᱱ ᱫᱚ ᱪᱮᱫ ᱵᱚᱱ ᱵᱩᱡᱷᱟᱹᱣᱟ, ᱚᱱᱟ ᱫᱚ ᱦᱟᱸᱜ ᱠᱷᱟᱱ ᱚᱠᱛᱚ ᱜᱮ ᱞᱟᱹᱭᱟᱭ᱾ ᱟᱫᱚ ᱢᱟᱱᱚᱛᱟᱱ ᱢᱟᱱᱥᱤᱝ ᱥᱚᱨᱮᱱ, ᱟᱹᱰᱤ ᱟᱭᱢᱟ ᱥᱮᱨᱮᱧ ᱵᱟᱠᱷᱨᱟ ᱛᱮ ᱥᱟᱨᱦᱟᱣ ᱪᱟᱞ ᱦᱩᱭᱩᱜ ᱠᱟᱱᱟ ᱱᱟᱝ᱾ ᱱᱚᱝᱠᱟ ᱜᱮ ᱟᱨᱦᱚᱸ ᱦᱤᱡᱩᱜ ᱛᱟᱵᱚᱱ ᱢᱮ ᱛᱟᱭᱱᱚᱢ ᱛᱟᱭᱚᱢ ᱫᱤᱱ ᱨᱮ ᱱᱚᱝᱠᱟᱱᱟᱜ ᱥᱮᱨᱮᱧ ᱠᱚᱜᱮ ᱟᱢ ᱟᱹᱲᱛᱤ ᱟᱸᱡᱚᱢ ᱟᱞᱮ ᱢᱮ᱾ ᱱᱤᱛᱚᱜ ᱫᱚ ᱟᱫᱚ ᱪᱟᱞᱟᱜ ᱟᱵᱚᱱ ᱢᱟᱹᱱ ᱫᱷᱤᱨᱮᱱᱫᱨᱚᱱᱟᱛᱷ ᱢᱩᱨᱢᱩ ᱴᱷᱮᱱ᱾ ᱩᱱᱤ ᱫᱚ ᱢᱟᱱᱠᱚᱲ ᱢᱚᱦᱟᱵᱤᱫᱽᱫᱟᱞᱚᱭ ᱠᱷᱚᱱ ᱦᱤᱡᱩᱜ ᱠᱟᱱ ᱛᱟᱵᱚᱱᱟ᱾ ᱟᱫᱚ ᱫᱷᱤᱨᱮᱱᱫᱨᱚᱱᱟᱛᱷ ᱢᱩᱨᱢᱩ, ᱩᱱᱤ ᱫᱚ ᱨᱟᱛᱪᱚᱨᱟ, ᱨᱟᱛᱪᱚᱨᱟ ᱢᱮᱱᱛᱮ ᱢᱤᱫᱴᱟᱝ ᱧᱤᱫᱟᱹ ᱥᱚᱢᱚᱭ ᱡᱟᱦᱟᱸᱭ ᱠᱚ ᱩᱰᱩᱠᱚᱜᱼᱟ, ᱩᱱᱠᱩ ᱮᱱᱛᱮᱫ ᱪᱚᱨᱟ, ᱢᱟᱱᱮ ᱡᱟᱦᱟᱸ ᱠᱚ ᱢᱮᱛᱟᱜ ᱠᱟᱱᱟ ᱟᱹᱛᱤᱧ, ᱱᱚᱜᱼᱚ ᱱᱚᱣᱟ ᱡᱟᱭᱜᱟ ᱨᱮ ᱩᱱᱠᱩᱣᱟᱜ ᱠᱟᱛᱷᱟ ᱜᱮ ᱱᱚᱰᱮ ᱟᱡ ᱚᱞᱮ ᱞᱟᱹᱭᱫᱟ᱾ ᱛᱚ ᱟᱭᱟᱜ ᱠᱟᱛᱷᱟ ᱞᱮᱠᱟᱛᱮ ᱨᱟᱛᱪᱚᱨᱟ ᱪᱤᱞᱤ ᱨᱟᱛᱪᱚᱨᱟᱭᱮᱫ ᱠᱚᱣᱟᱭ, ᱚᱱᱟ ᱦᱚᱸ ᱠᱤᱪᱷᱩ ᱟᱭᱟᱜ ᱚᱱᱚᱬᱦᱮ ᱵᱚᱱ ᱟᱸᱡᱚᱢ ᱞᱮᱜᱮ, ᱚᱸᱰᱮ ᱱᱟᱜ ᱵᱚᱱ ᱵᱩᱡᱷᱟᱹᱣ ᱧᱟᱢᱟ᱾ ᱫᱷᱤᱨᱮᱱᱫᱨᱚᱱᱟᱛᱷ ᱢᱩᱨᱢᱩ, ᱚᱱᱚᱬᱦᱮ ᱨᱟᱛᱪᱚᱨᱟ᱾ 37 ᱟᱱᱟᱜ ᱨᱟᱛᱪᱚᱨᱟ᱾ 37 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱜᱚᱢᱠᱮ ᱠᱚ, ᱟᱸᱡᱚᱢᱤᱭᱟᱹ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱ ᱢᱟᱱᱟᱣ ᱚᱛ ᱡᱟᱯᱟᱜ ᱡᱚᱦᱟᱨ ᱵᱟᱰᱟᱭ ᱦᱚᱪᱚ ᱠᱟᱛᱮ ᱛᱮᱦᱮᱧᱟᱜ ᱤᱧᱟᱹᱜ ᱚᱞᱟᱜ ᱚᱱᱚᱬᱦᱮ ᱨᱟᱹᱛ ᱪᱚᱨᱟ, ᱚᱱᱚᱬᱦᱤᱭᱟᱹ ᱫᱷᱤᱨᱮᱱᱫᱨᱚᱱᱟᱛᱷ ᱢᱩᱨᱢᱩ᱾ ᱨᱤᱢᱤᱞ ᱯᱟᱲᱟᱜ ᱠᱟᱛᱮ ᱫᱷᱟᱹᱨᱛᱤ ᱞᱚᱦᱚᱫ ᱥᱚᱨᱚᱯᱚᱴᱚ ᱟᱠᱟᱱᱟ᱾ ᱫᱟᱨᱮ ᱰᱟᱹᱨ ᱥᱟᱠᱟᱢ ᱨᱮ ᱫᱟᱜ, ᱟᱥᱟᱲ ᱜᱟᱰᱟᱣᱟᱜ ᱥᱟᱦᱮᱫ ᱪᱚᱦᱟᱱᱚᱜ, ᱠᱟᱫᱟᱢ ᱰᱟᱹᱨ, ᱡᱤᱨᱟᱹ ᱰᱟᱹᱨ, ᱥᱮᱨᱢᱟ ᱤᱯᱤᱞ ᱮᱸᱜᱮᱞ, ᱞᱟᱸᱫᱟᱭ ᱞᱮᱠᱟ ᱠᱩᱱᱟᱹᱢᱤ ᱪᱟᱸᱫᱚ ᱛᱮᱨᱫᱮᱡ ᱮ ᱮᱨ ᱮᱫᱟ᱾ ᱜᱚᱰᱟ ᱨᱮ, ᱰᱟᱹᱦᱤ ᱨᱮ ᱛᱩᱸᱵᱟᱹᱜ ᱠᱟᱱᱟ ᱫᱷᱩᱸᱛ ᱜᱮ ᱞᱟᱥᱮᱨ ᱠᱩᱠᱲᱟᱹ᱾ ᱫᱩᱫᱲᱩ ᱢᱮᱫ ᱫᱷᱟᱹᱨᱛᱤ ᱮᱱᱦᱚᱸ ᱵᱟᱰᱟᱭ ᱮᱫᱟᱭ, ᱚᱠᱚᱭᱟᱜ ᱢᱮᱫ ᱠᱤᱱ ᱨᱮ ᱵᱟᱹᱱᱩᱜ ᱡᱟᱹᱯᱤᱫ, ᱡᱟᱹᱯᱤᱫ ᱦᱚᱸ ᱵᱟᱭ ᱪᱟᱠᱷᱟᱭ᱾ ᱥᱟᱠᱟᱢ ᱫᱟᱱᱟᱝ ᱨᱮ ᱟᱵ ᱟᱠᱟᱱ ᱴᱷᱚᱱᱴᱟ ᱛᱮ ᱯᱷᱟᱹᱠᱲᱟᱹᱜ ᱤᱞᱮ ᱨᱚᱦᱚᱲᱮᱫ, ᱜᱷᱟᱱᱮ ᱯᱷᱟᱹᱠᱲᱟᱹᱜ ᱩᱢᱩᱞ ᱛᱮ ᱰᱟᱹᱨᱮ ᱫᱟᱱᱟᱝ ᱮᱫ᱾ ᱧᱤᱫᱟᱹ ᱨᱮᱭᱟᱜ ᱧᱮᱱᱮᱞᱮ ᱧᱮᱞᱟ, ᱧᱮᱞᱟ ᱱᱤᱡᱷᱩᱢ ᱫᱷᱟᱨᱮ ᱟᱨ ᱨᱤᱲᱤᱢ ᱜᱟᱰᱟ ᱥᱟᱶ ᱟᱥᱟᱲ ᱧᱤᱫᱟᱹᱭ ᱟᱸᱜᱟᱭ ᱩᱱᱤ ᱪᱮᱬᱮ᱾ ᱛᱮᱦᱮᱧ ᱦᱚᱸ ᱩᱭᱦᱟᱹᱨᱚᱜᱼᱟ, ᱦᱟᱱᱮ ᱨᱤᱢᱤᱞ ᱯᱟᱲᱟᱜ ᱠᱟᱛᱮ ᱫᱷᱟᱹᱨᱛᱤ ᱥᱚᱨᱚᱯᱚᱴᱚ ᱟᱠᱟᱱ, ᱟᱹᱣᱨᱤ ᱦᱟᱣᱮᱫᱚᱜᱼᱟ, ᱦᱟᱣᱮᱫᱚᱜ ᱨᱮᱭᱟᱜ ᱨᱟᱦᱟ ᱨᱟᱣᱟᱜᱚᱜ ᱠᱟᱱᱟ ᱚᱱᱟ ᱛᱤᱠᱤᱱ ᱧᱤᱫᱟᱹ᱾ ᱰᱟᱹᱨ ᱫᱟᱱᱟᱝ ᱟᱵ ᱟᱠᱟᱱ, ᱴᱷᱚᱱᱴᱟ ᱛᱮ ᱯᱷᱟᱹᱠᱲᱟᱹᱜ ᱤᱞ ᱮ ᱨᱚᱦᱚᱲᱮᱫ, ᱧᱤᱫᱟᱹ ᱨᱮᱭᱟᱜ ᱦᱨᱤᱫᱚᱭ ᱧᱮᱞᱟ, ᱧᱮᱞᱟ ᱱᱤᱡᱷᱩᱢ ᱫᱟᱨᱮ ᱟᱨ ᱱᱤᱡᱷᱩᱢ ᱜᱟᱰᱟ ᱥᱟᱶ ᱟᱥᱟᱲ ᱧᱤᱫᱟᱹᱭ ᱟᱸᱜᱟᱭ ᱩᱱᱤ ᱪᱮᱬᱮ᱾ ᱢᱮᱫ ᱠᱤᱱ ᱟᱨᱟᱜ ᱡᱟᱨᱟ ᱞᱮᱱ, ᱰᱷᱟᱯ ᱰᱷᱟᱯᱟ ᱯᱷᱟᱹᱠᱲᱟᱹᱜ, ᱨᱚᱠ ᱨᱚᱠ ᱨᱟᱢᱟ, ᱰᱟᱹᱨ ᱠᱷᱚᱱᱮ ᱯᱷᱮᱰᱚᱜ ᱥᱟᱶᱛᱟ ᱵᱟᱹᱭᱦᱟᱹᱲ ᱨᱮ ᱟᱨ ᱥᱮᱭᱟᱞᱚᱢ ᱪᱮᱛᱟᱱ ᱨᱮ᱾ ᱥᱤᱢ ᱥᱟᱰᱮ ᱠᱚ ᱨᱟᱜᱟ, ᱰᱷᱤᱝᱠᱤ ᱥᱟᱰᱮᱭᱟ, ᱜᱟᱨᱚᱭ ᱰᱟᱵᱚᱭ ᱨᱟᱹᱛ ᱪᱚᱨᱟ, ᱠᱟᱨᱟᱢ ᱰᱟᱹᱨᱚᱜᱼᱟ᱾ ᱡᱚᱦᱟᱨ᱾ ᱢᱟᱱᱚᱛᱟᱱ ᱫᱷᱤᱨᱮᱱᱫᱨᱚᱱᱟᱛᱷ ᱢᱩᱨᱢᱩ ᱢᱟᱱᱠᱚᱴ ᱢᱚᱦᱟᱵᱤᱫᱽᱫᱟᱞᱚᱭ ᱠᱷᱚᱱᱮ ᱥᱮᱴᱮᱨ ᱞᱮᱱ ᱛᱟᱵᱚᱱᱟ᱾ ᱛᱚ ᱱᱩᱭ ᱫᱚ ᱨᱟᱛ ᱪᱚᱨᱟ ᱚᱱᱚᱬᱦᱮ ᱟᱸᱡᱚᱢᱟᱜ ᱵᱚᱱᱟᱭ, ᱟᱭᱟᱜ ᱥᱤᱨᱡᱚᱱ᱾ ᱛᱚ ᱟᱹᱰᱤ ᱱᱟᱯᱟᱭ ᱚᱱᱚᱬᱦᱮ ᱠᱟᱱᱟ᱾ ᱛᱚ ᱱᱚᱣᱟ ᱠᱚ ᱫᱤᱥᱟᱹ ᱪᱟᱞ ᱫᱚ ᱢᱤᱫ ᱢᱤᱫ ᱜᱚᱴᱟᱝ ᱥᱚᱢᱚᱭ ᱫᱚ ᱟᱹᱰᱤ ᱟᱸᱴ ᱞᱮᱠᱟᱱ ᱚᱱᱚᱬᱦᱮ ᱠᱚᱵᱚᱱ ᱚᱞ ᱮᱫᱟ᱾ ᱛᱚ ᱚᱞ ᱫᱚᱵᱚᱱ ᱚᱞ ᱮᱫᱟ, ᱠᱤᱱᱛᱩ ᱚᱞ ᱥᱟᱶᱛᱮ ᱟᱵᱚᱱᱟᱜ ᱢᱚᱱᱮ ᱡᱤᱣᱤ ᱦᱚᱸ ᱚᱱᱟ ᱚᱱᱛᱮ ᱠᱷᱚᱱ ᱱᱚᱛᱮ ᱮᱫᱟᱭ, ᱱᱚᱛᱮ ᱠᱷᱚᱱ ᱦᱟᱱᱛᱮ ᱦᱚᱪᱚᱭᱮᱫᱟ᱾ ᱱᱚᱣᱟ ᱜᱮ ᱠᱤᱱᱛᱩ ᱱᱚᱣᱟ ᱟᱠᱷᱲᱟ ᱨᱮᱱᱟᱜ ᱢᱤᱫᱴᱟᱝ ᱟᱵᱚᱱ ᱫᱚ ᱢᱤᱫᱴᱟᱝ ᱪᱮᱯᱮᱡ ᱦᱟᱯᱟᱴᱤᱧ ᱨᱮᱱᱟᱜ ᱢᱤᱫᱴᱟᱝ ᱡᱟᱭᱜᱟ ᱠᱟᱱ ᱛᱟᱵᱚᱱᱟ᱾ ᱱᱚᱣᱟ ᱨᱟᱛ ᱪᱚᱨᱟ ᱚᱱᱚᱬᱦᱮ ᱵᱷᱟᱜᱤ ᱜᱮᱢ ᱛᱮᱭᱟᱨ ᱟᱠᱟᱫ ᱛᱟᱵᱚᱱᱟ, ᱟᱨ ᱟᱢᱟᱜ ᱱᱚᱣᱟ ᱚᱱᱚᱬᱦᱮ ᱟᱸᱡᱚᱢ ᱠᱟᱛᱮ ᱦᱚᱸᱞᱮ ᱨᱟᱹᱥᱠᱟᱹᱣᱮᱱ ᱜᱮᱭᱟ᱾ ᱢᱟ ᱮᱱᱠᱷᱟᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱭᱢᱟ ᱜᱮ ᱥᱟᱨᱦᱟᱣ ᱛᱟᱦᱮᱸᱭᱮᱱᱟ᱾ ᱫᱟᱨᱟᱭ ᱠᱟᱱ ᱫᱤᱱ ᱨᱮ ᱱᱚᱝᱠᱟ ᱜᱮ ᱦᱮᱡ ᱥᱮᱴᱮᱨᱚᱜ ᱛᱟᱵᱚᱱ ᱢᱮ, ᱚᱱᱟ ᱟᱥᱟ ᱛᱟᱦᱮᱸᱭᱮᱱ ᱛᱟᱞᱮᱭᱟ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱵᱚᱱ ᱦᱚᱦᱚᱣᱟᱭᱟ ᱨᱚᱧᱡᱤᱛ ᱢᱩᱨᱢᱩ, ᱢᱟᱱᱚᱛᱟᱱ ᱨᱚᱧᱡᱤᱛ ᱢᱩᱨᱢᱩ, ᱵᱳᱨᱳ ᱯᱩᱨᱩᱞᱤᱭᱟᱹ ᱠᱷᱚᱱ᱾ ᱯᱩᱨᱩᱞᱤᱭᱟᱹ ᱠᱷᱚᱱ ᱵᱚᱱ ᱦᱚᱦᱚᱣᱟᱭ ᱠᱟᱱᱟ ᱨᱚᱧᱡᱤᱛ ᱢᱩᱨᱢᱩ᱾ ᱩᱱᱤᱭᱟᱜ ᱚᱱᱚᱬᱦᱮ ᱫᱚ ᱦᱟᱭ ᱨᱮ ᱢᱟᱹᱱᱢᱤ ᱡᱟᱱᱟᱢ, ᱦᱟᱭ ᱨᱮ ᱢᱟᱹᱱᱢᱤ ᱡᱚᱱᱚᱢ, ᱩᱱᱤᱭᱟᱜ ᱚᱱᱚᱬᱦᱮ ᱫᱚ᱾ ᱛᱚ ᱢᱟᱹᱱᱢᱤ ᱫᱚ ᱦᱟᱸᱜ ᱠᱷᱟᱱ ᱵᱚᱱ ᱡᱚᱱᱚᱢᱚᱜ ᱜᱮᱭᱟ ᱱᱟᱝ, ᱠᱤᱱᱛᱩ ᱫᱩᱠ ᱦᱟᱨᱠᱮᱛ ᱦᱚᱸ ᱱᱚᱰᱮ ᱫᱚ ᱢᱮᱱᱟᱜᱼᱟ, ᱥᱩᱠ ᱨᱮᱱᱟᱜ ᱦᱚᱸ ᱢᱮᱱᱟᱜᱼᱟ᱾ ᱛᱚ ᱱᱚᱰᱮ ᱫᱚ ᱦᱟᱭ ᱨᱮ ᱠᱟᱛᱷᱟ ᱜᱚᱢᱠᱮ ᱡᱟᱦᱟᱸᱭ ᱞᱟᱹᱭ ᱠᱮᱫ ᱛᱟᱵᱚᱱᱟ ᱟᱵᱚᱱᱤᱡ ᱢᱟᱱᱮ ᱨᱚᱧᱡᱤᱛ ᱢᱩᱨᱢᱩ, ᱱᱚᱣᱟ ᱦᱟᱭ ᱨᱮ ᱵᱷᱤᱛᱤᱨ ᱨᱮ ᱢᱤᱫᱴᱟᱝ ᱫᱩᱠ ᱨᱮᱱᱟᱜ ᱥᱟᱵᱟᱫ ᱢᱮᱱᱟᱜᱼᱟ᱾ ᱛᱚ ᱱᱚᱰᱮ ᱫᱚ ᱫᱩᱠ ᱞᱮᱠᱟᱱ ᱠᱟᱛᱷᱟ ᱜᱮ ᱟᱭᱟᱜ ᱚᱱᱚᱬᱦᱮ ᱨᱮ ᱦᱤᱡᱩᱜ ᱠᱟᱱᱟ᱾ ᱠᱟᱱᱟ ᱦᱟᱸᱜ ᱠᱷᱟᱱ, ᱦᱟᱯᱮ ᱥᱮ ᱵᱚᱱ ᱟᱸᱡᱚᱢ ᱞᱮᱛᱟᱭ ᱜᱮ, ᱟᱭᱟᱜ ᱥᱤᱨᱡᱚᱱ ᱨᱮ ᱵᱷᱤᱛᱤᱨ ᱨᱮ ᱪᱮᱫ ᱨᱮ ᱫᱩᱠ ᱠᱟᱱᱟ, ᱥᱩᱠᱩᱜ ᱠᱟᱱᱟ, ᱥᱮ ᱫᱟᱸᱥᱟᱭ ᱮᱱᱮᱡ ᱥᱮᱨᱮᱧ ᱞᱮᱠᱟᱜᱮ ᱚᱱᱟ ᱦᱟᱭ ᱨᱮ ᱠᱟᱛᱷᱟ ᱫᱚ ᱚᱱᱟ ᱵᱮᱵᱚᱦᱟᱨ ᱟᱠᱟᱱᱟ᱾ ᱴᱷᱤᱠ ᱜᱮᱭᱟ, ᱟᱵᱚᱱ ᱵᱚᱱ ᱟᱸᱡᱚᱢᱟ ᱫᱷᱤᱨᱮᱱᱫᱨᱚᱱᱟᱛᱷ ᱢᱩᱨᱢᱩ ᱜᱚᱢᱠᱮ᱾ ᱢᱟ ᱮᱱᱠᱷᱟᱱ ᱫᱷᱤᱨᱮᱱᱫᱨᱚᱱᱟᱛᱷ ᱢᱩᱨᱢᱩ ᱫᱚ ᱵᱷᱩᱞ ᱤᱧ ᱞᱟᱹᱭ ᱠᱟᱫᱟ, ᱨᱚᱧᱡᱤᱛ ᱢᱩᱨᱢᱩ᱾ ᱤᱠᱟᱹ ᱠᱟᱹᱧ ᱛᱟᱵᱚᱱᱟᱯᱮ, ᱨᱚᱧᱡᱤᱛ ᱢᱩᱨᱢᱩ᱾ ᱡᱚᱦᱟᱨ᱾ ᱯᱳᱭᱞᱳ ᱨᱮᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱯᱟᱨᱥᱮᱛ, ᱥᱟᱶᱛᱮ ᱛᱮᱦᱮᱧᱟᱜ ᱟᱠᱷᱲᱟ ᱪᱟᱪᱞᱟᱣᱤᱡ, ᱥᱟᱶᱛᱮ ᱥᱮᱞᱮᱫ ᱟᱠᱟᱱ ᱥᱟᱱᱟᱢ ᱟᱸᱡᱚᱢᱤᱭᱟᱹ ᱠᱚ, ᱚᱱᱚᱲᱦᱤᱭᱟᱹ ᱠᱚ, ᱥᱮᱨᱮᱧ ᱨᱩᱥᱤᱠᱟ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱞ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱟᱭ ᱨᱮ ᱢᱟᱹᱱᱢᱤ ᱡᱟᱱᱟᱢ᱾ ᱩᱫᱷᱢᱟᱹ ᱪᱟᱴᱤᱡ ᱞᱟᱴᱤᱡ ᱞᱟᱴᱤᱡ ᱛᱟᱦᱮᱱ ᱛᱩᱞᱩᱡ ᱠᱷᱟᱹᱴᱩᱣᱟᱹ, ᱦᱟᱱᱠᱩ ᱛᱚᱨᱟ ᱯᱤᱰᱤᱡ ᱯᱤᱰᱤᱡ ᱧᱮᱧᱮᱞ ᱮᱱᱮᱡ ᱱᱟᱹᱴᱩᱣᱟᱹ᱾ ᱚᱞᱚᱢ ᱡᱷᱚᱞᱚᱢ ᱥᱟᱡᱟᱣ ᱠᱟᱛᱮ ᱥᱮᱴᱮᱨᱮᱱᱟ ᱠᱚ ᱡᱟᱛᱨᱟ ᱯᱟᱛᱟ, ᱥᱟᱹᱨᱫᱤ ᱥᱤᱛᱩᱝ ᱛᱤᱠᱤᱱ ᱵᱮᱲᱟ ᱯᱷᱩᱴᱟᱹᱣ ᱠᱟᱛᱮ ᱪᱷᱟᱛᱟ᱾ ᱵᱩᱞ ᱠᱟᱛᱮ ᱠᱚ ᱵᱟᱭᱟᱨᱮᱱᱟ ᱟᱫᱚᱢ ᱵᱟᱪᱲᱟ ᱠᱚᱲᱟ, ᱦᱚᱲ ᱛᱟᱞᱟᱨᱮ ᱦᱚᱴᱟᱜ ᱯᱟᱹᱥᱤᱨ ᱟᱹᱣᱦᱟᱹ ᱜᱮᱠᱚ ᱨᱚᱲᱟ᱾ ᱟᱯᱟᱱ ᱟᱹᱯᱤᱱ ᱡᱚᱨᱟᱡᱩᱨᱤ ᱥᱤᱱᱟᱹᱢ ᱥᱤᱢ ᱥᱟᱺᱰᱤ, ᱥᱟᱦᱟᱣ ᱞᱟᱦᱟ ᱵᱟᱝᱛᱮ ᱵᱮᱵᱟᱠ ᱛᱟᱯᱟᱢ ᱮᱱᱟ ᱠᱚ ᱟᱹᱰᱤ᱾ ᱟᱫᱚᱢ ᱠᱚᱫᱚ ᱮᱦᱮᱨ ᱡᱤᱠᱤ ᱡᱤᱞ ᱵᱷᱟᱹᱡᱤ ᱠᱚ ᱛᱟᱦᱩᱲ, ᱦᱟᱣᱥᱤ ᱠᱚᱲᱟ ᱛᱟᱲᱟᱢ ᱠᱮᱫᱟᱭ ᱴᱮᱣᱮᱧ ᱠᱟᱛᱮ ᱯᱟᱹᱦᱩᱲ᱾ ᱥᱟᱜᱟᱞ ᱥᱟᱜᱟᱞ ᱦᱚᱲ ᱛᱟᱞᱟᱨᱮ ᱥᱟᱹᱜᱟᱹᱭ ᱵᱟᱝ ᱠᱚ ᱩᱨᱩᱢ, ᱞᱟᱡᱟᱣ ᱥᱚᱨᱚᱢ ᱥᱟᱦᱟ ᱠᱟᱛᱮ ᱡᱟᱸᱫᱮ ᱛᱟᱸᱫᱮ ᱠᱚ ᱵᱩᱨᱩᱢ᱾ ᱟᱫᱷᱟ ᱧᱤᱫᱟᱹ ᱨᱩᱣᱟᱹᱲ ᱟᱠᱚ ᱧᱩᱛ ᱨᱮ ᱛᱟᱦᱟᱢ ᱛᱩᱠᱩᱡ, ᱠᱤᱫᱩᱵ ᱫᱟᱠᱟ ᱚᱠᱚᱭ ᱤᱥᱤᱱ ᱢᱮᱱᱟᱜ ᱮᱠᱮᱱ ᱴᱩᱠᱩᱡ᱾ ᱮᱨᱟ ᱩᱨᱩ ᱩᱯᱟᱹᱥ ᱛᱮᱜᱮ ᱴᱟᱸᱰᱟᱝ ᱮᱱᱟ ᱠᱚ ᱥᱟᱱᱟᱢ, ᱟᱹᱠᱷᱤᱨ ᱫᱤᱥᱟᱹ ᱮᱠᱟᱞ ᱵᱟᱹᱱᱩᱜ, ᱦᱟᱭ ᱨᱮ ᱢᱟᱹᱱᱢᱤ ᱡᱟᱱᱟᱢ᱾ ᱟᱹᱠᱷᱤᱨ ᱫᱤᱥᱟᱹ ᱮᱠᱟᱞ ᱵᱟᱹᱱᱩᱜ, ᱦᱟᱭ ᱨᱮ ᱢᱟᱹᱱᱢᱤ ᱡᱟᱱᱟᱢ᱾ ᱡᱚᱦᱟᱨ ᱜᱮ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ᱾ ᱢᱟᱱᱚᱛᱟᱱ ᱨᱚᱧᱡᱤᱛ ᱢᱩᱨᱢᱩ, ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱᱮ ᱟᱨᱛᱤ ᱟᱸᱡᱚᱢᱟᱜ ᱵᱚᱱᱟ, ᱦᱟᱭ ᱨᱮ ᱢᱟᱹᱱᱢᱤ ᱡᱚᱱᱚᱢ᱾ ᱢᱟᱹᱱᱢᱤ ᱡᱚᱱᱚᱢ ᱫᱚ ᱱᱚᱣᱟ ᱫᱚ ᱦᱟᱭ ᱨᱮᱱᱟᱜ ᱡᱟᱭᱜᱟ ᱜᱮ ᱠᱟᱱ ᱛᱟᱵᱚᱱᱟ, ᱪᱮᱫᱟᱜ ᱵᱟᱝᱢᱟ ᱱᱚᱣᱟ ᱫᱷᱟᱹᱨᱛᱤ ᱯᱩᱨᱤ ᱨᱮᱵᱚᱱ ᱦᱮᱡ ᱟᱠᱟᱱᱟ ᱡᱚᱠᱷᱚᱱ ᱜᱮ ᱱᱚᱰᱮ ᱫᱚ ᱦᱟᱭ ᱨᱮᱱᱟᱜ ᱜᱮ ᱢᱤᱫᱴᱟᱝ ᱫᱩᱠᱷᱟᱹᱞ ᱡᱟᱭᱜᱟ ᱜᱮ ᱠᱟᱱᱟ᱾ ᱥᱩᱠ ᱫᱚ ᱱᱤᱡᱮ ᱛᱮᱜᱮ ᱵᱮᱱᱟᱣ ᱡᱚᱝ ᱦᱩᱭᱩᱜᱼᱟ᱾ ᱡᱩᱫᱤ ᱥᱩᱠ ᱵᱚᱱ ᱵᱩᱡᱷᱟᱹᱣ ᱵᱟᱲᱟᱭᱟ ᱵᱮᱱᱟᱣ, ᱛᱟᱦᱞᱮ ᱥᱩᱠ ᱨᱮᱵᱚᱱ ᱛᱟᱦᱮᱱᱟ᱾ ᱟᱨ ᱡᱩᱫᱤ ᱢᱚᱱ ᱥᱚᱵ ᱥᱚᱢᱚᱭ ᱜᱮ ᱚᱱᱟ ᱫᱚ ᱫᱩᱠᱷᱟᱹᱞ ᱡᱟᱭᱜᱟ ᱜᱮ ᱠᱟᱱᱟ ᱱᱚᱣᱟ ᱫᱷᱟᱹᱨᱛᱤ ᱯᱩᱨᱤ ᱫᱚ᱾ ᱟᱫᱚ ᱚᱱᱟ ᱩᱭᱦᱟᱹᱨ ᱵᱷᱟᱵᱽᱱᱟ ᱠᱟᱛᱮ ᱟᱭᱟᱜ ᱚᱱᱚᱬᱦᱮ ᱫᱚ ᱦᱟᱭ ᱨᱮ ᱢᱟᱹᱱᱢᱤ ᱡᱚᱱᱚᱢ᱾ ᱟᱡ ᱫᱚ ᱚᱠᱟ ᱴᱷᱮᱱ ᱚᱱᱟ ᱫᱚᱵᱚᱱ ᱟᱸᱡᱚᱢ ᱠᱮᱫᱟ, ᱦᱟᱭ ᱨᱮᱱᱟᱜ ᱠᱟᱛᱷᱟ ᱟᱭᱟᱜ ᱚᱱᱚᱬᱦᱮ ᱨᱮ᱾ ᱟᱹᱰᱤ ᱟᱹᱰᱤ ᱥᱟᱨᱦᱟᱣ ᱨᱚᱧᱡᱤᱛ ᱢᱩᱨᱢᱩ, ᱚᱱᱟ ᱮᱱᱟᱝᱟᱜ ᱡᱟᱦᱟᱸ ᱪᱷᱚᱱᱫᱚ ᱚᱱᱚᱬᱦᱮ ᱪᱮᱛᱟᱱ ᱨᱮ ᱟᱢᱟᱜ ᱚᱞ ᱫᱚ ᱢᱮᱱᱟᱜᱼᱟ, ᱟᱹᱰᱤ ᱟᱹᱰᱤ ᱱᱟᱯᱟᱭ᱾ ᱟᱨ ᱟᱨᱦᱚᱸ ᱠᱚᱦᱚᱸ ᱡᱟᱦᱟᱸᱭ ᱠᱚᱠᱚ ᱜᱚᱫᱽᱫᱚ ᱠᱚᱵᱤᱛᱟ ᱞᱮᱠᱟ ᱛᱮᱠᱚ ᱥᱟᱵ ᱨᱟᱠᱟᱵᱮᱫ ᱛᱟᱵᱚᱱᱟ, ᱚᱱᱟ ᱠᱚᱦᱚᱸ ᱢᱤᱫᱴᱟᱝ ᱞᱟᱦᱟ ᱪᱟᱞᱟᱜ ᱨᱮᱱᱟᱜ ᱟᱵᱚᱱᱟᱜ ᱚᱱᱚᱬᱦᱮ ᱵᱟᱠᱷᱨᱟ ᱛᱮ ᱚᱱᱟ ᱦᱚᱸ ᱠᱟᱱᱟ ᱢᱤᱫᱴᱟᱝ ᱠᱟᱹᱢᱤ᱾ ᱟᱨ ᱱᱚᱣᱟ ᱪᱷᱚᱱᱫᱚ ᱦᱚᱸ ᱡᱩᱛ ᱥᱟᱺᱦᱤᱡ ᱡᱩᱫᱤ ᱪᱷᱚᱱᱫᱚ ᱦᱤᱡᱩᱜᱼᱟ ᱱᱟᱝ, ᱛᱟᱦᱚᱞᱮ ᱠᱷᱟᱱ ᱚᱞ ᱫᱟᱲᱮᱭᱟᱜᱼᱟ, ᱛᱟᱦᱚᱞᱮ ᱠᱷᱟᱱ ᱟᱹᱰᱤ ᱪᱚᱨᱚᱠ ᱟᱸᱡᱚᱢᱚᱜᱼᱟ᱾ ᱱᱚᱣᱟ ᱚᱱᱚᱬᱦᱮ ᱚᱱᱠᱟ ᱜᱮ ᱟᱸᱡᱚᱢᱮᱱᱟ᱾ ᱟᱫᱚ ᱢᱟ ᱮᱱᱠᱷᱟᱱ ᱥᱟᱨᱦᱟᱣ, ᱛᱟᱭᱚᱢ ᱫᱟᱨᱟᱢ ᱫᱤᱱ ᱨᱮ ᱥᱮᱴᱮᱨᱚᱜ ᱛᱟᱵᱚᱱ ᱢᱮ᱾ ᱱᱤᱛᱚᱜ ᱫᱚ ᱵᱚᱱ ᱦᱚᱦᱚ ᱟᱭᱟ ᱜᱩᱞᱟᱹᱢ ᱪᱚᱸᱫᱽᱨᱚ ᱢᱩᱨᱢᱩ᱾ ᱱᱩᱭ ᱫᱚ ᱜᱩᱞᱟᱹᱢ ᱪᱚᱸᱫᱽᱨᱚ ᱢᱩᱨᱢᱩ, ᱠᱟᱞᱤ ᱡᱷᱟᱨᱱᱟ, ᱟᱡᱚᱫᱤᱭᱟᱹ ᱦᱤᱞ ᱵᱩᱨᱩ, ᱡᱟᱦᱟᱸ ᱫᱚ ᱟᱡᱚᱫᱤᱭᱟᱹ ᱵᱩᱨᱩ, ᱵᱟᱜᱽᱢᱩᱱᱰᱤ, ᱯᱩᱨᱩᱞᱤᱭᱟᱹ᱾ ᱚᱸᱰᱮ ᱠᱷᱚᱱᱮ ᱥᱮᱴᱮᱨᱚᱜ ᱠᱟᱱ ᱛᱟᱵᱚᱱᱟ ᱢᱟᱱᱚᱛᱟᱱ ᱜᱩᱞᱟᱢ ᱪᱚᱸᱫᱽᱨᱚ ᱢᱩᱨᱢᱩ, ᱟᱡᱚᱫᱤᱭᱟᱹ ᱵᱩᱨᱩ ᱠᱷᱚᱱ, ᱚᱱᱛᱮ ᱠᱷᱚᱱᱮ ᱦᱤᱡᱩᱜ ᱠᱟᱱᱟ᱾ ᱟᱭᱟᱜ ᱚᱱᱚᱬᱦᱮ ᱫᱚ ᱞᱟᱞᱚᱪ᱾ ᱞᱟᱞᱚᱪ ᱫᱚ ᱟᱵᱚᱱᱟᱜ ᱚᱱᱛᱚᱨ ᱢᱚᱱᱮ ᱡᱤᱣᱤ ᱨᱮᱫᱚ ᱡᱷᱚᱛᱚ ᱦᱚᱲᱟᱜ ᱜᱮ ᱢᱮᱱᱟᱜ ᱟᱱᱟ, ᱡᱟᱦᱟᱸ ᱫᱚ ᱠᱚᱢ ᱵᱮᱥᱤ ᱛᱟᱦᱮᱱᱟ᱾ ᱵᱮᱥᱤ ᱧᱚᱜ ᱡᱩᱫᱤ ᱛᱟᱦᱮᱱᱟ, ᱚᱱᱟ ᱜᱮ ᱠᱷᱟᱨᱟᱯᱟ᱾ ᱛᱟᱦᱚᱞᱮ ᱠᱤᱱᱛᱩ ᱠᱚᱢ ᱛᱟᱦᱮᱱ ᱫᱚ ᱫᱚᱨᱠᱟᱨ ᱠᱟᱱᱟ, ᱟᱨ ᱵᱟᱝᱠᱷᱟᱱ ᱫᱚ ᱱᱚᱣᱟ ᱦᱚᱲᱢᱚ ᱜᱮ ᱵᱟᱝ ᱛᱟᱦᱮᱱᱟ᱾ ᱟᱫᱚ ᱱᱚᱣᱟ ᱞᱟᱞᱚᱪ ᱠᱟᱛᱷᱟ ᱞᱮᱠᱟᱛᱮ ᱟᱡᱟᱜ ᱚᱱᱚᱬᱦᱮ ᱛᱟᱞᱟᱛᱮ ᱪᱮᱫ ᱮ ᱨᱚᱲ ᱟᱵᱚᱱ ᱠᱟᱱᱟ, ᱪᱮᱫ ᱮ ᱥᱤᱨᱡᱚᱱ ᱟᱵᱚᱱ ᱠᱟᱱᱟ, ᱚᱱᱟ ᱵᱚᱱ ᱟᱸᱡᱚᱢᱟ ᱜᱩᱞᱟᱹᱢ ᱪᱚᱸᱫᱽᱨᱚ ᱢᱩᱨᱢᱩ᱾ ᱛᱮᱦᱮᱧᱟᱜ ᱥᱟᱯᱲᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ, ᱥᱟᱶᱛᱮ ᱱᱚᱣᱟ ᱟᱠᱷᱲᱟ ᱨᱮᱱ ᱯᱟᱨᱥᱮᱛ ᱥᱩᱛᱨᱮᱛ ᱜᱚᱢᱠᱮ, ᱚᱱᱚᱞᱤᱭᱟᱹ, ᱟᱸᱡᱚᱢᱤᱭᱟᱹ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ᱾ ᱱᱤᱛ ᱚᱠᱛᱚ ᱨᱮ ᱱᱚᱣᱟ ᱟᱡᱚᱫᱤᱭᱟᱹ ᱨᱮ ᱞᱟᱹᱲᱦᱟᱹᱭ ᱪᱟᱞᱟᱜ ᱠᱟᱱᱟ᱾ ᱦᱟᱱᱮ 2018 ᱥᱟᱞ ᱠᱷᱚᱱ ᱱᱚᱣᱟ ᱟᱡᱚᱫᱤᱭᱟᱹ ᱤᱫᱤ ᱠᱟᱛᱮᱫ ᱜᱮ ᱦᱩᱰᱤᱧ ᱢᱟᱪᱷᱟ ᱤᱧᱟᱹᱜ ᱥᱟᱯᱲᱟᱣ ᱚᱱᱚᱬᱦᱮ, ᱧᱩᱛᱩᱢ ᱞᱟᱞᱚᱪ᱾ ᱨᱟᱠᱟᱵ ᱮᱱᱟ ᱦᱟᱱᱮ ᱦᱚᱭ ᱫᱟᱜ ᱨᱤᱢᱤᱞ, ᱥᱚᱨᱠᱟᱨᱤ ᱠᱳᱢᱯᱟᱱᱤ ᱢᱮᱥᱟ ᱰᱷᱮᱨ ᱵᱤᱡᱽᱞᱤ᱾ ᱜᱩᱨᱞᱟᱹ ᱜᱩᱨᱞᱤᱜ ᱠᱟᱱᱟ ᱟᱡᱚᱫᱤᱭᱟᱹ ᱵᱩᱨᱩ ᱨᱮ, ᱛᱟᱠᱮᱨᱚᱜ ᱠᱟᱱᱟ ᱦᱟᱱᱮ ᱢᱟᱨᱟᱝ ᱵᱩᱨᱩ ᱨᱮ᱾ ᱛᱷᱟᱨ ᱛᱷᱟᱨᱟᱜ ᱠᱟᱱᱟ ᱥᱟᱱᱟᱢ ᱥᱟᱛᱮ ᱥᱟᱹᱲᱤᱢ, ᱥᱟᱯᱲᱟᱜ ᱢᱮ, ᱨᱩᱠᱷᱤᱭᱟᱹᱭ ᱢᱮ ᱫᱩ ᱡᱟᱹᱛᱤᱭᱟᱹᱨᱤ ᱩᱯᱨᱩᱢ᱾ ᱵᱟᱭ ᱵᱟᱪᱷᱟᱣ ᱛᱟᱢᱟ ᱟᱢᱟᱜ ᱨᱟᱡᱽᱟᱹᱨᱤ ᱡᱟᱹᱛᱤ ᱯᱟᱹᱨᱤ, ᱟᱢ ᱦᱚᱸᱢ ᱞᱚᱦᱚᱢᱚᱜᱼᱟ ᱦᱟᱯᱮᱱ ᱩᱱᱨᱮ ᱚᱠᱟᱨᱮᱢ ᱞᱟᱹᱞᱤ? ᱴᱷᱩᱲᱜᱟ ᱵᱟᱸᱫᱩ ᱠᱟᱱᱴᱷᱟᱲ ᱫᱟᱜ ᱨᱮ ᱰᱮᱢ ᱠᱚ ᱛᱚᱞ ᱨᱮᱫᱚ ᱟᱞᱚᱢ ᱞᱟᱸᱫᱟᱭ ᱯᱟᱞᱮᱱ, ᱫᱟᱭᱟ ᱜᱮᱢ ᱨᱮᱡ ᱦᱚᱪᱚ᱾ ᱥᱚᱨᱠᱟᱨ ᱠᱳᱢᱯᱟᱱᱤ ᱦᱚᱸ ᱯᱟᱞᱮᱱ ᱢᱚᱱᱮ ᱵᱷᱩᱞᱟᱹᱣ ᱞᱟᱹᱜᱤᱫ ᱟᱭᱢᱟ ᱯᱚᱞᱚᱥᱤ ᱠᱚ ᱞᱟᱜᱟᱣ ᱜᱮᱭᱟ ᱟᱢ ᱴᱷᱮᱱ ᱠᱷᱚᱱ ᱨᱮᱡ ᱦᱟᱛᱟᱣ ᱞᱟᱹᱜᱤᱫ᱾ ᱞᱟᱞᱚᱪ ᱠᱟᱛᱷᱟ ᱨᱮᱢ ᱡᱚᱵᱮ ᱞᱮᱱᱠᱷᱟᱱ ᱟᱢ ᱦᱚᱸᱢ ᱯᱷᱟᱸᱥᱟᱜ ᱜᱮᱭᱟ᱾ ᱴᱟᱠᱟ ᱯᱚᱭᱥᱟᱢ ᱦᱟᱛᱟᱣ ᱞᱮᱠᱷᱟᱱ ᱡᱟᱱᱟᱢ ᱵᱷᱤᱴᱟᱹ ᱦᱚᱸᱢ ᱟᱫ ᱜᱮᱭᱟ᱾ ᱦᱟᱱᱮ ᱫᱤᱥᱟᱹᱭ ᱢᱮ ᱯᱟᱞᱮᱱ BPSP ᱵᱮᱱᱟᱣ ᱨᱮ ᱪᱮᱫ ᱮᱢ ᱧᱟᱢ ᱞᱮᱫᱟ ᱢᱟᱥᱮ ᱵᱤᱨ ᱩᱡᱟᱹᱲᱮᱱ ᱨᱮ? ᱫᱟᱭᱟ ᱜᱮ ᱩᱱ ᱢᱟᱨᱟᱝ ᱵᱤᱨ ᱟᱵᱚᱣᱟᱜ ᱛᱤ ᱠᱷᱚᱱ ᱠᱚ ᱨᱮᱡ ᱦᱟᱛᱟᱣ ᱠᱮᱫ, ᱠᱷᱩᱛᱤ ᱯᱩᱨᱩᱱ ᱨᱮᱱᱟᱜ ᱠᱟᱛᱷᱟ ᱨᱮ ᱟᱢᱟᱜ ᱢᱮᱫ ᱠᱚ ᱵᱮᱫ ᱠᱮᱫ᱾ ᱟᱱᱟᱴ ᱮᱱ ᱛᱟᱵᱚᱱᱟ ᱢᱮᱨᱚᱢ ᱰᱟᱝᱨᱤ ᱟᱹᱛᱤᱧ, ᱵᱤᱨ ᱠᱟᱴ ᱥᱟᱦᱟᱱ, ᱥᱟᱠᱚᱴ ᱮᱱᱛᱮ ᱵᱤᱨ ᱦᱟᱹᱛᱤ ᱦᱚᱸᱠᱚ ᱚᱰᱚᱠᱮᱱ᱾ ᱵᱚᱪᱷᱚᱨ ᱫᱤᱱ ᱨᱮᱱᱟᱜ ᱪᱟᱥ ᱟᱵᱟᱫ ᱦᱚᱸ ᱛᱮᱦᱮᱧ ᱠᱷᱚᱛᱤᱜ ᱠᱟᱱᱟ, ᱵᱮᱱᱟᱣ ᱠᱷᱮᱛ ᱵᱟᱹᱫᱽ ᱠᱚ ᱥᱟᱱᱟᱢ ᱜᱮ ᱰᱩᱵᱩᱡᱚᱜ ᱠᱟᱱᱟ᱾ ᱩᱠᱩᱨ ᱛᱤᱱᱟᱹᱜ ᱦᱚᱲ ᱵᱚᱱ ᱠᱤᱥᱟᱹᱬ ᱟᱠᱟᱱᱟ? ᱛᱮᱦᱮᱧ ᱟᱢᱟᱜ ᱵᱤᱨ ᱨᱮᱱᱟᱜ ᱟᱹᱭᱫᱟᱹᱨ ᱠᱚ ᱨᱮᱡ ᱞᱟᱹᱜᱤᱫ ᱵᱮᱱᱟᱣ ᱠᱷᱮᱛ ᱨᱮ ᱯᱟᱴᱴᱟ ᱠᱟᱜᱚᱡᱽ ᱦᱚᱸ ᱵᱟᱝ ᱠᱚ ᱮᱢᱚᱜ ᱞᱟᱹᱜᱤᱫ᱾ ᱜᱟᱯᱟ ᱟᱢᱟᱜ ᱵᱮᱱᱟᱣ ᱠᱷᱮᱛ ᱜᱚᱰᱟ ᱠᱚ ᱦᱟᱛᱟᱣ ᱛᱟᱢᱟ, ᱩᱱᱨᱮ ᱟᱢᱟᱜ ᱠᱟᱱᱟ ᱢᱮᱱᱛᱮ ᱪᱮᱫ ᱮᱢ ᱩᱫᱩᱜ ᱛᱟᱢᱟ? ᱟᱹᱭᱤᱱ ᱢᱮᱱᱟᱜ ᱛᱟᱢ ᱨᱮ ᱱᱤᱛ ᱟᱹᱭᱤᱱ ᱵᱟᱧᱪᱟᱣ ᱛᱟᱢ, ᱦᱟᱯᱮᱱ ᱟᱹᱭᱤᱱ ᱠᱚ ᱪᱟᱵᱟᱭ ᱞᱮᱠᱷᱟᱱ ᱚᱠᱟᱢ ᱦᱟᱹᱛᱲᱟᱹᱣ ᱛᱟᱢ? ᱵᱟᱧᱪᱟᱣ ᱛᱟᱢ ᱛᱮᱦᱮᱧ ᱟᱡᱚᱫᱤᱭᱟᱹ ᱵᱩᱨᱩ, ᱦᱟᱯᱮᱱ ᱟᱡᱚᱫᱤᱭᱟᱹ ᱨᱮ ᱯᱟᱞᱮᱱ ᱟᱢ ᱜᱮᱢ ᱨᱟᱡᱚᱜ᱾ ᱛᱮᱦᱮᱧ ᱢᱮᱱᱟᱭ ᱥᱚᱨᱠᱟᱨ, ᱜᱟᱯᱟ ᱮᱴᱟᱜᱤᱡ, ᱟᱢ ᱫᱚᱢ ᱛᱟᱦᱮᱱ ᱜᱮᱭᱟ ᱯᱟᱞᱮᱱ ᱵᱮᱥ ᱵᱟᱹᱲᱤᱡ᱾ ᱠᱳᱢᱯᱟᱱᱤ ᱠᱚ ᱥᱟᱸᱜᱮᱜᱼᱟ, ᱨᱤᱥᱚᱨᱴ ᱠᱚ ᱵᱟᱹᱲᱛᱤᱜᱼᱟ, ᱟᱢᱟᱜ ᱦᱟᱥᱟ ᱡᱩᱢᱤ ᱨᱮ ᱩᱱᱠᱩ ᱠᱚ ᱨᱟᱡᱚᱜᱼᱟ᱾ ᱟᱢᱟᱜ ᱫᱷᱚᱨᱚᱢ ᱵᱷᱚᱨᱚᱢ ᱡᱚᱛᱚ ᱠᱚ ᱥᱤᱵᱚᱲᱟ, ᱦᱟᱯᱮᱱ ᱥᱟᱶᱛᱟ ᱥᱚᱢᱟᱡᱽ ᱨᱮ ᱡᱩᱢᱤᱫ ᱵᱟᱝ ᱥᱤᱨᱡᱟᱹᱜᱼᱟ᱾ ᱴᱟᱠᱟ ᱡᱳᱨ ᱛᱮ ᱵᱟᱹᱭᱨᱤ ᱦᱚᱸ ᱵᱟᱝ ᱠᱚ ᱥᱟᱵᱚᱜᱼᱟ, ᱦᱩᱫᱤᱥ ᱢᱮ ᱩᱱᱨᱮ ᱯᱟᱪᱷᱮᱢ ᱡᱟᱸᱫᱮ ᱛᱟᱸᱫᱮᱜᱼᱟ᱾ ᱯᱮᱲᱟ ᱯᱟᱹᱲᱦᱟᱹ ᱦᱚᱸ ᱩᱱ ᱫᱚᱢ ᱟᱫᱮ, ᱥᱚᱨᱚᱜᱽ ᱨᱮᱢ ᱠᱟᱹᱲᱢᱤ ᱵᱚᱫᱚᱞ ᱫᱚ ᱢᱚᱧᱪᱚᱯᱩᱨᱤ ᱨᱮ ᱨᱟᱡᱚᱜ ᱢᱮ᱾ ᱚᱲᱟᱜ ᱫᱟᱞᱟᱱᱮᱢ ᱥᱟᱯᱷᱟᱭ ᱵᱚᱫᱚᱞ ᱫᱚ ᱟᱢᱟᱜ ᱠᱩᱢᱵᱟᱹ ᱚᱲᱟᱜ ᱜᱮ ᱥᱟᱡᱟᱣ ᱢᱮ᱾ ᱵᱟᱧᱪᱟᱣ ᱛᱟᱢ ᱛᱮᱦᱮᱧ ᱠᱩᱢᱵᱟᱹ ᱚᱲᱟᱜ, ᱯᱟᱞᱮᱱ ᱚᱱᱟ ᱜᱮ ᱦᱩᱭᱩᱜ ᱛᱟᱢᱟ ᱢᱤᱫ ᱫᱤᱱ ᱨᱟᱡᱽ ᱚᱲᱟᱜ᱾ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱟᱱᱚᱛᱟᱱ ᱵᱩᱞᱟᱹᱱ ᱪᱚᱱᱫᱨᱚ ᱢᱩᱨᱢᱩ ᱟᱡᱚᱫᱤᱭᱟᱹ ᱠᱷᱚᱱ ᱦᱮᱡ ᱟᱠᱟᱱᱟᱭ᱾ ᱟᱵᱚᱱᱟᱜ ᱚᱱᱚᱬᱦᱮ ᱟᱸᱡᱚᱢᱟᱜ ᱵᱚᱱᱟᱭ, ᱟᱡ ᱥᱤᱨᱡᱚᱱ ᱚᱱᱚᱬᱦᱮ᱾ ᱛᱚ ᱱᱚᱣᱟ ᱚᱱᱚᱬᱦᱮ ᱵᱷᱤᱛᱤᱨ ᱨᱮ ᱠᱤᱱᱛᱩ ᱛᱮᱦᱮᱧ ᱟᱵᱚᱱ ᱫᱚ ᱥᱟᱹᱨᱤᱜᱮ ᱵᱤᱨ ᱵᱩᱨᱩ ᱡᱟᱦᱟᱸ ᱠᱚᱵᱚᱱ ᱩᱡᱟᱹᱲ ᱪᱟᱵᱟ ᱦᱚᱪᱚ ᱠᱮᱫᱟ, ᱠᱤᱝᱵᱟ ᱡᱟᱦᱟᱸᱭ ᱠᱚᱠᱚ ᱨᱮᱡ ᱪᱟᱵᱟ ᱤᱫᱤ ᱠᱮᱫ ᱵᱚᱱᱟ, ᱚᱱᱟ ᱪᱮᱛᱟᱱ ᱨᱮ ᱟᱡ ᱚᱱᱚᱬᱦᱮ ᱚᱞ ᱠᱮᱫᱟᱭ᱾ ᱟᱫᱚ ᱟᱹᱰᱤ ᱤᱭᱟᱹ ᱜᱮ ᱵᱩᱡᱷᱟᱹᱣ ᱮᱱᱟ, ᱢᱤᱫᱴᱟᱝ ᱢᱚᱱᱮ ᱡᱤᱣᱤ ᱨᱮ ᱫᱩᱠ ᱨᱮᱱᱟᱜ ᱠᱟᱛᱷᱟ ᱦᱚᱸ ᱵᱩᱡᱷᱟᱹᱣ ᱮᱱᱟ᱾ ᱱᱚᱣᱟ ᱫᱚ ᱢᱤᱫᱴᱟᱝ ᱞᱟᱞᱚᱪ ᱚᱱᱚᱬᱦᱮ ᱪᱮᱛᱟᱱ ᱠᱷᱚᱱ ᱟᱡ ᱮ ᱨᱚᱲ ᱟᱸᱡᱚᱢᱟᱫ ᱵᱚᱱᱟ, ᱵᱟᱝ ᱚᱱᱚᱬᱦᱮ ᱯᱟᱲᱦᱟᱣ ᱠᱟᱛᱮ ᱟᱸᱡᱚᱢᱟᱫ ᱵᱚᱱᱟᱭ, ᱟᱭᱟᱜ ᱥᱤᱨᱡᱚᱱ ᱨᱮᱱᱟᱜ ᱠᱟᱛᱷᱟ ᱠᱚ ᱡᱟᱦᱟᱸᱭ ᱜᱟᱜ ᱜᱟᱞᱟᱝ ᱠᱟᱫᱟᱭ, ᱚᱱᱟ ᱪᱮᱛᱟᱱ ᱛᱮ ᱟᱹᱰᱤ ᱱᱟᱯᱟᱭ ᱚᱱᱚᱬᱦᱮ᱾ ᱟᱫᱚ ᱱᱚᱣᱟ ᱠᱚᱫᱚ ᱩᱭᱦᱟᱹᱨ ᱨᱮᱱᱟᱜ ᱡᱟᱭᱜᱟ ᱜᱮ ᱠᱟᱱᱟ᱾ ᱵᱤᱵᱷᱤᱱᱱᱚ ᱡᱟᱭᱜᱟ ᱠᱷᱚᱱ ᱯᱮ ᱦᱮᱡ ᱥᱮᱴᱮᱨᱚᱜ ᱛᱟᱵᱚᱱᱟ ᱱᱚᱣᱟ ᱚᱱᱚᱬᱦᱮ ᱯᱟᱲᱦᱟᱣ ᱞᱟᱹᱜᱤᱫ ᱛᱮ, ᱵᱤᱵᱷᱤᱱᱱᱚ ᱠᱟᱛᱷᱟ ᱟᱹᱜᱩ ᱠᱟᱛᱮ, ᱵᱤᱵᱷᱤᱱᱱᱚ ᱚᱱᱚᱬᱦᱮ ᱞᱮᱠᱟᱱ ᱚᱱᱚᱬᱦᱮ ᱠᱚ ᱟᱹᱜᱩ ᱠᱟᱛᱮ, ᱛᱚ ᱱᱚᱣᱟ ᱦᱚᱸᱵᱚᱱ ᱜᱚᱴᱟ ᱨᱮᱱᱟᱜ ᱠᱟᱛᱷᱟ ᱵᱚᱱ ᱵᱩᱡᱷᱟᱹᱣ ᱧᱟᱢ ᱫᱟᱲᱮᱭᱟᱜᱼᱟ᱾ ᱱᱚᱣᱟ ᱥᱩᱨ ᱞᱮᱠᱟᱱ ᱟᱵᱚᱱ ᱥᱟᱱᱟᱢ ᱠᱚ ᱦᱚᱲ ᱱᱚᱰᱮ ᱢᱮᱱᱟᱜ ᱵᱚᱱ ᱫᱚ, ᱡᱟᱦᱟᱸ ᱚᱱᱚᱬᱦᱤᱭᱟᱹ ᱠᱚ ᱥᱟᱦᱤᱛᱛᱚ ᱵᱚᱱ ᱪᱚᱨᱪᱟᱭᱮᱫ ᱫᱚ ᱱᱚᱰᱮ ᱱᱚᱣᱟ ᱡᱟᱭᱜᱟ ᱨᱮ᱾ ᱟᱫᱚ ᱦᱟᱱᱛᱮ ᱱᱟᱛᱮ ᱠᱷᱚᱱ ᱟᱵᱚᱱ ᱨᱮᱱ ᱚᱱᱚᱬᱦᱤᱭᱟᱹ ᱠᱚᱫᱚ ᱜᱚᱴᱟ ᱜᱮ ᱢᱮᱱᱟᱜ ᱠᱚᱣᱟ ᱱᱟᱝ ᱪᱷᱤᱲᱤ ᱪᱷᱤᱴᱭᱟᱹ, ᱛᱟᱦᱞᱮ ᱩᱱᱠᱩ ᱠᱚ ᱦᱮᱡ ᱥᱮᱴᱮᱨ ᱞᱮᱱᱠᱷᱟᱱ ᱟᱵᱚᱱ ᱱᱚᱣᱟ ᱟᱠᱷᱲᱟ ᱛᱮ ᱟᱵᱚᱱ ᱵᱚᱱ ᱵᱩᱡᱷᱟᱹᱣ ᱧᱟᱢᱟ ᱛᱮᱦᱮᱧ ᱚᱸᱰᱮᱱᱟᱜ ᱠᱟᱛᱷᱟ, ᱚᱱᱟ ᱮᱞᱟᱠᱟ ᱨᱮᱱᱟᱜ ᱠᱟᱛᱷᱟ ᱠᱚ᱾ ᱟᱨ ᱚᱱᱚᱬᱦᱮ ᱞᱮᱠᱟᱛᱮ ᱡᱩᱫᱤ ᱟᱵᱚᱱ ᱫᱚᱵᱚᱱ ᱪᱟᱯᱟᱞᱟ ᱨᱚᱯᱚᱲᱟᱵᱚᱱ, ᱛᱟᱦᱚᱞᱮ ᱠᱷᱟᱱ ᱚᱱᱠᱟ ᱜᱮ ᱵᱩᱡᱷᱟᱹᱜᱼᱟ᱾ ᱛᱮᱦᱮᱧ ᱯᱩᱨᱩᱞᱤᱭᱟᱹ ᱨᱮᱱᱟᱜ ᱱᱚᱰᱮ ᱟᱡᱚᱫᱤᱭᱟᱹ ᱵᱩᱨᱩ ᱫᱚ ᱦᱟᱱᱮ ᱥᱮᱫᱟᱭ ᱨᱮᱱᱟᱜ ᱟᱵᱚᱱᱟᱜ ᱱᱟᱜᱟᱢᱮ ᱞᱟᱹᱭᱫᱟ, ᱚᱱᱟ ᱠᱤᱱᱛᱩ ᱛᱮᱦᱮᱧ ᱱᱚᱣᱟ ᱚᱱᱚᱬᱦᱮ ᱵᱷᱤᱛᱤᱨ ᱨᱮᱵᱚᱱ, ᱞᱟᱞᱚᱪ ᱚᱱᱚᱬᱦᱮ ᱵᱷᱤᱛᱤᱨ ᱨᱮᱵᱚᱱ ᱵᱩᱡᱷᱟᱹᱣ ᱠᱮᱫᱟ᱾ ᱢᱟ ᱮᱱᱠᱷᱟᱱ ᱟᱹᱰᱤ ᱥᱟᱨᱦᱟᱣ ᱜᱩᱞᱟᱹᱢ ᱪᱚᱸᱫᱽᱨᱚ ᱢᱩᱨᱢᱩ᱾ ᱟᱫᱚ ᱱᱚᱝᱠᱟ ᱜᱮ ᱛᱟᱭᱚᱢ ᱫᱟᱨᱟᱢ ᱫᱤᱱ ᱨᱮ ᱥᱮᱴᱮᱨᱚᱜ ᱛᱟᱵᱚᱱ ᱢᱮ᱾ ᱟᱫᱚ ᱞᱟᱦᱟ ᱥᱮᱫ ᱵᱚᱱ ᱪᱟᱞᱟᱣ ᱤᱫᱤ ᱞᱮᱱᱜᱮ᱾ ᱱᱤᱛᱚᱜ ᱫᱚᱵᱚᱱ ᱦᱚᱦᱚᱣᱟᱭᱟ ᱢᱟᱱᱚᱛᱤᱭᱟᱹ ᱥᱩᱪᱤᱛᱨᱟ ᱦᱟᱸᱥᱫᱟ᱾ ᱩᱱᱤᱭᱟᱜ ᱚᱱᱚᱬᱦᱮ ᱫᱚ ᱟᱲᱟᱝ᱾ ᱟᱲᱟᱝ ᱚᱱᱚᱬᱦᱮ ᱟᱛᱮ ᱱᱚᱱ ᱦᱤᱡᱩᱜ ᱠᱟᱱ ᱛᱟᱵᱚᱱᱟᱭ ᱥᱩᱪᱤᱛᱨᱟ ᱦᱟᱸᱥᱫᱟ᱾ ᱛᱚ ᱰᱟᱱᱠᱩᱱᱤ, ᱦᱩᱜᱽᱞᱤ, ᱩᱱᱤ ᱫᱚ ᱚᱸᱰᱮ ᱠᱷᱚᱱ ᱦᱤᱡᱩᱜ ᱠᱟᱱᱟ᱾ ᱟᱵᱚᱱ ᱨᱮᱱ ᱜᱮ ᱢᱤᱫ ᱥᱚᱦᱮᱫ ᱠᱟᱱᱟᱭ, ᱱᱚᱣᱟ ᱟᱠᱷᱲᱟ ᱨᱮᱱ ᱜᱮ᱾ ᱩᱱᱤ ᱱᱚᱣᱟ ᱟᱠᱷᱲᱟ ᱨᱮ ᱟᱵᱚᱱ ᱚᱱᱚᱬᱦᱮ ᱟᱸᱡᱚᱢ ᱟᱵᱚᱱᱟᱭ᱾ ᱟᱲᱟᱝ᱾ ᱡᱚᱦᱟᱨ ᱜᱮ ᱥᱟᱱᱟᱢ ᱠᱚ᱾ ᱤᱧᱟᱹᱜ ᱚᱱᱚᱬᱦᱮ ᱟᱲᱟᱝ᱾ ᱫᱤᱥᱚᱢ ᱯᱷᱩᱨᱜᱟᱹᱞ ᱛᱮᱦᱮᱧ 75 ᱥᱮᱨᱢᱟ ᱯᱟᱨᱚᱢᱮᱱᱟ᱾ ᱱᱟᱦᱟᱜ ᱫᱷᱟᱹᱨᱛᱤ ᱞᱟᱸᱫᱟᱭᱮᱫᱟᱭ ᱠᱷᱮᱱᱮ ᱠᱷᱮᱡ᱾ ᱟᱹᱨᱩ ᱟᱹᱨᱩ ᱛᱮ ᱱᱟᱦᱟᱜ ᱥᱚᱥᱱᱚ ᱰᱤᱜᱽᱞᱟᱹ ᱰᱤᱜᱽᱞᱤ ᱠᱟᱢᱥᱟᱜ ᱠᱟᱱᱟ᱾ ᱞᱟᱦᱟᱱᱛᱤ ᱨᱮᱱᱟᱜ ᱩᱥᱩᱞ ᱪᱩᱲᱟᱹ ᱨᱮ ᱪᱚᱜᱟ ᱠᱟᱛᱮ ᱪᱤᱨ ᱮ ᱦᱤᱯᱤᱲ ᱮᱫᱟ ᱱᱟᱦᱟᱜ ᱢᱟᱹᱱᱢᱤ᱾ ᱥᱮᱨᱢᱟ ᱥᱟᱹᱢᱩᱫ ᱨᱮ ᱩᱰᱟᱹᱜ ᱠᱟᱱᱟᱭ ᱪᱮᱬᱮ ᱞᱮᱠᱟ, ᱚᱜᱚᱢ ᱫᱚᱨᱭᱟ ᱫᱟᱨᱦᱟ ᱨᱮ ᱰᱚᱭᱞᱟᱝᱚᱜ ᱠᱟᱱᱟᱭ ᱰᱷᱚᱸᱜᱟ ᱞᱮᱠᱟ᱾ ᱨᱟᱹᱥᱠᱟᱹ ᱨᱚᱢᱚᱡᱽ ᱛᱮ ᱨᱟᱡᱽ ᱨᱟᱯᱟᱡᱽ ᱞᱮᱠᱟ ᱨᱮᱭᱟᱲ ᱚᱲᱟᱜ ᱨᱮ ᱜᱤᱛᱤᱡ ᱠᱟᱛᱮ ᱰᱷᱮᱠᱟᱨ ᱵᱟᱲᱟᱭᱟᱭ ᱩᱢᱟᱹᱥ ᱫᱟᱢᱠᱚᱢ ᱞᱮᱠᱟ᱾ ᱟᱨ ᱟᱢ ᱠᱷᱟᱱ ᱫᱚ ᱜᱟᱹᱱᱤ ᱥᱟᱹᱱᱤ ᱴᱩᱠᱩᱡ ᱪᱮᱞᱟᱝ ᱜᱷᱟᱱᱴᱟ ᱜᱟᱹᱲᱩᱨ ᱨᱮ᱾ ᱠᱟᱴᱠᱚᱢ ᱵᱷᱩᱜᱟᱹᱜ ᱛᱮ ᱟᱞᱚᱢ ᱩᱭᱩᱝᱟ, ᱠᱟᱲᱦᱟᱨ ᱯᱟᱴᱮᱫ ᱰᱷᱟᱠᱟᱭ ᱢᱮ, ᱫᱩᱣᱟᱹᱨ ᱜᱟᱱᱟᱰᱤ ᱛᱟᱞᱚᱢ ᱠᱟᱛᱮ ᱢᱟᱨᱥᱟᱞ ᱫᱷᱟᱹᱨᱛᱤ ᱨᱮ ᱵᱮᱸᱜᱮᱫ ᱢᱮ, ᱧᱮᱞ ᱢᱮ ᱯᱷᱩᱨᱜᱟᱹᱞᱮ ᱩᱰᱟᱹᱜ ᱠᱟᱱᱟ᱾ ᱡᱚᱱᱚᱜ ᱴᱷᱩᱴᱠᱤ ᱴᱮᱸᱰᱟᱨ ᱠᱟᱛᱮ ᱱᱚᱱᱚᱞ ᱞᱟᱪᱷᱟ ᱨᱮ ᱜᱟᱨ ᱢᱮ, ᱢᱮᱫ ᱨᱮᱱᱟᱜ ᱵᱮᱸᱡᱟᱜ ᱥᱟᱦᱟᱜ ᱞᱮᱠᱟᱢ ᱟᱹᱭᱠᱟᱹᱣᱟ᱾ ᱡᱟᱸᱜᱟ ᱡᱟᱯᱟᱜ ᱨᱮᱱᱟᱜ ᱪᱷᱟᱸᱫᱟ ᱥᱤᱠᱲᱤ ᱛᱚᱯᱟᱜᱚᱜ ᱞᱮᱠᱟᱢ ᱟᱹᱭᱠᱟᱹᱣᱟ᱾ ᱦᱟᱨᱠᱮᱛ ᱥᱟᱥᱮᱛ ᱨᱮᱱᱟᱜ ᱠᱮᱴᱮᱡ ᱵᱟᱨᱟᱦᱤ ᱡᱟᱹᱫᱩ ᱡᱷᱟᱹᱨᱱᱤ ᱛᱮ ᱮᱲᱮᱨ ᱜᱤᱰᱤ ᱢᱮ᱾ ᱢᱚᱱᱮ ᱡᱤᱣᱤ ᱨᱮ ᱫᱤᱞ ᱵᱷᱚᱨᱥᱟ ᱨᱮᱱᱟᱜ ᱤᱛᱟᱹ ᱚᱢᱚᱱ ᱦᱚᱪᱚᱭ ᱢᱮ᱾ ᱨᱚᱲ ᱢᱮ ᱨᱟᱲᱟᱝ ᱟᱲᱟᱝ, ᱵᱚᱛᱚᱨ ᱫᱚ ᱫᱮᱭᱟᱭ ᱢᱮ ᱢᱟᱲᱟᱝ, ᱵᱟᱹᱲᱤᱡ ᱵᱤᱨᱩᱫᱽ ᱨᱮ ᱜᱟᱨᱡᱟᱜ ᱢᱮ ᱴᱟᱲᱟᱝ ᱴᱟᱲᱟᱝ᱾ ᱢᱟᱨᱥᱟᱞ ᱵᱟᱹᱛᱤ ᱛᱮ ᱟᱨᱥᱟᱞᱚᱜ ᱢᱮ, ᱠᱟᱲᱟᱝ ᱧᱩᱛᱟᱹᱛ ᱥᱟᱦᱟᱭ ᱢᱮ᱾ ᱯᱩᱨᱩᱵ ᱱᱟᱠᱷᱟ ᱨᱮ ᱥᱮᱯᱮᱧ ᱢᱮ ᱥᱚᱱᱟ ᱛᱷᱟᱹᱨᱤ, ᱛᱚᱲᱮ ᱥᱩᱛᱟᱹᱢ ᱛᱮ ᱴᱩᱸᱰᱟᱹᱝ ᱯᱟᱨᱚᱢ ᱢᱮ ᱵᱟᱹᱲᱤᱡ ᱡᱟᱸᱜᱮ ᱡᱟᱹᱱᱩᱢ ᱡᱷᱟᱹᱱᱴᱤ᱾ ᱱᱤᱫᱷᱟᱹᱱ ᱱᱟᱪᱟᱨ ᱞᱮᱸᱡᱟ ᱡᱚᱨᱟ, ᱢᱚᱱᱮ ᱛᱮᱫᱚ ᱟᱞᱚᱢ ᱞᱤᱪᱟᱹᱲᱟ᱾ ᱟᱢ ᱜᱮᱛᱚ ᱵᱚᱸᱜᱟ ᱱᱟᱭᱚ ᱫᱚ, ᱫᱷᱟᱹᱨᱛᱤᱢ ᱥᱮᱯᱮᱧ ᱫᱚᱦᱚᱭᱟ᱾ ᱡᱤᱣᱤ ᱡᱟᱹᱛᱤ ᱡᱚᱞᱚᱱᱚᱜ ᱨᱮᱦᱚᱸ, ᱦᱟᱢᱟᱞ ᱵᱷᱟᱹᱨᱭᱟᱹ ᱛᱮ ᱰᱟᱸᱰᱟ ᱵᱚᱨᱚᱡᱚᱜ ᱨᱮᱦᱚᱸ, ᱮᱱᱦᱚᱸ ᱫᱤᱞ ᱫᱟᱲᱮ ᱛᱮ ᱠᱮᱴᱮᱡᱚᱜ ᱢᱮ᱾ ᱡᱟᱦᱟᱸ ᱛᱤᱱᱟᱹᱜ ᱵᱷᱟᱱᱰᱚ ᱜᱩᱨᱞᱟᱹᱜ ᱨᱮᱦᱚᱸ, ᱵᱚᱦᱚᱜ ᱛᱤᱭᱟᱹᱨ ᱠᱟᱛᱮ ᱛᱤᱸᱜᱩᱱ ᱢᱮ ᱮᱱᱦᱚᱸ᱾ ᱨᱚᱲ ᱢᱮ ᱟᱢᱟᱜ ᱦᱚᱠ ᱞᱟᱹᱜᱤᱫ, ᱨᱚᱲ ᱢᱮ ᱟᱢᱟᱜ ᱦᱚᱠ ᱞᱟᱹᱜᱤᱫ, ᱟᱲᱟᱝ ᱛᱟᱠᱮᱨ ᱢᱮ ᱟᱢᱟᱜ ᱢᱟᱹᱱ ᱫᱷᱚᱨᱚᱢ ᱵᱟᱧᱪᱟᱣ ᱞᱟᱹᱜᱤᱫ᱾ ᱦᱚᱠ ᱟᱹᱭᱫᱟᱹᱨ ᱦᱟᱛᱟᱣ ᱡᱚᱝ ᱢᱮ, ᱡᱤᱭᱟᱹᱲ ᱦᱟᱹᱨᱭᱟᱹᱲ ᱡᱤᱭᱟᱹᱲᱚᱜ ᱢᱮ᱾ ᱚᱠᱚᱭ ᱦᱚᱸ ᱵᱟᱭ ᱥᱮᱯᱮᱧᱟᱢᱟ, ᱟᱸᱡᱽᱞᱮ ᱯᱮᱨᱮᱡ ᱦᱚᱸ ᱵᱟᱭ ᱪᱟᱞ ᱟᱢᱟ᱾ ᱟᱢ ᱟᱢᱛᱮ ᱥᱚᱛᱚᱨᱚᱜ ᱢᱮ, ᱫᱤᱞ ᱵᱷᱚᱨᱥᱟ ᱛᱮ ᱠᱮᱴᱮᱡᱚᱜ ᱢᱮ᱾ ᱟᱢᱟᱜ ᱟᱹᱠᱷᱤᱨ ᱟᱢᱛᱮ ᱢᱟᱨᱥᱟᱞ ᱢᱮ᱾ ᱡᱟᱦᱟᱸ ᱛᱤᱱᱟᱹᱜ ᱢᱩᱦᱤᱢ ᱦᱤᱡᱩᱜ ᱨᱮᱦᱚᱸ, ᱨᱚᱲ ᱫᱚ ᱟᱞᱚᱢ ᱦᱟᱹᱯᱤᱫᱟ᱾ ᱟᱲᱟᱝ ᱥᱟᱰᱮ ᱢᱮ ᱨᱟᱲᱟᱝ ᱨᱟᱲᱟᱝ, ᱦᱚᱭ ᱦᱤᱸᱥᱤᱫ ᱮ ᱜᱩᱨᱞᱟᱹᱜᱼᱟ ᱴᱟᱲᱟᱝ ᱴᱟᱲᱟᱝ, ᱦᱚᱭ ᱦᱤᱸᱥᱤᱫ ᱨᱮ ᱜᱩᱨᱞᱟᱹᱜᱼᱟ ᱴᱟᱲᱟᱝ ᱴᱟᱲᱟᱝ᱾ ᱡᱚᱦᱟᱨ᱾ ᱥᱩᱪᱤᱛᱨᱟ ᱦᱟᱸᱥᱫᱟ ᱟᱲᱟᱝ ᱚᱱᱚᱬᱦᱮ ᱟᱸᱡᱚᱢᱚᱜ ᱠᱟᱱᱟᱭ᱾ ᱟᱫᱚ ᱡᱟᱦᱟᱱᱟᱜ ᱠᱟᱹᱢᱤ ᱠᱚᱨᱮ ᱜᱮ ᱟᱲᱟᱝ ᱡᱩᱫᱤ ᱛᱟᱦᱮᱱᱟ ᱟᱵᱚᱱᱟᱜ, ᱛᱟᱦᱚᱞᱮ ᱠᱷᱟᱱ ᱵᱚᱱ ᱞᱟᱹᱭᱟ ᱡᱮ ᱩᱱᱤ ᱦᱚᱲ ᱫᱚ ᱢᱮᱱᱟᱭ ᱜᱮᱭᱟ᱾ ᱟᱫᱚ ᱩᱱᱤ ᱦᱚᱲ ᱫᱚ ᱮᱠᱷᱚᱱ ᱱᱚᱣᱟ ᱚᱲᱟᱜ ᱨᱮ ᱢᱮᱱᱟᱭ ᱜᱮᱭᱟ, ᱛᱟᱨ ᱢᱟᱱᱮ ᱛᱮᱦᱮᱧ ᱱᱚᱣᱟ ᱠᱚᱨᱮ ᱜᱮ ᱢᱮᱱᱟᱭ ᱜᱮᱭᱟ᱾ ᱟᱲᱟᱝ ᱡᱩᱫᱤ ᱟᱸᱡᱚᱢᱚᱜᱼᱟ, ᱟᱨ ᱡᱩᱫᱤ ᱟᱲᱟᱝ ᱵᱟᱝ ᱟᱸᱡᱚᱢᱚᱜᱼᱟ, ᱛᱟᱦᱚᱞᱮ ᱠᱷᱟᱱ ᱩᱱᱤ ᱫᱚ ᱞᱟᱛᱟᱨ ᱫᱤᱥᱚᱢ ᱥᱮᱫ ᱛᱮ, ᱵᱟᱠᱷᱟᱱ ᱫᱚ ᱤᱭᱟᱹ ᱥᱮ ᱱᱟᱢᱟᱞᱮ ᱪᱟᱞᱟᱣ ᱠᱟᱱᱟ, ᱵᱟᱹᱱᱩᱜ ᱮᱭᱟ ᱚᱲᱟᱜ ᱨᱮ᱾ ᱱᱚᱣᱟ ᱢᱤᱫᱴᱟᱝ ᱠᱟᱛᱷᱟ ᱛᱟᱦᱮᱱᱟ, ᱮᱴᱟᱜ ᱫᱤᱥᱚᱢ ᱵᱤᱫᱮᱥ ᱨᱮ ᱪᱟᱞᱟᱣ ᱠᱟᱱᱟ᱾ ᱛᱟᱦᱞᱮ ᱟᱡ ᱫᱚ ᱱᱚᱣᱟ ᱚᱱᱚᱬᱦᱮ ᱵᱷᱤᱛᱤᱨ ᱨᱮ ᱟᱲᱟᱝ ᱠᱟᱛᱷᱟᱭ ᱞᱟᱹᱭ ᱫᱟᱱᱟ, ᱨᱚᱲ ᱢᱮ, ᱟᱢᱟᱜ ᱚᱫᱷᱤᱠᱟᱨ ᱞᱟᱹᱜᱤᱫ ᱨᱚᱲ ᱤᱫᱤ ᱢᱮ, ᱟᱨ ᱟᱢᱟᱜ ᱯᱟᱹᱨᱥᱤ ᱥᱮ ᱥᱟᱶᱦᱮᱫ ᱵᱟᱠᱷᱨᱟ ᱛᱮᱱᱟᱜ ᱦᱚᱸ ᱠᱟᱛᱷᱟ ᱫᱚ ᱨᱚᱲ ᱤᱫᱤ ᱢᱮ᱾ ᱱᱚᱣᱟ ᱵᱷᱟᱜᱮ ᱚᱱᱚᱬᱦᱮ, ᱱᱟᱯᱟᱭ ᱚᱱᱚᱬᱦᱮ ᱩᱱᱤ ᱟᱵᱚᱱ ᱥᱟᱢᱟᱝ ᱨᱮ ᱥᱟᱵ ᱨᱟᱠᱟᱵ ᱠᱟᱫᱟᱭ᱾ ᱟᱫᱚ ᱱᱚᱝᱠᱟ ᱜᱮ ᱱᱩᱭ ᱫᱚ ᱠᱟᱱᱟᱭ ᱱᱚᱣᱟ ᱟᱠᱷᱲᱟ ᱨᱮᱱ ᱜᱮ ᱢᱤᱫ ᱥᱚᱦᱮᱫ ᱠᱟᱱᱟᱭ᱾ ᱛᱚ ᱩᱱᱤ ᱱᱚᱣᱟ ᱟᱠᱷᱲᱟ ᱦᱟᱱᱮ ᱮᱱᱟᱝ ᱠᱷᱚᱱ ᱥᱤᱨᱡᱚᱱ ᱞᱟᱦᱟ ᱠᱷᱚᱱ ᱜᱮ ᱱᱚᱣᱟ ᱟᱠᱷᱲᱟ ᱥᱟᱞᱟᱜ ᱥᱮᱞᱮᱫ ᱢᱮᱱᱟᱭᱟ᱾ ᱪᱤᱛᱨᱟ ᱢᱟᱹᱭ, ᱢᱟ ᱮᱱᱠᱷᱟᱱ ᱥᱟᱨᱦᱟᱣ ᱜᱮ ᱟᱹᱰᱤ ᱠᱚ ᱟᱢᱟᱜ ᱚᱱᱚᱬᱦᱮ ᱵᱟᱠᱷᱨᱟ ᱛᱮ᱾ ᱱᱤᱛᱚᱜ ᱫᱚ ᱟᱵᱚ ᱵᱚᱱ ᱪᱟᱞᱟᱜ ᱟᱱᱟᱝ ᱡᱷᱟᱲᱜᱨᱟᱢ ᱨᱮᱱᱟᱜ ᱡᱷᱟᱲᱜᱨᱟᱢ ᱜᱮ᱾ ᱟᱫᱚ ᱚᱸᱰᱮ ᱟᱵᱚ ᱵᱚᱱ ᱧᱟᱢᱮ ᱠᱟᱱᱟ ᱵᱳᱭᱫᱚᱱᱟᱛᱷ ᱦᱟᱸᱥᱫᱟ᱾ ᱡᱟᱦᱟᱸ ᱵᱳᱭᱫᱚᱱᱟᱛᱷ ᱦᱟᱸᱥᱫᱟ ᱫᱚ ᱦᱟᱱᱮ ᱮᱱᱟᱝ ᱠᱷᱚᱱ ᱱᱚᱣᱟ ᱟᱠᱷᱲᱟ ᱵᱟᱠᱷᱨᱟ ᱜᱮ ᱩᱱᱤ ᱦᱚᱸᱭ ᱜᱟᱛᱮ ᱢᱮᱥᱟ ᱟᱠᱟᱱ ᱜᱮᱭᱟ ᱱᱚᱣᱟ ᱟᱠᱷᱲᱟ ᱥᱟᱞᱟᱜ ᱜᱮ᱾ ᱩᱱᱤ ᱦᱚᱸ ᱢᱤᱫᱴᱟᱝ ᱥᱚᱦᱮᱫ ᱜᱮ ᱠᱟᱱᱟᱭ ᱱᱚᱣᱟ ᱟᱠᱷᱲᱟ ᱨᱮᱱ᱾ ᱛᱚ ᱩᱱᱤᱭᱟᱜ ᱚᱱᱚᱬᱦᱮ ᱫᱚ ᱡᱟᱣ ᱠᱷᱚᱱ ᱜᱮᱵᱚᱱ ᱟᱸᱡᱚᱢ ᱟᱹᱜᱩᱭᱮᱫᱟ᱾ ᱟᱫᱚ ᱩᱱᱤ ᱫᱚ ᱜᱚᱫᱽᱫᱚ ᱨᱩᱯ ᱨᱮᱱᱟᱜ ᱚᱱᱚᱬᱦᱮ ᱚᱱᱠᱟᱱᱟᱜ ᱜᱮ ᱢᱤᱫᱴᱟᱝ ᱛᱟᱦᱮᱱ ᱛᱟᱭᱟ, ᱢᱮᱱᱠᱷᱟᱱ ᱟᱹᱰᱤ ᱥᱚᱲᱚᱢ ᱠᱟᱛᱷᱟ ᱨᱮ ᱜᱟᱞᱟᱝ ᱨᱮᱱᱟᱜ ᱢᱟᱱᱮ ᱤᱭᱟᱹ ᱢᱮᱱᱟᱜ ᱛᱟᱭᱟ᱾ ᱟᱭᱟᱜ ᱚᱱᱚᱬᱦᱮ ᱵᱷᱤᱛᱤᱨ ᱨᱮ ᱟᱡ ᱡᱚᱠᱷᱚᱱᱮ ᱜᱟᱞᱟᱝ ᱮᱫᱟ, ᱩᱱ ᱫᱚ ᱠᱤᱱᱛᱩ ᱟᱹᱰᱤ ᱨᱚᱢᱚᱡᱽ ᱨᱮᱱᱟᱜ ᱢᱤᱫᱴᱟᱝ ᱤᱭᱟᱹ ᱜᱮᱭᱟ᱾ ᱜᱟᱞᱟᱝ ᱚᱞᱚᱝᱠᱚᱨᱚᱱ ᱠᱚ, ᱵᱷᱟᱵᱽ ᱵᱷᱟᱵᱽᱱᱟ ᱠᱚ, ᱱᱚᱣᱟ ᱠᱚ ᱠᱤᱱᱛᱩ ᱟᱭᱟᱜ ᱚᱱᱚᱬᱦᱮ ᱨᱮ ᱧᱟᱢᱚᱜᱼᱟ᱾ ᱟᱫᱚ ᱡᱷᱚᱛᱚ ᱜᱮ ᱢᱮᱱᱟᱜ ᱛᱟᱯᱮᱭᱟ ᱱᱟᱝ, ᱚᱱᱟ ᱫᱚ ᱟᱭᱟᱜ ᱞᱮᱠᱟᱱᱟᱜ ᱱᱩᱭᱟᱜ ᱥᱤᱨᱡᱚᱱ ᱨᱮᱱᱟᱜ ᱢᱤᱫᱴᱟᱝ ᱡᱟᱭᱜᱟ ᱨᱮ ᱟᱭᱟᱜ ᱱᱤᱡᱚᱥᱥᱚᱛᱟ ᱢᱤᱫᱴᱟᱝ ᱢᱮᱱᱟᱜᱼᱟ᱾ ᱢᱟ ᱮᱱᱠᱷᱟᱱ ᱵᱳᱭᱫᱚᱱᱟᱛᱷ ᱦᱟᱸᱥᱫᱟ, ᱥᱤᱨᱤᱡᱟᱞᱟ, ᱡᱷᱟᱲᱜᱨᱟᱢ ᱠᱷᱚᱱᱮ ᱥᱮᱴᱮᱨᱚᱜ ᱠᱟᱱᱟ᱾ ᱟᱸᱡᱚᱢ ᱛᱟᱭᱟᱵᱚᱱ ᱚᱱᱚᱬᱦᱮ, ᱟᱸᱠᱟᱣ ᱦᱚᱴᱚ ᱠᱟᱜ ᱟᱹᱧ, ᱟᱸᱠᱟᱣ ᱦᱚᱴᱚ ᱠᱟᱜ ᱟᱹᱧ᱾ ᱟᱸᱠᱟᱣ ᱦᱚᱴᱚ ᱠᱟᱜ ᱟᱭ, ᱪᱮᱫ ᱮ ᱟᱸᱠᱟᱣ ᱦᱚᱴᱚ ᱠᱟᱜ ᱠᱟᱱᱟ, ᱚᱱᱟ ᱫᱚ ᱦᱟᱸᱜ ᱯᱩᱨᱟᱹ ᱥᱟᱺᱦᱤᱡ ᱫᱚ ᱵᱟᱝ ᱵᱩᱡᱷᱟᱹᱣ ᱧᱟᱢᱚᱜ ᱠᱟᱱᱟ ᱱᱟᱝ᱾ ᱟᱫᱚ ᱡᱟᱦᱟᱱᱟᱜ ᱵᱟᱝ ᱡᱟᱦᱟᱱᱟᱜ ᱟᱸᱠᱟᱣ ᱦᱚᱴᱚ ᱠᱟᱜᱼᱟ, ᱚᱱᱟ ᱟᱸᱠᱟᱣ ᱦᱚᱴᱚ ᱠᱟᱜ ᱠᱟᱱ ᱫᱚᱭ, ᱛᱟᱦᱞᱮ ᱟᱸᱡᱚᱢ ᱛᱟᱭᱟᱵᱚᱱ ᱟᱭᱟᱜ ᱚᱱᱚᱬᱦᱮ ᱛᱟᱞᱟ ᱠᱷᱚᱱ ᱜᱮ ᱥᱤᱨᱡᱚᱱ ᱵᱷᱤᱛᱨᱤ ᱛᱮ ᱟᱨ ᱪᱮᱫ ᱮ ᱥᱤᱨᱡᱚᱱ ᱟᱠᱟᱫᱟ, ᱱᱚᱜᱼᱚ ᱱᱟ ᱜᱮ ᱟᱸᱠᱟᱣ ᱦᱚᱴᱚ ᱠᱟᱜ ᱟᱹᱧ, ᱟᱡ ᱮ ᱞᱟᱹᱭᱫᱟ᱾ ᱢᱟ ᱮᱱᱠᱷᱟᱱ ᱵᱳᱭᱫᱚᱱᱟᱛᱷ ᱦᱟᱸᱥᱫᱟ ᱜᱚᱢᱠᱮ, ᱟᱢ ᱯᱟᱲᱦᱟᱣ ᱟᱸᱡᱚᱢ ᱟᱞᱮ ᱢᱮ, ᱪᱮᱫ ᱮᱢ ᱟᱸᱠᱟᱣ ᱦᱚᱴᱚ ᱠᱟᱜ ᱠᱟᱱ ᱛᱟᱵᱚᱱᱟ? ᱡᱚᱦᱟᱨ᱾ ᱥᱟᱹᱜᱩᱱ ᱥᱤᱸᱜᱟᱹᱲ, ᱥᱟᱱᱟᱢ ᱠᱚᱜᱮ ᱡᱚᱦᱟᱨ ᱛᱤᱱ ᱠᱚᱫᱚ ᱢᱟᱱᱚᱛ ᱡᱚᱦᱟᱨ, ᱫᱩᱞᱟᱹᱲ ᱛᱤᱱ ᱠᱚᱫᱚ ᱥᱚᱱᱚᱛ ᱫᱩᱞᱟᱹᱲ ᱪᱟᱞ ᱠᱟᱛᱮ ᱛᱮᱦᱮᱧᱟᱜ ᱤᱧᱟᱹᱜ ᱟᱹᱲᱛᱤ ᱫᱚ ᱟᱸᱠᱟᱣ ᱦᱚᱴᱚ ᱠᱟᱹᱛᱤᱧ᱾ ᱟᱢᱟᱜ ᱫᱩᱨᱤᱭᱟᱹ ᱥᱟᱹᱲᱤ ᱯᱟᱹᱲ ᱨᱮ ᱟᱸᱠᱟᱣ ᱦᱚᱴᱚ ᱠᱟᱜ ᱟᱹᱧ ᱱᱟᱹᱭ ᱜᱟᱰᱟ, ᱟᱧᱪᱟᱨ ᱨᱮᱫᱚ ᱛᱟᱦᱮᱱᱟ ᱚᱜᱚᱢ ᱫᱚᱨᱭᱟ ᱨᱮᱭᱟᱜ ᱩᱪᱷᱟᱹᱞ ᱯᱟᱪᱷᱟᱞ᱾ ᱥᱤᱞᱤ ᱞᱮᱠᱟᱱ ᱪᱟᱣᱟᱨ ᱵᱷᱟᱣᱟᱨ ᱵᱚᱦᱚᱜ ᱩᱵ ᱨᱮᱫᱚ ᱟᱸᱠᱟᱣ ᱛᱟᱦᱮᱱᱟ ᱥᱟᱹᱨᱫᱤ ᱵᱷᱟᱫᱚᱨ ᱜᱩᱨᱵᱷᱤᱱ ᱨᱤᱢᱤᱞ᱾ ᱵᱮᱞᱮ ᱠᱩᱸᱫᱽᱨᱤ ᱞᱮᱲᱮᱢ ᱞᱩᱴᱤ ᱨᱮᱫᱚ ᱡᱳᱞᱟᱹᱧ ᱥᱮᱸᱜᱮᱞ, ᱠᱩᱱᱟᱹᱢᱤ ᱛᱮᱨᱫᱮᱡ ᱢᱟᱨᱥᱟᱞ ᱫᱷᱟᱲᱟ ᱨᱮᱫᱚ ᱚᱨᱩᱱ ᱵᱚᱨᱩᱱ ᱵᱤᱨᱢᱟ ᱵᱚᱞᱚᱱ ᱞᱟᱦᱟᱨᱮ ᱦᱚᱲᱢᱚ ᱨᱩᱢᱩᱞ ᱪᱩᱢᱩᱞ ᱪᱤᱛᱟᱹᱨ᱾ ᱟᱢᱟᱜ ᱞᱮᱢᱮᱧ ᱜᱤᱛᱤᱞ ᱞᱮᱸᱡᱮᱨ ᱞᱟᱹᱵᱤᱫ ᱦᱚᱲᱢᱚ ᱨᱤᱧ ᱟᱸᱠᱟᱣ ᱦᱚᱴᱚ ᱠᱟᱜᱼᱟ ᱡᱩᱣᱟᱹᱱ ᱡᱩᱰᱟᱹᱥᱤ ᱥᱤᱞᱢᱤ ᱥᱤᱴᱤᱡ ᱪᱚᱜ ᱪᱮᱨᱮᱡ᱾ ᱮᱛᱚᱢ ᱠᱚᱭᱮ ᱩᱥᱩᱞ ᱵᱩᱨᱩ, ᱤᱧ ᱥᱚᱸᱜᱮ ᱨᱩᱯᱚᱲ ᱥᱩᱨᱩ ᱜᱷᱩᱨᱩ, ᱥᱤᱸᱜᱟᱹᱲ ᱵᱮᱲᱟ ᱯᱟᱭᱨᱟ ᱞᱟᱸᱜᱟ, ᱫᱟᱜ ᱜᱮᱰᱮ ᱜᱷᱩᱴᱩ ᱨᱮ ᱨᱟᱠᱟᱵ ᱡᱚᱦᱚᱜ, ᱦᱚᱴᱚᱜ ᱞᱟᱲᱟᱣ ᱞᱮᱣᱮᱨ ᱠᱚᱫᱚᱨ, ᱟᱢᱟᱜ ᱦᱚᱸ ᱫᱩᱞᱮᱜᱼᱟ ᱢᱚᱡᱽ ᱜᱮ ᱧᱮᱞᱚᱜ ᱮᱞᱟᱦᱟᱹᱧ ᱞᱮᱠᱟ᱾ ᱠᱮᱪᱟᱜ ᱪᱟᱸᱫᱚ ᱞᱮᱠᱟ ᱵᱟᱝ ᱫᱟᱯᱟᱞ ᱫᱮᱭᱟ ᱟᱢᱟᱜ, ᱢᱮᱫ ᱮ ᱜᱚᱦᱚᱲ ᱛᱤᱧᱟ, ᱵᱮᱱᱟᱣ ᱵᱚᱸᱜᱟ ᱨᱩᱯ ᱫᱚ ᱟᱢᱟᱜ, ᱧᱤᱫᱟᱹ ᱡᱟᱹᱯᱤᱫ ᱮ ᱠᱚᱢᱲᱚᱭ ᱛᱤᱧᱟ, ᱢᱟᱭᱱᱚᱢ ᱢᱤᱨᱩ ᱟᱲᱟᱝ ᱟᱢᱟᱜ, ᱥᱟᱨᱟ ᱜᱷᱟᱹᱲᱤ ᱞᱩᱛᱩᱨ ᱨᱮ ᱛᱟᱨᱠᱚ ᱟᱹᱧᱟ᱾ ᱟᱢ ᱫᱚ ᱥᱩᱢᱩᱝ ᱤᱧᱤᱡ ᱜᱮ, ᱤᱧ ᱵᱮᱜᱚᱨ ᱚᱠᱚᱭ ᱨᱮᱱ ᱦᱚᱸ ᱵᱟᱝ, ᱛᱤᱥ ᱦᱚᱸ ᱜᱮ ᱵᱟᱝ᱾ ᱢᱤᱫᱴᱟᱝ ᱛᱤᱨᱤᱞ ᱵᱤᱞᱤ, ᱢᱤᱫᱴᱟᱝ ᱯᱟᱱ ᱠᱷᱤᱞᱤ, ᱠᱮᱪᱟᱜ ᱠᱟᱛᱮ ᱞᱟᱝ ᱡᱚᱢ ᱦᱟᱯᱟᱴᱤᱧᱟ᱾ ᱛᱮᱛᱟᱝ ᱨᱮ ᱢᱤᱫ ᱞᱚᱴᱟ ᱫᱟᱜ, ᱨᱮᱸᱜᱮᱡ ᱨᱮ ᱢᱤᱫ ᱵᱟᱹᱴᱤ ᱫᱟᱠᱟ, ᱦᱟᱯᱟᱴᱤᱧ ᱠᱟᱛᱮ ᱞᱟᱝ ᱡᱚᱢ ᱧᱩᱭᱟ᱾ ᱡᱤᱣᱤ ᱦᱚᱸ ᱡᱤᱣᱤ ᱞᱟᱝ ᱦᱟᱯᱟᱴᱤᱧᱟ᱾ ᱠᱩᱠᱢᱩᱧ ᱧᱮᱞᱟ ᱩᱰᱟᱹᱜ ᱪᱮᱬᱮ ᱯᱷᱩᱨᱜᱟᱹᱞ, ᱥᱮᱨᱢᱟ ᱥᱟᱹᱲᱤᱢ ᱨᱮᱞᱟᱝ ᱯᱷᱟᱨᱠᱟᱣ ᱧᱟᱯᱟᱢᱟ, ᱠᱩᱠᱩ ᱰᱩᱵᱩᱨ ᱢᱟᱞᱟ ᱯᱚᱛᱟᱢ ᱞᱮᱠᱟ᱾ ᱵᱤᱸᱫᱤ ᱜᱟᱱᱟᱜ ᱛᱚᱯᱚᱞ ᱢᱟᱭᱟ ᱛᱤᱥ ᱦᱚᱸ ᱵᱟᱞᱟᱝ ᱛᱚᱯᱟᱜᱟ, ᱮᱭᱟᱭ ᱡᱚᱱᱚᱢ ᱵᱟᱞᱟᱝ ᱵᱟᱯᱟᱜᱟ, ᱟᱞᱟᱝ ᱜᱮ ᱡᱩᱨᱤᱯᱟᱹᱨᱤ, ᱥᱮᱨᱢᱟ ᱪᱟᱸᱫᱚ ᱤᱯᱤᱞ ᱵᱟᱨᱟᱵᱟᱨᱤ᱾ ᱵᱩᱨᱩ ᱞᱮᱠᱟ ᱥᱩᱨᱩ ᱵᱩᱨᱩ, ᱢᱩᱡ ᱞᱮᱠᱟ ᱠᱩᱨᱩᱢᱩᱴᱩ, ᱞᱟᱜᱟ ᱤᱫᱤᱭᱟᱹᱧ ᱨᱟᱹᱥᱠᱟᱹ ᱞᱟᱸᱜᱟ, ᱟᱞᱟᱝ ᱨᱮᱭᱟᱜ ᱡᱤᱭᱚᱱ ᱰᱷᱚᱸᱜᱟ᱾ ᱟᱢ ᱫᱚ ᱥᱩᱢᱩᱝ ᱤᱧ ᱨᱮᱱ, ᱤᱧ ᱨᱮᱱ ᱜᱮ ᱡᱤᱣᱤ ᱵᱚᱸᱜᱟ᱾ ᱦᱤᱡᱩᱜ ᱨᱮᱦᱚᱸ ᱦᱚᱭ ᱵᱷᱟᱱᱰᱚ, ᱦᱮᱸᱫᱮ ᱨᱤᱢᱤᱞ ᱡᱷᱚᱢᱚᱨ ᱡᱟᱹᱲᱤ, ᱛᱤᱥ ᱦᱚᱸ ᱵᱟᱞᱟᱝ ᱪᱷᱟᱲᱟ ᱪᱷᱟᱲᱤ, ᱟᱢᱟᱜ ᱰᱩᱨᱤᱭᱟᱹ ᱥᱟᱹᱲᱤ ᱯᱟᱹᱲ ᱨᱮ ᱟᱸᱠᱟᱣ ᱦᱚᱴᱚ ᱠᱟᱜ ᱟᱹᱧ ᱱᱟᱹᱭ ᱜᱟᱰᱟ ᱚᱜᱚᱢ ᱫᱚᱨᱭᱟ, ᱩᱪᱷᱟᱹᱞ ᱯᱟᱪᱷᱟᱞ ᱰᱷᱮᱣ, ᱩᱪᱷᱟᱹᱞ ᱯᱟᱪᱷᱟᱞ ᱰᱷᱮᱣ᱾ ᱡᱚᱦᱟᱨ᱾ ᱢᱟᱱᱚᱛᱟᱱ ᱵᱳᱭᱫᱚᱱᱟᱛᱷ ᱦᱟᱸᱥᱫᱟ ᱥᱤᱨᱤᱡᱟᱞᱟ ᱟᱵᱚᱱ ᱢᱤᱫᱴᱟᱝ ᱚᱱᱚᱬᱦᱮ ᱟᱸᱡᱚᱢᱟᱫ ᱵᱚᱱᱟᱭ, ᱨᱳᱢᱟᱱᱴᱤᱠ ᱚᱱᱚᱬᱦᱮ, ᱡᱟᱦᱟᱸ ᱫᱚ ᱟᱡ ᱟᱜ ᱵᱮᱱᱟᱣ ᱪᱤᱛᱟᱹᱨ᱾ ᱱᱚᱣᱟ ᱠᱚᱫᱚ ᱟᱡ ᱡᱟᱦᱟᱸ ᱚᱱᱚᱬᱦᱮ ᱜᱟᱞᱟᱝ ᱠᱟᱫᱟᱭ, ᱱᱚᱣᱟ ᱫᱚ ᱜᱟᱞᱟᱝ ᱵᱷᱤᱛᱤᱨ ᱨᱮ ᱛᱟᱦᱮᱱ ᱟᱱᱟᱝ ᱡᱷᱚᱛᱚ ᱦᱚᱲᱟᱜ ᱠᱟᱛᱷᱟ ᱜᱤᱧ ᱞᱟᱹᱭᱟ, ᱱᱩᱭᱟᱜ ᱦᱚᱸ ᱚᱱᱠᱟᱱᱟᱜ ᱜᱮ ᱠᱟᱛᱷᱟ ᱠᱚᱧ ᱞᱟᱹᱭᱟ ᱡᱮ ᱢᱤᱢᱤᱫ ᱜᱚᱴᱟᱝ ᱱᱚᱣᱟ ᱟᱠᱷᱲᱟ ᱨᱮ ᱡᱟᱦᱟᱸᱭ ᱠᱚᱯᱮ ᱦᱮᱡ ᱥᱮᱴᱮᱨᱚᱜ ᱠᱟᱱ ᱛᱟᱵᱚᱱᱟ, ᱢᱤᱫ ᱨᱚᱠᱚᱢᱟᱜ ᱵᱷᱟᱵᱽ ᱵᱷᱟᱵᱽᱱᱟ ᱟᱹᱜᱩ ᱠᱟᱛᱮ ᱯᱮ ᱦᱤᱡᱩᱜ ᱠᱟᱱᱟ᱾ ᱛᱚ ᱵᱷᱟᱵᱽ ᱵᱷᱟᱵᱽᱱᱟ ᱡᱤᱱᱤᱥᱴᱟ ᱫᱚ ᱡᱩᱫᱤ ᱱᱚᱣᱟ ᱟᱠᱷᱲᱟ ᱨᱮ ᱟᱫᱚ ᱵᱟᱯᱮ ᱦᱤᱡᱩᱜᱼᱟ, ᱚᱠᱚᱭ ᱠᱚᱯᱮ ᱤᱭᱟᱹ ᱠᱟᱱᱟ, ᱢᱚᱱᱳᱯᱚᱥᱛᱷᱤᱛ ᱥᱮ ᱵᱟᱯᱮ ᱥᱮᱴᱮᱨ ᱫᱟᱲᱮᱭᱟᱜ ᱠᱟᱱᱟ, ᱟᱫᱚ ᱱᱚᱣᱟ ᱟᱠᱷᱲᱟ ᱨᱮ ᱠᱷᱟᱸᱜᱚᱴ ᱢᱤᱫᱴᱟᱝ ᱵᱩᱡᱷᱟᱹᱜ ᱛᱮᱛᱟᱝ ᱛᱮᱫ, ᱩᱱᱤ ᱫᱚᱭ ᱚᱠᱟᱭᱮᱱ ᱛᱟᱵᱚᱱᱟ, ᱪᱮᱫᱟᱜ ᱩᱱᱤ ᱫᱚ ᱵᱟᱭ ᱥᱮᱴᱮᱨ ᱞᱮᱱᱟ? ᱚᱱᱠᱟᱱᱟᱜ ᱡᱮ ᱡᱟᱨᱟᱜ ᱚᱱᱚᱬᱦᱮ ᱵᱷᱤᱛᱨᱤ ᱨᱮᱫᱚ ᱡᱮ ᱡᱟᱨ ᱢᱤᱫᱴᱟᱝ ᱵᱷᱟᱵᱽ ᱵᱷᱟᱵᱽᱱᱟ ᱛᱟᱦᱮᱱᱟ ᱛᱚ, ᱟᱨ ᱜᱟᱞᱟᱝ ᱦᱚᱸ ᱚᱱᱠᱟ ᱜᱮ᱾ ᱱᱚᱣᱟ ᱫᱚ ᱜᱟᱞᱟᱝ ᱫᱚ ᱚᱱᱚᱬᱦᱮ ᱫᱚ ᱪᱮᱫ ᱠᱟᱱᱟ? ᱚᱱᱚᱬᱦᱮ ᱫᱚ ᱠᱤᱱᱛᱩ ᱟᱵᱚᱱ ᱤᱭᱟᱹ ᱛᱮᱭᱟᱨᱟ, ᱡᱟᱦᱟᱸ ᱠᱚ ᱦᱩᱭᱩᱜ ᱠᱟᱱᱟ ᱯᱟᱹᱨᱥᱤ ᱛᱮᱭᱟᱨᱟᱭ, ᱯᱟᱹᱨᱥᱤ ᱛᱮᱭᱟᱨᱟᱭ ᱩᱱᱤ᱾ ᱚᱱᱟ ᱜᱮ ᱦᱩᱭᱩᱜ ᱠᱟᱱᱟ ᱚᱱᱚᱬᱦᱮ ᱨᱮᱱᱟᱜ ᱢᱤᱫᱴᱟᱝ ᱵᱟᱨᱭᱟ, ᱚᱱᱚᱬᱦᱮ ᱨᱮᱱᱟᱜ ᱟᱭᱟᱜ ᱵᱷᱟᱵᱽ ᱵᱷᱟᱵᱽᱱᱟ ᱛᱟᱦᱮᱱᱟ, ᱟᱨ ᱚᱸᱰᱮ ᱦᱚᱸ ᱱᱟᱯᱟᱭ ᱱᱟᱯᱟᱭ ᱠᱟᱛᱷᱟ ᱠᱚ ᱛᱮᱭᱟᱨ ᱠᱟᱛᱮ ᱯᱟᱹᱨᱥᱤ ᱦᱚᱸᱭ ᱥᱴᱮᱱᱰᱟᱨᱰ ᱢᱤᱫᱴᱟᱝ ᱡᱟᱭᱜᱟ ᱨᱮ ᱤᱫᱤ ᱦᱚᱴᱚ ᱠᱟᱜᱼᱟᱭ᱾ ᱚᱱᱟᱜᱮ ᱵᱷᱟᱵᱽ ᱵᱷᱟᱵᱽᱱᱟ, ᱱᱚᱣᱟ ᱠᱚ ᱟᱢᱫᱟ ᱠᱚ ᱠᱟᱹᱢᱤᱭᱟ ᱚᱱᱚᱬᱦᱮ ᱵᱟᱠᱷᱨᱟ ᱛᱮᱫᱚ᱾ ᱟᱫᱚ ᱵᱳᱭᱫᱚᱱᱟᱛᱷ ᱦᱟᱸᱥᱫᱟ, ᱟᱹᱰᱤ ᱟᱭᱢᱟ ᱥᱟᱨᱦᱟᱣ᱾ ᱟᱨ ᱥᱟᱱᱟᱢ ᱠᱚᱜᱮ ᱱᱚᱣᱟ ᱥᱟᱶᱛᱮ ᱤᱧᱦᱚᱸ ᱩᱱᱠᱩ ᱦᱚᱸ ᱡᱚᱛᱚ ᱜᱤᱧ ᱢᱮᱛᱟ ᱯᱮ ᱠᱟᱱᱟ, ᱟᱵᱚᱱ ᱨᱮᱱ ᱱᱟᱱᱟ ᱨᱚᱠᱚᱢ ᱵᱷᱟᱵᱽ ᱵᱷᱟᱵᱽᱱᱟ ᱡᱚᱛᱚ ᱦᱚᱲᱟᱜ ᱜᱮ ᱢᱮᱱᱟᱜ ᱛᱟᱵᱚᱱᱟ᱾ ᱟᱫᱚ ᱱᱚᱣᱟ ᱠᱷᱮᱛᱨᱮ ᱟᱯᱮ ᱦᱚᱸ ᱚᱱᱟ ᱥᱟᱶᱛᱮ ᱥᱟᱨᱦᱟᱣ, ᱟᱨ ᱵᱳᱭᱫᱚᱱᱟᱛᱷ ᱵᱟᱵᱩ ᱦᱚᱸᱧ ᱥᱟᱨᱦᱟᱣ ᱠᱟᱱᱟ, ᱚᱱᱟ ᱥᱟᱶᱛᱮ ᱞᱟᱦᱟ ᱛᱮᱱᱟᱜ ᱟᱯᱮ ᱦᱚᱸ ᱚᱱᱟ ᱥᱟᱶᱛᱮ ᱥᱟᱨᱦᱟᱣ ᱠᱮᱫ ᱯᱮᱭᱟ ᱚᱱᱚᱬᱦᱮ ᱵᱟᱠᱷᱨᱟ ᱨᱮᱱᱟᱜ᱾ ᱟᱨᱦᱚᱸ ᱛᱟᱭᱚᱢ ᱫᱟᱨᱟᱢ ᱫᱤᱱ ᱨᱮ ᱥᱮᱴᱮᱨᱚᱜ ᱛᱟᱵᱚᱱᱟ᱾ ᱟᱨ ᱱᱤᱛᱚᱜ ᱫᱚ ᱟᱨ ᱢᱤᱫᱴᱟᱝ ᱵᱚᱱ ᱧᱟᱢᱮᱭᱟ ᱱᱟᱝ, ᱱᱩᱭ ᱫᱚ ᱦᱟᱱᱮ ᱮᱱᱟᱝ ᱠᱷᱚᱱ ᱟᱵᱚᱱᱟᱜ ᱱᱚᱣᱟ ᱟᱠᱷᱲᱟ ᱨᱮᱜᱮ ᱜᱟᱛᱮ ᱢᱮᱥᱟ ᱨᱮᱜᱮ ᱢᱮᱱᱟᱭᱟ ᱱᱟᱝ᱾ ᱩᱱᱤ ᱫᱚᱭ ᱦᱩᱭᱩᱜ ᱠᱟᱱᱟ ᱢᱟᱱᱚᱛᱟᱱ ᱴᱷᱮᱱᱴᱟ ᱢᱩᱨᱢᱩ, ᱡᱟᱦᱟᱸ ᱫᱚ ᱪᱟᱢᱯᱟᱠᱤᱭᱟᱹᱨᱤ, ᱵᱟᱸᱠᱩᱲᱟ ᱠᱷᱚᱱ ᱩᱱᱤ ᱫᱚ ᱦᱤᱡᱩᱜ ᱠᱟᱱᱟ᱾ ᱩᱱᱤᱭᱟᱜ ᱚᱱᱚᱬᱦᱮ ᱫᱚ ᱪᱮᱫ ᱤᱧ ᱞᱟᱹᱭᱟ, ᱞᱟᱡᱟᱣ ᱯᱟᱲᱟ᱾ ᱟᱫᱚ ᱦᱟᱸᱜ ᱚᱠᱟ ᱠᱚᱪᱚ ᱞᱟᱡᱟᱣ ᱦᱚᱪᱚᱭᱮᱫ ᱵᱚᱱᱟ ᱱᱟᱝ, ᱟᱵᱚᱱᱟᱜ ᱠᱷᱮᱛᱨᱮ ᱚᱱᱟ ᱱᱟᱜ ᱠᱷᱟᱱ ᱵᱟᱲᱟᱭᱟ, ᱚᱱᱚᱬᱦᱮ ᱨᱮᱵᱚᱱ ᱟᱸᱡᱚᱢᱟ᱾ ᱛᱚ ᱟᱵᱚ ᱦᱚᱸ ᱞᱟᱡᱟᱣ ᱯᱟᱲᱟ ᱨᱮᱱᱟᱜ ᱡᱟᱭᱜᱟ ᱜᱮ ᱚᱠᱟ ᱵᱟᱝ ᱠᱟᱹᱢᱤᱜ ᱠᱟᱱᱟ ᱱᱟᱝ, ᱡᱩᱫᱤ ᱵᱟᱵᱚᱱ ᱠᱟᱹᱢᱤ ᱠᱟᱫᱟ, ᱛᱟᱦᱚᱞᱮ ᱠᱷᱟᱱ ᱚᱱᱟ ᱠᱷᱮᱛᱨᱮ ᱫᱚ ᱡᱩᱫᱤ ᱴᱷᱤᱠ ᱜᱮᱵᱚᱱ ᱦᱤᱲᱤᱧ ᱞᱮᱠᱟᱜ ᱠᱷᱟᱱ, ᱦᱤᱲᱤᱧ ᱠᱟᱛᱷᱟ ᱪᱮᱛᱟᱱ ᱨᱮ ᱠᱤᱱᱛᱩ ᱞᱟᱡᱟᱣ ᱯᱟᱲᱟ ᱫᱚ ᱩᱭᱦᱟᱹᱨᱚᱜ ᱜᱮᱭᱟ᱾ ᱚᱱᱠᱟᱱᱟᱜ ᱯᱟᱞᱮᱱ ᱱᱚᱛᱮ ᱵᱚᱱ ᱟᱸᱡᱚᱢ ᱞᱮᱜᱮ ᱥᱮ ᱚᱱᱚᱬᱦᱮ ᱩᱱᱤᱭᱟᱜ ᱢᱚᱪᱟ ᱠᱷᱚᱱ᱾ ᱴᱷᱮᱱᱴᱟ ᱢᱩᱨᱢᱩ᱾ ᱡᱚᱦᱟᱨ ᱜᱮ ᱥᱟᱱᱟᱢ ᱠᱚ᱾ ᱛᱮᱦᱮᱧ ᱢᱟᱱᱚᱛᱟᱱ ᱴᱷᱮᱱᱴᱟ ᱢᱩᱨᱢᱩ ᱜᱚᱢᱠᱮ᱾ ᱦᱮᱸ, ᱡᱚᱦᱟᱨ ᱜᱮ ᱜᱚᱢᱠᱮ, ᱟᱸᱡᱚᱢᱚᱜ ᱠᱟᱱᱟ? ᱦᱮᱞᱳ, ᱡᱚᱦᱟᱨ ᱜᱮ ᱜᱚᱢᱠᱮ, ᱟᱸᱡᱚᱢᱚᱜ ᱠᱟᱱᱟ, ᱟᱸᱡᱚᱢᱚᱜ ᱠᱟᱱᱟ, ᱟᱹᱰᱤ ᱪᱮᱦᱨᱟ᱾ ᱟᱪᱪᱷᱟ᱾ ᱦᱮᱸ, ᱛᱮᱦᱮᱧ ᱱᱚᱣᱟ 37 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ, ᱢᱟᱱᱚᱛᱟᱱ ᱠᱚᱫᱚ ᱤᱧᱟᱹᱜ ᱢᱟᱱᱚᱛ ᱡᱚᱦᱟᱨ, ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱦᱩᱰᱤᱧ ᱢᱟᱪᱷᱟ ᱚᱱᱚᱬᱦᱮ, ᱚᱱᱚᱬᱦᱮ ᱨᱮᱱᱟᱜ ᱧᱩᱛᱩᱢ ᱪᱮᱫ ᱤᱧ ᱞᱟᱹᱭᱟ ᱞᱟᱡᱟ ᱯᱟᱲᱟ᱾ ᱪᱮᱫ ᱤᱧ ᱞᱟᱹᱭᱟ ᱞᱟᱡᱟ ᱯᱟᱲᱟ, ᱪᱮᱫ ᱤᱧ ᱞᱟᱹᱭᱟ ᱞᱟᱡᱟ ᱯᱟᱲᱟ, ᱵᱟᱝ ᱞᱟᱹᱭ ᱜᱮ ᱵᱷᱟᱹᱜᱤ᱾ ᱵᱟᱹᱦᱩ ᱢᱟᱠᱚ ᱧᱟᱢ ᱟᱹᱫᱤᱧᱟ, ᱟᱹᱰᱤ ᱜᱮ ᱛᱟᱭ ᱨᱟᱹᱜᱤ᱾ ᱵᱷᱟᱠᱟᱨ ᱵᱷᱩᱠᱩᱨ ᱠᱚᱭᱚᱜ ᱟᱢᱟᱭ, ᱵᱷᱟᱠᱟᱨ ᱵᱷᱩᱠᱩᱨ ᱠᱚᱭᱚᱜ ᱟᱢᱟᱭ, ᱞᱩᱛᱩᱨ ᱛᱮ ᱵᱟᱭ ᱟᱸᱡᱚᱢ᱾ ᱯᱳᱦᱳ ᱫᱟᱠᱟᱢ ᱡᱚᱢ ᱠᱟᱜ ᱠᱷᱟᱱ ᱮᱜᱮᱨ ᱛᱮᱜᱮᱭ ᱦᱟᱡᱟᱢ᱾ ᱠᱟᱹᱢᱤ ᱠᱟᱹᱥᱱᱤ ᱵᱟᱭ ᱜᱟᱱᱚᱜᱼᱟ, ᱠᱟᱹᱢᱤ ᱠᱟᱹᱥᱱᱤ ᱵᱟᱭ ᱜᱟᱱᱚᱜᱼᱟ, ᱮᱠᱮᱱ ᱜᱮᱛᱟᱭ ᱵᱷᱚᱲᱚᱝ᱾ ᱜᱚᱡ ᱜᱤᱛᱤᱡ ᱮ ᱜᱤᱛᱤᱡ ᱠᱚᱜᱼᱟ, ᱮᱠᱟᱞ ᱡᱤᱲᱤ ᱫᱟᱝ᱾ ᱵᱟᱝ ᱫᱚ ᱠᱚᱞᱟ, ᱵᱟᱝ ᱫᱚ ᱠᱟᱹᱞᱤ, ᱵᱟᱝ ᱫᱚ ᱠᱚᱞᱟ, ᱵᱟᱝ ᱫᱚ ᱠᱟᱹᱞᱤ, ᱵᱟᱝ ᱫᱚ ᱵᱚᱦᱚᱜ ᱪᱚᱝ᱾ ᱦᱚᱦᱚ ᱦᱚᱦᱚ ᱛᱮᱢ ᱴᱤᱸᱜᱤᱫᱚᱜᱼᱟ, ᱮᱱᱦᱚᱸ ᱵᱟᱝ ᱮ ᱜᱚᱝ᱾ ᱥᱟᱶᱛᱟ ᱨᱮᱱᱟᱜ ᱞᱟᱭᱼᱞᱟᱠᱪᱟᱨ ᱵᱮᱡᱟᱨ ᱜᱮ ᱵᱩᱡᱷᱟᱹᱣ, ᱥᱟᱶᱛᱟ ᱨᱮᱱᱟᱜ ᱞᱟᱭᱼᱞᱟᱠᱪᱟᱨ ᱵᱮᱡᱟᱨ ᱜᱮ ᱵᱩᱡᱷᱟᱹᱣ᱾ ᱮᱴᱟᱜ ᱦᱟᱲᱟᱢ ᱞᱟᱠᱪᱟᱨ ᱛᱮᱢᱟ ᱟᱹᱰᱤ ᱜᱮᱪᱚᱭ ᱨᱟᱹᱥᱠᱟᱹᱭ᱾ ᱛᱟᱦᱮᱸ ᱠᱟᱹᱱᱟᱹᱧ ᱟᱹᱰᱤ ᱱᱟᱯᱟᱭ, ᱛᱟᱦᱮᱸ ᱠᱟᱹᱱᱟᱹᱧ ᱟᱹᱰᱤ ᱱᱟᱯᱟᱭ, ᱟᱹᱰᱤ ᱨᱤᱞᱟᱹᱢᱟᱞᱟ᱾ ᱵᱟᱯᱞᱟ ᱠᱷᱟᱹᱛᱤᱨ ᱜᱮᱛᱚ ᱱᱤᱛᱚᱜ ᱰᱟᱺᱜᱩᱣᱟᱹᱱᱟᱹᱧ ᱞᱮᱠᱟ᱾ ᱪᱮᱫ ᱤᱧ ᱞᱟᱹᱭᱟ ᱩᱠᱩ ᱠᱟᱛᱷᱟ, ᱪᱮᱫ ᱤᱧ ᱞᱟᱹᱭᱟ ᱩᱠᱩ ᱠᱟᱛᱷᱟ, ᱟᱹᱰᱤ ᱞᱟᱡᱟᱯᱟᱲᱟ᱾ ᱵᱤᱱ ᱞᱟᱹᱭᱛᱮ ᱪᱷᱟᱨᱟᱣ ᱟᱠᱟᱱ ᱜᱚᱴᱟ ᱴᱚᱞᱟ ᱯᱟᱲᱟ᱾ ᱡᱚᱦᱟᱨ ᱜᱮ᱾ ᱢᱟᱱᱚᱛᱟᱱ ᱴᱷᱮᱱᱴᱟ ᱢᱩᱨᱢᱩ ᱟᱵᱚ ᱚᱱᱚᱬᱦᱮ ᱟᱸᱡᱚᱢᱟᱫ ᱵᱚᱱᱟ, ᱢᱤᱫᱴᱟᱝ ᱪᱚᱢᱠᱚᱨᱚᱡ ᱨᱮᱱᱟᱜ ᱚᱱᱚᱬᱦᱮ, ᱡᱟᱦᱟᱸ ᱫᱚᱠᱚ ᱞᱟᱸᱫᱟ ᱦᱚᱸᱢ ᱞᱟᱹᱭ ᱫᱟᱲᱮᱭᱟᱜᱼᱟ, ᱞᱟᱸᱫᱟ ᱦᱟᱹᱴᱤᱧ, ᱞᱟᱸᱫᱟ ᱦᱟᱹᱯᱨᱟᱹᱝ ᱚᱱᱚᱬᱦᱮ᱾ ᱱᱚᱝᱠᱟ ᱫᱚ ᱟᱵᱚ ᱱᱚᱣᱟ ᱟᱠᱷᱲᱟ ᱨᱮᱫᱚ ᱢᱟᱡᱷᱮ ᱢᱟᱡᱷᱮ ᱦᱩᱭ ᱨᱮᱱᱟᱜ ᱫᱚᱨᱠᱟᱨ ᱢᱮᱱᱟᱜᱼᱟ᱾ ᱛᱚ ᱚᱱᱟ ᱥᱮᱫ ᱞᱮᱠᱟᱛᱮ ᱟᱵᱚᱱ ᱴᱷᱮᱱᱴᱟ ᱢᱩᱨᱢᱩ ᱢᱟᱱᱮ ᱞᱟᱸᱫᱟ ᱪᱚᱢᱠᱚᱨᱚᱡ ᱦᱟᱹᱯᱟᱹᱴᱤᱧ ᱨᱮᱱᱟᱜ ᱢᱤᱫᱴᱟᱝ ᱚᱱᱚᱬᱦᱮ ᱟᱵᱚᱭ ᱟᱸᱡᱚᱢᱟᱫ ᱵᱚᱱᱟ᱾ ᱩᱱᱤ ᱦᱚᱸ ᱟᱢᱫᱟ ᱜᱮ ᱥᱟᱨᱦᱟᱣ ᱛᱟᱦᱮᱸᱭᱮᱱᱟ ᱱᱚᱣᱟ ᱚᱱᱚᱬᱦᱮ ᱟᱠᱷᱲᱟ ᱵᱟᱠᱷᱨᱟᱛᱮ᱾ ᱟᱫᱚ ᱢᱩᱪᱟᱹᱫ ᱨᱮ ᱢᱤᱫᱴᱟᱝ ᱚᱱᱚᱬᱦᱮ ᱵᱚᱱ ᱟᱸᱡᱚᱢᱟ, ᱡᱟᱦᱟᱸ ᱚᱱᱚᱬᱦᱮ ᱫᱚ ᱱᱚᱣᱟ ᱤᱭᱟᱹ ᱨᱮᱫᱚ ᱵᱟᱝ ᱜᱟᱛᱮ ᱢᱮᱥᱟ ᱫᱟᱲᱮ ᱠᱟᱣᱫᱟ ᱟᱵᱚᱱᱟᱜ ᱱᱚᱣᱟ ᱤᱭᱟᱹ ᱨᱮᱱᱟᱜ ᱤᱭᱟᱹ ᱨᱮ, ᱡᱟᱦᱟᱸ ᱟᱵᱚᱱ ᱪᱟᱨᱴ ᱩᱰᱩᱠ ᱟᱠᱟᱱ, ᱱᱚᱣᱟ ᱨᱮᱫᱚ ᱵᱟᱝ ᱜᱟᱛᱮ ᱢᱮᱥᱟ ᱫᱟᱲᱮ ᱠᱟᱣᱫᱟ᱾ ᱛᱚ ᱩᱱᱤ ᱦᱚᱦᱚᱣᱟᱭ ᱦᱩᱭᱩᱜ ᱠᱟᱱᱟ, ᱢᱚᱝᱜᱚᱞᱟ ᱯᱨᱚᱥᱟᱫᱽ ᱴᱩᱰᱩ᱾ ᱢᱚᱝᱜᱚᱞᱟ ᱯᱨᱚᱥᱟᱫᱽ ᱴᱩᱰᱩ ᱡᱩᱫᱤ ᱢᱮᱱᱟᱢ ᱛᱟᱵᱚᱱ ᱠᱷᱟᱱ, ᱛᱟᱦᱚᱞᱮ ᱢᱟ ᱮᱱᱠᱷᱟᱱ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱢ ᱛᱮᱜᱮ ᱟᱢᱟᱜ ᱚᱱᱚᱬᱦᱮ ᱨᱮᱱᱟᱜ ᱧᱩᱛᱩᱢ ᱦᱚᱸ ᱞᱟᱹᱭ ᱢᱮ ᱟᱨ ᱟᱢᱟᱜ ᱡᱟᱭᱜᱟ ᱠᱚᱨᱮᱱᱟᱜ ᱧᱩᱛᱩᱢ ᱦᱚᱸ ᱞᱟᱹᱭ ᱛᱟᱢ᱾ ᱡᱚᱦᱟᱨ ᱜᱮ᱾ ᱱᱚᱰᱮ ᱢᱚᱝᱜᱚᱞᱟ ᱯᱨᱚᱥᱟᱫᱽ ᱴᱩᱰᱩ᱾ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱤᱧᱟᱹᱜ ᱜᱤᱫᱽᱨᱟᱹ ᱵᱟᱹᱣᱞᱤ ᱚᱱᱚᱞᱤᱧ ᱞᱟᱹᱭ ᱟᱵᱚᱱᱟ᱾ ᱱᱚᱣᱟ ᱧᱩᱛᱩᱢ ᱫᱚ ᱢᱟᱥᱮ ᱞᱟᱹᱭᱟᱹᱧ ᱢᱮ ᱟᱢ᱾ ᱫᱤᱱ ᱦᱤᱞᱳᱜ ᱜᱮ ᱠᱟᱹᱴᱤᱡ ᱠᱟᱹᱴᱤᱡ ᱜᱤᱫᱽᱨᱟᱹ ᱠᱚ ᱧᱟᱢ ᱞᱤᱧ ᱠᱷᱟᱱ ᱜᱮᱠᱚ ᱢᱮᱛᱟᱧᱟ, "ᱟᱞᱮ ᱞᱟᱹᱜᱤᱫ ᱫᱚ ᱵᱟᱝ ᱮᱢ ᱚᱞᱟ ᱞᱟᱸᱫᱟ ᱦᱚᱪᱚ ᱜᱤᱫᱽᱨᱟᱹ ᱵᱟᱹᱣᱞᱤ?" ᱢᱟᱥᱮ ᱞᱟᱹᱭᱟᱹᱧ ᱢᱮ ᱟᱢ᱾ ᱜᱚᱲᱚᱢ ᱦᱟᱲᱟᱢ ᱠᱚᱠᱚᱨ ᱞᱮᱠᱟ ᱠᱷᱚᱠᱨᱚ ᱢᱮᱫ ᱛᱟᱢ, ᱢᱤᱨᱩ ᱞᱮᱠᱟ ᱵᱟᱹᱠᱩᱵ ᱴᱷᱚᱱᱴᱟ ᱢᱩ ᱢᱚᱪᱟ ᱛᱟᱢ, ᱦᱚᱨᱚᱜ ᱵᱟᱝ ᱨᱮᱦᱚᱸ ᱢᱮᱫᱦᱟ ᱟᱢᱟᱜ ᱪᱚᱨᱚᱠ ᱜᱮ ᱧᱮᱞᱚᱜ ᱠᱟᱱ, ᱦᱟᱹᱛᱤ ᱞᱮᱠᱟ ᱞᱩᱛᱩᱨ ᱛᱟᱢ, ᱠᱚᱱᱴᱟ ᱢᱩᱡ ᱞᱮᱠᱟ ᱰᱟᱴᱟ ᱛᱟᱢ, ᱜᱮᱨ ᱫᱚ ᱦᱟᱹᱥᱩ ᱜᱮᱛᱟᱢ, ᱥᱚᱥᱨᱚᱡ ᱞᱮᱠᱟ ᱠᱟᱴᱟ ᱛᱟᱢ, ᱯᱷᱮᱱᱴᱚᱲ ᱯᱷᱟᱫᱜᱟᱣ ᱫᱚᱱ ᱟᱛᱮ ᱫᱟᱹᱲᱟᱢ, ᱵᱩᱰᱷᱤ ᱠᱟᱴᱠᱚᱢ ᱦᱟᱛᱚᱢ ᱛᱟᱢ, ᱨᱟᱯ ᱨᱟᱯᱟ ᱪᱟᱜᱟᱢ ᱪᱟᱜᱟᱢᱮ ᱛᱟᱲᱟᱢ, ᱪᱟᱛᱚᱢ ᱟᱲᱟᱜ ᱪᱟᱛᱚᱢ ᱛᱟᱢ, ᱯᱩᱥᱤ ᱥᱟᱫᱚᱢ ᱛᱟᱢ, ᱫᱟᱬᱟᱱ ᱥᱮᱱᱚᱜ ᱢᱟᱲᱟᱝ ᱛᱚᱣᱟ ᱫᱟᱠᱟᱭ ᱧᱟᱢ, ᱯᱩᱥᱟᱹᱜ ᱠᱟᱛᱮ ᱜᱤᱛᱤᱡ ᱟᱠᱟᱱᱟᱭ ᱨᱟᱢᱯᱟ ᱪᱟᱲᱟᱝ᱾ ᱜᱚᱲᱚᱢ ᱦᱟᱲᱟᱢ, ᱟᱫᱚ ᱪᱮᱫ ᱮᱢ ᱪᱤᱠᱟᱹᱭᱟ, ᱢᱟᱥᱮ ᱞᱟᱹᱭᱟᱹᱧ ᱢᱮ ᱟᱢ? ᱱᱤᱛᱚᱜ ᱫᱚ ᱛᱚᱣᱟ ᱫᱟᱠᱟ ᱚᱠᱟᱨᱮᱢ ᱧᱟᱢ? ᱵᱟᱹᱞᱤ ᱨᱮᱴᱚ ᱞᱮᱠᱟ ᱢᱚᱪᱟ ᱫᱚ ᱯᱷᱩᱞᱟᱹᱣ ᱟᱠᱟᱱ ᱛᱟᱭᱟ ᱯᱚᱠ ᱯᱚᱠᱚ᱾ ᱧᱮᱞ ᱛᱟᱭ ᱢᱮ ᱢᱩ ᱫᱚ ᱥᱩᱱᱩᱡ ᱛᱮ ᱛᱷᱚᱠᱚ ᱵᱚᱠᱚ᱾ ᱛᱟᱦᱮᱸ ᱦᱚᱪᱚᱣᱟᱭ ᱢᱮ ᱟᱡ ᱫᱚ, ᱛᱟᱦᱮᱸ ᱦᱚᱪᱚᱣᱟᱭ ᱢᱮ ᱟᱡ ᱫᱚ ᱴᱤᱯᱚ ᱴᱚᱯᱚ᱾ ᱪᱚᱞᱚ ᱟᱞᱟᱝ ᱫᱚ, ᱪᱚᱞᱚ ᱟᱞᱟᱝ ᱫᱚ ᱨᱮᱞ ᱜᱟᱹᱲᱤ ᱞᱟᱝ ᱵᱷᱟᱲᱟ ᱵᱷᱟᱲᱟᱭ ᱛᱩ ᱡᱷᱚᱠᱚ ᱯᱚᱠᱚ᱾ ᱪᱚᱞᱚ ᱟᱞᱟᱝ ᱫᱚ ᱨᱮᱞ ᱜᱟᱹᱲᱤ ᱞᱟᱝ ᱵᱷᱟᱲᱟᱭ ᱛᱩ ᱡᱷᱚᱠᱚ ᱯᱚᱠᱚ, ᱛᱩ ᱡᱷᱚᱠᱚ ᱯᱚᱠᱚ᱾ ᱢᱟ ᱛᱚᱵᱮ ᱡᱚᱦᱟᱨ ᱜᱮ᱾ ᱡᱚᱦᱟᱨ ᱜᱮ ᱜᱚᱢᱠᱮ᱾ ᱤᱧ ᱱᱚᱰᱮ ᱜᱤᱧ ᱢᱩᱪᱟᱹᱫ ᱠᱮᱫᱟ᱾ ᱢᱟᱱᱚᱛᱟᱱ ᱢᱚᱝᱜᱚᱞ ᱯᱨᱚᱥᱟᱫᱽ ᱴᱩᱰᱩ ᱜᱤᱫᱽᱨᱟᱹ ᱵᱟᱦᱞᱤ ᱚᱱᱚᱬᱦᱮ ᱟᱸᱡᱚᱢᱟᱫ ᱵᱚᱱᱟᱭ᱾ ᱟᱹᱰᱤ ᱪᱚᱨᱚᱠ ᱢᱤᱫᱴᱟᱝ ᱜᱤᱫᱽᱨᱟᱹ ᱵᱟᱦᱞᱤ, ᱡᱟᱦᱟᱸ ᱫᱚ ᱱᱚᱣᱟ ᱟᱠᱷᱲᱟ ᱠᱚᱨᱮ ᱠᱚ ᱱᱚᱣᱟ ᱚᱱᱠᱟᱱᱟᱜ ᱚᱱᱚᱬᱦᱮ ᱠᱚ ᱟᱵᱚᱱᱟᱜ ᱫᱚ ᱱᱤᱦᱟᱹᱛ ᱞᱟᱹᱠᱛᱤ ᱢᱮᱱᱟᱜᱼᱟ᱾ ᱛᱚ ᱛᱮᱦᱮᱧ ᱱᱚᱣᱟ ᱟᱠᱷᱲᱟ ᱵᱷᱤᱛᱤᱨ ᱨᱮ ᱛᱮᱦᱮᱧ ᱫᱚ ᱢᱩᱪᱟᱹᱫ ᱟᱠᱷᱲᱟ ᱨᱮᱱᱟᱜ ᱧᱩᱛᱩᱢ ᱱᱚᱰᱮ ᱜᱮ ᱟᱭᱟᱜ ᱢᱚᱝᱜᱚᱞ ᱯᱨᱚᱥᱟᱫᱽ ᱴᱩᱰᱩ ᱱᱩᱭ ᱜᱮ ᱛᱮᱦᱮᱧᱟᱜ ᱱᱚᱣᱟ ᱟᱠᱷᱲᱟ ᱨᱮᱱᱟᱜ ᱢᱩᱪᱟᱹᱫ ᱚᱱᱚᱬᱦᱮ ᱯᱟᱲᱦᱟᱣ ᱨᱤᱱᱤᱡ ᱛᱟᱦᱮᱸ ᱠᱟᱱ ᱛᱟᱵᱚᱱᱟ᱾ ᱟᱫᱚ ᱱᱚᱝᱠᱟ ᱟᱵᱚ ᱫᱚᱵᱚᱱ ᱥᱟᱹᱛ ᱠᱮᱫᱟ ᱚᱱᱚᱬᱦᱮ ᱠᱚ᱾ ᱛᱚ ᱚᱱᱚᱬᱦᱮ ᱫᱚ ᱥᱟᱹᱛ ᱮᱱ ᱨᱮᱦᱚᱸ ᱚᱱᱚᱬᱦᱮ ᱨᱮᱱᱟᱜ ᱵᱟᱠᱷᱨᱟ ᱛᱮ ᱢᱤᱫ ᱵᱟᱨ ᱠᱟᱛᱷᱟ, ᱢᱟᱱᱮ ᱱᱚᱰᱮ ᱤᱧ ᱫᱚ, ᱤᱧ ᱜᱤᱧ ᱞᱟᱹᱭᱟᱜ ᱠᱟᱱᱟ ᱡᱮ ᱱᱚᱣᱟ ᱡᱟᱦᱟᱸᱭ ᱠᱚᱯᱮ ᱟᱵᱚ ᱛᱮᱦᱮᱧ ᱯᱮ ᱯᱟᱲᱦᱟᱣ ᱛᱟᱵᱚᱱᱟ ᱚᱱᱚᱬᱦᱮ ᱠᱚ, ᱡᱚᱛᱚ ᱦᱚᱲᱟᱜ ᱚᱱᱚᱬᱦᱮ ᱜᱮ ᱱᱟᱱᱟ ᱥᱟᱛ ᱨᱮᱱᱟᱜ ᱚᱱᱚᱬᱦᱮ ᱠᱟᱱᱟ᱾ ᱱᱟᱱᱟ ᱟᱹᱰᱤ ᱵᱷᱟᱵᱽᱱᱟ ᱨᱮᱱᱟᱜ ᱚᱱᱚᱬᱦᱮ ᱟᱹᱜᱩ ᱠᱟᱛᱮ ᱯᱮ ᱦᱮᱡ ᱟᱠᱟᱱ ᱛᱟᱵᱚᱱᱟ᱾ ᱟᱹᱰᱤ ᱟᱭᱢᱟ ᱜᱮ ᱦᱟᱱᱮ ᱮᱱᱟᱝ ᱠᱷᱚᱱ ᱵᱟᱹᱭ ᱵᱟᱹᱭ ᱛᱮ ᱱᱚᱣᱟ ᱚᱱᱚᱬᱦᱮ ᱨᱮᱱᱟᱜ ᱤᱭᱟᱹ ᱫᱚ ᱢᱟᱱᱮ ᱢᱤᱫᱴᱟᱝ ᱵᱷᱟᱜᱮ ᱦᱚᱨᱟ ᱴᱷᱮᱱ ᱪᱟᱞᱟᱣ ᱤᱫᱤᱜ ᱠᱟᱱᱟ᱾ ᱵᱷᱟᱵᱽ ᱵᱷᱟᱵᱽᱱᱟ ᱪᱮᱛᱟᱱ ᱨᱮ ᱱᱟᱣᱟ ᱱᱟᱣᱟ ᱚᱱᱚᱬᱦᱮ ᱨᱮᱱᱟᱜ ᱵᱷᱟᱵᱽ ᱨᱩᱯᱚᱠ, ᱚᱱᱟ ᱠᱚ ᱵᱷᱟᱵᱽ ᱵᱷᱟᱵᱽᱱᱟ ᱨᱩᱯᱚᱠ, ᱩᱯᱚᱢᱟ, ᱚᱞᱚᱝᱠᱚᱨᱚᱱ ᱞᱮᱠᱟᱱᱟᱜ ᱠᱟᱛᱷᱟ ᱠᱚ, ᱱᱚᱣᱟ ᱠᱚ ᱟᱯᱮ ᱯᱮ ᱥᱟᱵ ᱨᱟᱠᱟᱵ ᱫᱟᱲᱮᱭᱟᱜ ᱛᱟᱵᱚᱱ ᱠᱟᱱᱟ ᱱᱚᱣᱟ ᱚᱱᱚᱬᱦᱮ ᱛᱟᱞᱟᱛᱮ ᱟᱹᱰᱤ ᱟᱭᱢᱟ ᱜᱮ᱾ ᱛᱚ ᱢᱟ ᱮᱱᱠᱷᱟᱱ ᱟᱯᱮ ᱥᱟᱱᱟᱢ ᱠᱚᱜᱮ ᱱᱟᱦᱟᱜ ᱯᱳᱭᱞᱳ ᱤᱭᱟᱹ ᱨᱤᱧ ᱢᱩᱪᱟᱹᱫ ᱠᱮᱫᱟ ᱱᱚᱣᱟ ᱚᱱᱚᱬᱦᱮ ᱯᱟᱲᱦᱟᱣ᱾ ᱱᱤᱛᱚᱜ ᱫᱚ ᱥᱮᱨᱮᱧ ᱵᱚᱱ ᱟᱸᱡᱚᱢᱟ ᱢᱟᱹᱭ ᱥᱩᱨᱩᱡᱽᱢᱩᱱᱤ ᱢᱩᱨᱢᱩᱣᱟᱜ ᱥᱮᱨᱮᱧ, ᱡᱷᱟᱲᱜᱨᱟᱢ ᱠᱷᱚᱱ ᱦᱤᱡᱩᱜ ᱠᱟᱱᱟ ᱩᱱᱤ ᱥᱩᱨᱩᱡᱽᱢᱩᱱᱤ ᱢᱩᱨᱢᱩ᱾ ᱡᱚᱦᱟᱨ ᱜᱮ᱾ ᱥᱩᱨᱩᱡᱽᱢᱩᱱᱤ ᱢᱩᱨᱢᱩ᱾ ᱦᱮᱸ, ᱡᱚᱦᱟᱨ ᱜᱮ ᱥᱟᱱᱟᱢ ᱠᱚ᱾ ᱦᱮᱸ, ᱢᱤᱱᱟᱹᱧᱟ᱾ ᱱᱤᱛᱚᱜ ᱡᱟᱦᱟᱸᱧ ᱥᱮᱨᱮᱧᱟ, ᱱᱚᱣᱟ ᱫᱚ ᱜᱩᱨᱩ ᱜᱚᱢᱠᱮᱭᱟᱜ ᱞᱟᱠᱪᱟᱨ ᱥᱮᱨᱮᱧ᱾ ᱟᱸᱡᱚᱢᱚᱜ ᱠᱟᱱᱟ ᱥᱮ ᱤᱧᱟᱹᱜ ᱨᱚᱲ? ᱟᱨ ᱢᱤᱫ ᱫᱷᱟᱣ ᱨᱚᱲ ᱢᱮ᱾ ᱦᱮᱞᱳ᱾ ᱟᱨ ᱢᱤᱫ ᱫᱷᱟᱣ ᱯᱷᱮᱰᱟᱛ ᱠᱷᱚᱱ ᱞᱟᱹᱭ ᱢᱮ᱾ ᱟᱨ ᱢᱤᱫ ᱫᱷᱟᱣ ᱯᱷᱮᱰᱟᱛ ᱠᱷᱚᱱ ᱞᱟᱹᱭ ᱢᱮ, ᱵᱟᱝ ᱟᱸᱡᱚᱢ ᱠᱟᱱᱟ᱾ ᱥᱟᱱᱟᱢ ᱠᱚᱜᱮ ᱡᱚᱦᱟᱨ᱾ ᱱᱤᱛᱚᱜᱟᱜ ᱡᱟᱦᱟᱸ ᱥᱮᱨᱮᱧ, ᱱᱚᱣᱟ ᱫᱚ ᱜᱩᱨᱩ ᱜᱚᱢᱠᱮᱭᱟᱜ ᱞᱟᱠᱪᱟᱨ ᱥᱮᱨᱮᱧ ᱠᱟᱱᱟ᱾ ᱟᱵᱚ ᱡᱚᱦᱟᱨ᱾ ᱢᱟᱱᱚᱛᱟᱱᱤᱭᱟᱹ ᱥᱩᱨᱚᱡᱽᱢᱚᱱᱤ ᱢᱩᱨᱢᱩ, ᱟᱹᱰᱤ ᱱᱟᱯᱟᱭ ᱢᱤᱫᱴᱟᱝ ᱥᱮᱨᱮᱧ ᱟᱸᱡᱚᱢᱚᱜ ᱠᱟᱱᱟ, ᱯᱟᱹᱨᱥᱤ ᱵᱟᱠᱷᱨᱟ ᱛᱮᱱᱟᱜ ᱥᱮᱨᱮᱧ ᱫᱚ᱾ ᱡᱚᱛᱚᱱ ᱦᱟᱨᱟ ᱫᱚ ᱯᱟᱹᱨᱥᱤ ᱫᱚ ᱦᱩᱭᱩᱜ ᱜᱮᱭᱟ ᱱᱟᱝ, ᱡᱟᱦᱟᱸ ᱟᱭᱳ ᱟᱲᱟᱝ ᱱᱚᱣᱟ ᱫᱚ ᱠᱟᱱᱟ, ᱚᱱᱟ ᱵᱟᱠᱷᱨᱟ ᱛᱮ ᱟᱡ ᱮ ᱥᱮᱨᱮᱧ ᱞᱮᱠᱟᱛᱮ ᱟᱵᱚᱱᱮ ᱟᱸᱡᱚᱢᱟᱫ ᱵᱚᱱᱟ, ᱟᱹᱰᱤ ᱪᱚᱨᱚᱠ ᱥᱮᱨᱮᱧ᱾ ᱟᱨ ᱦᱟᱱᱮ ᱮᱱᱟᱝ ᱠᱷᱚᱱ ᱜᱮ ᱱᱩᱭ ᱫᱚ ᱟᱵᱚᱱᱟᱜ ᱱᱚᱣᱟ ᱟᱠᱷᱲᱟ ᱨᱮᱦᱚᱸᱭ ᱜᱟᱛᱮ ᱢᱮᱥᱟ ᱦᱮᱡ ᱟᱠᱟᱱᱟ ᱟᱨ ᱛᱮᱦᱮᱧ ᱫᱷᱟᱹᱨᱤᱡ ᱢᱮᱱᱟᱭ ᱜᱮᱭᱟ᱾ ᱟᱹᱰᱤ ᱟᱹᱰᱤ ᱥᱟᱨᱦᱟᱣ ᱢᱟᱹᱭ ᱥᱩᱨᱚᱡᱽᱢᱚᱱᱤ ᱢᱩᱨᱢᱩ᱾ ᱛᱚ ᱮᱱᱠᱷᱟᱱ ᱱᱚᱰᱮ ᱟᱢ ᱦᱚᱸ ᱟᱨᱚ ᱫᱟᱨᱟᱭ ᱠᱟᱱ ᱫᱤᱱ ᱨᱮ ᱦᱮᱡ ᱥᱮᱴᱮᱨᱚᱜ ᱛᱟᱵᱚᱱ ᱢᱮ, ᱚᱱᱟ ᱟᱥᱟ ᱛᱟᱦᱮᱸᱭᱮᱱᱟ᱾ ᱱᱤᱛᱚᱜ ᱫᱚ ᱟᱵᱚᱱᱟᱜ ᱱᱚᱣᱟ ᱤᱭᱟᱹ ᱫᱚ ᱚᱱᱚᱬᱦᱮ ᱯᱟᱲᱦᱟᱣ ᱟᱠᱷᱲᱟ ᱫᱚ ᱢᱩᱪᱟᱹᱫ ᱟᱠᱟᱱ ᱛᱟᱵᱚᱱᱟ, ᱢᱩᱪᱟᱹᱫ ᱠᱮᱫᱟ ᱵᱚᱱ᱾ ᱢᱩᱪᱟᱹᱫ ᱨᱮ ᱢᱤᱫᱴᱟᱝ ᱥᱟᱨᱦᱟᱣᱱᱟ ᱪᱟᱞ ᱟᱨ ᱞᱟᱹᱜᱤᱫ ᱛᱮ ᱤᱧ ᱥᱩᱠᱫᱮᱵ ᱦᱮᱢᱵᱨᱚᱢ, ᱥᱩᱠᱫᱮᱵ ᱦᱮᱢᱵᱨᱚᱢ ᱤᱧ ᱫᱩ ᱫᱮᱞᱟᱭ ᱠᱟᱱᱟ, ᱫᱮᱞᱟ᱾ ᱟᱫᱚ ᱱᱚᱣᱟ ᱥᱟᱨᱦᱟᱣᱱᱟ ᱟᱹᱰᱤ ᱟᱹᱰᱤ ᱥᱚᱨᱴᱠᱟᱴ ᱛᱮ ᱠᱤᱱᱛᱩ ᱱᱚᱣᱟ ᱠᱚ ᱟᱢ ᱜᱟᱞᱢᱟᱨᱟᱣ ᱛᱟᱵᱚᱱ ᱢᱮ, ᱢᱩᱪᱟᱹᱫ ᱠᱟᱜ ᱢᱮ᱾ ᱛᱮᱦᱮᱧᱟᱜ ᱫᱚ ᱟᱢ ᱴᱷᱮᱱ ᱜᱮ ᱢᱩᱪᱟᱹᱫ ᱠᱟᱱ ᱛᱟᱵᱚᱱᱟ ᱱᱚᱣᱟ ᱟᱠᱷᱲᱟ ᱵᱟᱠᱷᱨᱟ ᱛᱮ᱾ ᱢᱟ ᱮᱱᱠᱷᱟᱱ ᱥᱩᱠᱫᱮᱵ ᱦᱮᱢᱵᱨᱚᱢ, ᱥᱟᱨᱦᱟᱣᱱᱟ ᱪᱟᱞ᱾ ᱛᱮᱦᱮᱧᱟᱜ ᱪᱮᱫ ᱞᱮᱠᱟ ᱱᱚᱣᱟ ᱟᱠᱷᱲᱟ ᱦᱩᱭᱱᱟ, ᱪᱮᱫ ᱞᱮᱠᱟᱢ ᱵᱩᱡᱷᱟᱹᱣ ᱠᱮᱫᱟ, ᱚᱠᱚᱭ ᱠᱚ ᱦᱮᱡ ᱥᱮᱴᱮᱨ ᱞᱮᱱᱟ, ᱱᱚᱣᱟ ᱠᱚ ᱵᱟᱠᱷᱨᱟ ᱛᱮ ᱠᱟᱹᱡ ᱵᱷᱤᱲ ᱢᱮᱱᱛᱮ ᱥᱚᱨᱴ ᱛᱮᱢ ᱞᱟᱹᱭ ᱛᱟᱵᱚᱱᱟ᱾ ᱥᱩᱠᱫᱮᱵ ᱦᱮᱢᱵᱨᱚᱢ᱾ ᱥᱟᱱᱟᱢ ᱠᱚ ᱢᱟᱞᱚᱛ ᱡᱚᱦᱟᱨ᱾ ᱛᱮᱦᱮᱧ ᱫᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 37 ᱟᱱᱟᱜ ᱟᱠᱷᱲᱟ ᱠᱟᱱᱟ ᱱᱚᱣᱟ ᱫᱚ᱾ ᱛᱮᱦᱮᱧ ᱱᱚᱣᱟ ᱟᱠᱷᱲᱟ ᱨᱮ ᱟᱵᱚ ᱯᱳᱭᱞᱳ ᱨᱮᱵᱚᱱ ᱥᱮᱨᱮᱧ ᱠᱟᱛᱮ ᱟᱸᱡᱚᱢ ᱠᱟᱣᱟᱫ ᱵᱚᱱᱟ ᱢᱟᱱᱚᱛᱤᱭᱟᱹ ᱠᱚᱢᱚᱞᱟ ᱦᱮᱢᱵᱨᱚᱢ, ᱞᱟᱜᱽᱲᱮ ᱨᱟᱦᱟᱛᱮ ᱥᱮᱨᱮᱧ, ᱟᱹᱰᱤ ᱢᱚᱡᱽ ᱢᱤᱫᱴᱮᱱ ᱥᱮᱨᱮᱧ ᱦᱩᱭ ᱠᱟᱱᱟ᱾ ᱚᱱᱟ ᱠᱷᱟᱹᱛᱤᱨ ᱱᱩᱭ ᱥᱚᱢᱚᱞᱟ ᱦᱮᱢᱵᱨᱚᱢ, ᱢᱟᱱᱚᱛᱤᱭᱟᱹ ᱥᱚᱢᱚᱞᱟ ᱦᱮᱢᱵᱨᱚᱢ ᱫᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱵᱚ ᱞᱮ ᱟᱨᱚ ᱱᱚᱝᱠᱟ ᱜᱮ ᱱᱚᱣᱟ ᱟᱠᱷᱲᱟ ᱨᱮ ᱥᱮᱴᱮᱨ ᱠᱟᱛᱮ ᱱᱟᱱᱟ ᱦᱩᱱᱟᱹᱨ ᱨᱟᱦᱟᱛᱮ ᱥᱮᱨᱮᱧ ᱮ ᱟᱸᱡᱚᱢ ᱟᱵᱚᱱᱟ᱾ ᱚᱱᱟ ᱛᱟᱭᱚᱢ ᱟᱵᱚ ᱟᱸᱡᱚᱢ ᱠᱟᱫᱟ ᱵᱚᱱ ᱮᱛᱚᱦᱚᱵ ᱠᱟᱛᱷᱟ᱾ ᱮᱛᱚᱦᱚᱵ ᱠᱟᱛᱷᱟ ᱞᱟᱹᱭ ᱠᱟᱛᱮ ᱟᱸᱡᱚᱢ ᱠᱟᱫ ᱵᱚᱱᱟ ᱢᱟᱱᱚᱛᱤᱭᱟᱹ ᱥᱩᱪᱤᱛᱨᱟ ᱦᱟᱸᱥᱫᱟ, ᱱᱩᱭ ᱫᱚ ᱰᱟᱱᱠᱩᱱᱤ ᱦᱩᱜᱽᱞᱤ ᱠᱷᱚᱱ ᱥᱮᱴᱮᱨ ᱞᱮᱱᱟ᱾ ᱢᱚᱡᱽ ᱜᱮ ᱠᱟᱛᱷᱟ ᱠᱚ ᱱᱚᱣᱟ ᱱᱤᱭᱟᱹ ᱚᱠᱛᱚ ᱨᱮ ᱪᱮᱫ ᱠᱚ ᱪᱟᱞᱟᱜ ᱠᱟᱱᱟ ᱚᱱᱟ ᱤᱫᱤ ᱠᱟᱛᱮ ᱞᱟᱹᱭ ᱠᱟᱜ ᱵᱚᱱᱟ᱾ ᱢᱮᱱᱠᱷᱟᱱ ᱱᱮᱴ ᱨᱮᱭᱟᱜ ᱯᱨᱚᱵᱞᱮᱢ ᱠᱷᱟᱹᱛᱤᱨ ᱱᱩᱭᱟᱜ ᱠᱟᱛᱷᱟ ᱫᱚ ᱯᱩᱨᱟᱹᱴᱟ ᱵᱟᱝ ᱟᱸᱡᱚᱢ ᱧᱟᱢ ᱟᱠᱟᱱ ᱛᱟᱦᱮᱸᱫ᱾ ᱟᱵᱚ ᱚᱱᱟ ᱯᱚᱨᱮ ᱚᱱᱚᱬᱦᱮ ᱟᱠᱷᱲᱟ ᱨᱮ ᱧᱟᱢ ᱞᱮᱫ ᱠᱚᱣᱟ ᱵᱚᱱ ᱡᱟᱦᱟᱸᱭ ᱠᱚ, ᱩᱱᱠᱩ ᱠᱚᱣᱟᱜ ᱧᱩᱛᱩᱢ ᱠᱷᱟᱴᱚ ᱢᱟᱪᱷᱟ ᱛᱤᱧ ᱞᱟᱹᱭ ᱤᱫᱤ ᱜᱚᱫ ᱮᱫᱟ, ᱥᱚᱨᱴᱠᱟᱴ ᱤᱫᱟᱹᱧ᱾ ᱢᱟᱱᱚᱛᱟᱱ ᱠᱷᱮᱞᱟᱨᱟᱢ ᱢᱩᱨᱢᱩ, ᱱᱚᱵᱚᱜᱨᱟᱢ, ᱢᱩᱨᱥᱤᱫᱟᱵᱟᱫᱽ ᱠᱷᱚᱱ, ᱱᱩᱭᱟᱜ ᱚᱱᱚᱬᱦᱮ ᱨᱮᱭᱟᱜ ᱧᱩᱛᱩᱢ ᱛᱟᱦᱮᱸ ᱠᱟᱱᱟ ᱟᱢ ᱫᱚ ᱪᱮᱫᱟᱜ ᱵᱟᱢ ᱛᱟᱦᱮᱸ ᱫᱟᱲᱮᱭᱟᱜ ᱢᱤᱫ ᱥᱟᱶᱛᱮ᱾ ᱟᱹᱰᱤ ᱢᱚᱡᱽ ᱢᱤᱫᱴᱮᱱ ᱚᱱᱚᱬᱦᱮ᱾ ᱱᱚᱣᱟ ᱚᱱᱚᱬᱦᱮ ᱠᱷᱟᱹᱛᱤᱨ ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ ᱞᱟᱹᱜᱤᱫ ᱛᱟᱦᱮᱱ ᱠᱷᱟᱱ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱱᱚᱣᱟ ᱟᱠᱷᱲᱟ ᱨᱮ ᱥᱮᱴᱮᱨᱚᱜ ᱛᱟᱵᱚᱱ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱧᱟᱢ ᱞᱮᱫᱮᱭᱟᱵᱚᱱ ᱫᱩᱢᱫᱩᱢᱟ ᱠᱷᱩᱨᱫᱟ ᱠᱷᱚᱱ, ᱩᱲᱤᱥᱥᱟ ᱠᱷᱚᱱ ᱢᱟᱱᱚᱛᱟᱱ ᱫᱟᱥᱢᱟᱛ ᱢᱩᱨᱢᱩ᱾ ᱩᱱᱤᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱢᱟᱹᱞᱤ ᱵᱟᱦᱟ᱾ ᱟᱹᱰᱤ ᱢᱚᱡᱽ ᱢᱤᱫᱴᱟᱝ ᱚᱱᱚᱬᱦᱮ᱾ ᱱᱩᱭ ᱜᱚᱢᱠᱮ ᱞᱟᱹᱜᱤᱫ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱛᱟᱭᱚᱢ ᱫᱟᱨᱟᱢ ᱥᱮᱞᱮᱫᱚᱜ ᱛᱟᱵᱚᱱᱟᱭ᱾ ᱚᱱᱟ ᱛᱟᱭᱚᱢ ᱟᱵᱚ ᱵᱚᱱ ᱧᱟᱢ ᱞᱮᱫᱮᱭᱟ ᱢᱟᱱᱚᱛᱟᱱ ᱰᱚᱠᱴᱚᱨ ᱠᱚᱠᱚᱭ ᱡᱩᱜᱤ, ᱞᱟᱞᱜᱚᱲ, ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱧᱩᱛᱩᱢ ᱦᱩᱭᱩᱜ ᱠᱟᱱᱟ ᱵᱷᱟᱵᱽᱱᱟ ᱜᱷᱟᱨᱚᱸᱡᱽ᱾ ᱟᱹᱰᱤ ᱢᱚᱡᱽ ᱢᱤᱫᱴᱟᱝ ᱚᱱᱚᱬᱦᱮ᱾ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱱᱚᱝᱠᱟ ᱜᱮ ᱟᱥᱚᱜ ᱟᱞᱮ ᱛᱟᱭᱚᱢ ᱫᱟᱨᱟᱢ ᱱᱚᱣᱟ ᱟᱠᱷᱲᱟ ᱨᱮ ᱥᱮᱞᱮᱫᱚᱜᱼᱟ᱾ ᱚᱱᱟ ᱛᱟᱭᱚᱢ ᱧᱟᱢ ᱞᱮᱫᱮᱭᱟᱵᱚᱱ ᱢᱟᱱᱚᱛᱟᱱ ᱡᱚᱜᱚᱱᱱᱟᱛᱷ ᱥᱚᱨᱮᱱ, ᱠᱷᱟᱛᱲᱟ, ᱵᱟᱸᱠᱩᱲᱟ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱩᱫᱩᱜᱚᱜ ᱞᱟᱹᱜᱤᱫ ᱛᱮ᱾ ᱟᱹᱰᱤ ᱢᱚᱡᱽ ᱢᱤᱫᱴᱮᱱ ᱚᱱᱚᱬᱦᱮ, ᱯᱨᱚᱛᱤᱠ ᱚᱱᱚᱬᱦᱮ, ᱯᱨᱚᱛᱤᱠᱤ ᱚᱱᱚᱬᱦᱮ᱾ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱱᱚᱝᱠᱟ ᱜᱮ ᱟᱥᱚᱜ ᱟᱞᱮ ᱱᱚᱣᱟ ᱟᱠᱷᱲᱟ ᱨᱮ ᱟᱨᱦᱚᱸ ᱥᱮᱴᱮᱨ ᱠᱟᱛᱮ ᱟᱭᱟᱜ ᱱᱟᱱᱟ ᱦᱩᱱᱟᱹᱨ ᱚᱱᱚᱬᱦᱮ ᱠᱚᱭ ᱯᱟᱲᱦᱟᱣ ᱠᱟᱛᱮ ᱟᱸᱡᱚᱢ ᱟᱵᱚᱱᱟ᱾ ᱚᱱᱟ ᱛᱟᱭᱚᱢ ᱟᱵᱚ ᱵᱚᱱ ᱧᱟᱢ ᱞᱮᱫᱮᱭᱟ ᱢᱟᱱᱚᱛᱟᱱ ᱩᱨᱩᱪᱤᱠᱟᱹ ᱡᱟᱢᱵᱚᱱᱤ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱧᱩᱛᱩᱢ ᱦᱩᱭᱩᱜ ᱠᱟᱱᱟ ᱟᱱᱟᱴ᱾ ᱟᱹᱰᱤ ᱢᱚᱡᱽ ᱢᱤᱫᱴᱮᱱ ᱚᱱᱚᱬᱦᱮ᱾ ᱱᱚᱣᱟ ᱚᱱᱚᱬᱦᱮ ᱞᱟᱹᱭ ᱠᱷᱟᱹᱛᱤᱨ ᱢᱟᱱᱚᱛᱟᱱ ᱩᱨᱩᱪᱤᱠᱟᱹ ᱜᱚᱢᱠᱮ ᱫᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱛᱟᱭᱚᱢ ᱫᱟᱨᱟᱢ ᱱᱚᱣᱟ ᱟᱠᱷᱲᱟ ᱨᱮ ᱥᱮᱞᱮᱫᱚᱜ ᱛᱟᱵᱚᱱᱟ ᱟᱨ ᱟᱭᱟᱜ ᱚᱱᱚᱬᱦᱮ ᱠᱚᱭ ᱟᱸᱡᱚᱢ ᱟᱵᱚᱱᱟ᱾ ᱚᱱᱟ ᱛᱟᱭᱚᱢ ᱟᱵᱚ ᱥᱮᱨᱮᱧ ᱵᱚᱱ ᱟᱸᱡᱚᱢ ᱟᱠᱟᱫᱟ ᱢᱟᱱᱚᱛᱟᱱ ᱢᱟᱱᱥᱤᱝ ᱥᱚᱨᱮᱱ ᱜᱚᱢᱠᱮ ᱴᱷᱮᱱ ᱠᱷᱚᱱ᱾ ᱫᱟᱸᱥᱟᱭ ᱥᱮᱨᱮᱧ ᱥᱮᱨᱮᱧ ᱠᱟᱛᱮ ᱟᱸᱡᱚᱢ ᱠᱚᱜ ᱵᱚᱱᱟ, ᱟᱹᱰᱤ ᱢᱚᱡᱽ ᱢᱤᱫᱴᱮᱱ ᱥᱮᱨᱮᱧ᱾ ᱚᱱᱟ ᱞᱟᱹᱜᱤᱫ ᱛᱟᱦᱮᱱ ᱠᱟᱱᱟ ᱱᱩᱭ ᱜᱚᱢᱠᱮ ᱞᱟᱹᱜᱤᱫ ᱦᱚᱸ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱥᱮᱞᱮᱫᱚᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱫᱷᱤᱨᱮᱱᱫᱨᱚᱱᱟᱛᱷ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚ ᱥᱮᱴᱮᱨ ᱞᱮᱱᱟ ᱢᱟᱱᱠᱚᱨ ᱠᱚᱞᱮᱡᱽ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱨᱟᱛ ᱪᱳᱨᱟ᱾ ᱟᱹᱰᱤ ᱱᱟᱯᱟᱭ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱥᱮᱞᱮᱫᱚᱜ ᱛᱟᱵᱚᱱᱟᱭ᱾ ᱚᱱᱟ ᱛᱟᱭᱚᱢ ᱟᱵᱚ ᱚᱱᱚᱬᱦᱮ ᱞᱟᱹᱭ ᱠᱟᱛᱮ ᱟᱸᱡᱚᱢ ᱟᱠᱟᱫ ᱵᱚᱱᱟ ᱢᱟᱱᱚᱛᱟᱱ ᱨᱚᱧᱡᱤᱛ ᱢᱩᱨᱢᱩ ᱜᱚᱢᱠᱮ, ᱱᱩᱭ ᱫᱚ ᱵᱳᱨᱳ ᱯᱩᱨᱩᱞᱤᱭᱟᱹ ᱠᱷᱚᱱ ᱥᱮᱴᱮᱨ ᱞᱮᱱᱟ᱾ ᱱᱩᱭᱟᱜ ᱚᱱᱚᱬᱦᱮ ᱨᱮᱭᱟᱜ ᱧᱩᱛᱩᱢ ᱛᱟᱦᱮᱸ ᱠᱟᱱᱟ ᱦᱟᱭ ᱨᱮ ᱢᱟᱹᱱᱢᱤ ᱡᱚᱱᱚᱢ᱾ ᱟᱹᱰᱤ ᱱᱟᱯᱟᱭ ᱢᱤᱫᱴᱟᱝ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱸ ᱠᱟᱱᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱥᱮᱞᱮᱫᱚᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱜᱩᱞᱟᱱ ᱪᱚᱱᱫᱨᱚ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚ ᱥᱮᱴᱮᱨ ᱞᱮᱱᱟ ᱠᱟᱞᱤᱡᱷᱟᱨᱱᱟ, ᱟᱡᱳᱫᱤᱭᱟ ᱦᱤᱞ, ᱵᱟᱜᱽᱢᱩᱱᱰᱤ, ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱛᱟᱦᱮᱸ ᱠᱟᱱᱟ ᱞᱟᱞᱚᱪ᱾ ᱱᱚᱣᱟ ᱞᱟᱞᱚᱪ ᱚᱱᱚᱬᱦᱮ ᱛᱟᱞᱟᱛᱮ ᱱᱤᱛᱚᱜ ᱡᱟᱦᱟᱸ ᱟᱡᱳᱫᱤᱭᱟᱹ ᱵᱩᱨᱩ ᱨᱮᱭᱟᱜ ᱦᱟᱞ ᱦᱩᱭᱩᱜᱼᱟ, ᱱᱚᱣᱟ ᱠᱚ ᱥᱟᱵ ᱨᱟᱠᱟᱵ ᱠᱟᱱᱟ᱾ ᱱᱚᱣᱟ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱛᱟᱭᱚᱢ ᱫᱟᱨᱟᱢ ᱥᱮᱞᱮᱫᱚᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱤᱭᱟᱹ ᱥᱩᱪᱤᱛᱨᱟ ᱦᱟᱸᱥᱫᱟ ᱴᱷᱮᱱ ᱠᱷᱚᱱ᱾ ᱱᱩᱭ ᱫᱚ ᱰᱟᱱᱠᱩᱱᱤ ᱦᱩᱜᱽᱞᱤ ᱠᱷᱚᱱ ᱥᱮᱴᱮᱨ ᱞᱮᱱᱟ᱾ ᱱᱩᱭᱟᱜ ᱚᱱᱚᱬᱦᱮ ᱧᱩᱛᱩᱢ ᱫᱚ ᱛᱟᱦᱮᱸ ᱠᱟᱱᱟ ᱟᱲᱟᱝ᱾ ᱟᱹᱰᱤ ᱢᱚᱡᱽ ᱢᱤᱫᱴᱟᱝ ᱚᱱᱚᱬᱦᱮ ᱞᱟᱹᱭ ᱠᱷᱟᱹᱛᱤᱨ ᱢᱟᱱᱚᱛᱤᱭᱟᱹ ᱥᱩᱪᱤᱛᱨᱟ ᱦᱟᱸᱥᱫᱟ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱟᱨᱦᱚᱸ ᱱᱚᱝᱠᱟ ᱜᱮ ᱱᱚᱣᱟ ᱟᱠᱷᱲᱟ ᱨᱮ ᱟᱭᱟᱜ ᱚᱱᱚᱬᱦᱮ ᱜᱮ ᱱᱚᱣᱟ ᱠᱚᱭ ᱞᱟᱹᱭ ᱟᱸᱡᱚᱢ ᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱮᱫᱟ ᱢᱟᱱᱚᱛᱟᱱ ᱵᱳᱭᱫᱚᱱᱟᱛᱷ ᱦᱟᱸᱥᱫᱟ ᱥᱨᱤᱡᱟᱞᱟ ᱜᱚᱢᱠᱮ ᱴᱷᱮᱱ ᱠᱷᱚᱱ᱾ ᱱᱩᱭ ᱫᱚ ᱡᱷᱟᱲᱜᱨᱟᱢ ᱠᱷᱚᱱ ᱥᱮᱴᱮᱨ ᱞᱮᱱᱟ᱾ ᱱᱩᱭᱟᱜ ᱚᱱᱚᱬᱦᱮ ᱨᱮᱭᱟᱜ ᱧᱩᱛᱩᱢ ᱛᱟᱦᱮᱸ ᱠᱟᱱᱟ ᱟᱠᱟ ᱦᱚᱴᱚ ᱠᱟᱜ ᱟᱹᱧ᱾ ᱟᱠᱟ ᱦᱚᱴᱚ ᱠᱟᱜ ᱟᱹᱧ᱾ ᱟᱨ ᱢᱤᱫᱴᱮᱱ ᱨᱳᱢᱟᱱᱴᱤᱠ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱥᱮᱞᱮᱫᱚᱜ ᱛᱟᱵᱚᱱᱟᱭ᱾ ᱚᱱᱟ ᱛᱟᱭᱚᱢ ᱟᱵᱚ ᱚᱱᱚᱬᱦᱮ ᱞᱟᱹᱭ ᱠᱟᱛᱮ ᱟᱸᱡᱚᱢ ᱠᱟᱜ ᱵᱚᱱᱟ ᱴᱷᱮᱱᱴᱟ ᱢᱩᱨᱢᱩ, ᱢᱟᱱᱚᱛᱟᱱ ᱴᱷᱮᱱᱴᱟ ᱢᱩᱨᱢᱩ, ᱪᱟᱢᱯᱟᱠᱤᱭᱟᱹᱨᱤ, ᱵᱟᱸᱠᱩᱲᱟ ᱠᱷᱚᱱ᱾ ᱛᱤᱱ ᱞᱮᱠᱟᱱᱟᱜ ᱢᱤᱫᱴᱮᱱ ᱚᱱᱚᱬᱦᱮ, ᱴᱚᱢᱠᱚᱨᱚᱡ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱯᱟᱦᱴᱟ ᱠᱷᱚᱱ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱢᱩᱪᱟᱹᱫ ᱨᱮ ᱚᱱᱚᱬᱦᱮ ᱵᱚᱱ ᱟᱸᱡᱚᱢ ᱟᱠᱟᱫᱟ ᱢᱚᱝᱜᱚᱞ ᱯᱨᱚᱥᱟᱫᱽ ᱴᱩᱰᱩ ᱴᱷᱮᱱ ᱠᱷᱚᱱ, ᱢᱤᱫᱴᱮᱱ ᱜᱤᱫᱽᱨᱟᱹ ᱵᱟᱞᱤ ᱞᱮᱠᱟᱱ ᱚᱱᱚᱬᱦᱮ, ᱢᱟᱥᱮ ᱱᱚᱝᱠᱟ ᱛᱟᱭᱚᱢ ᱫᱟᱨᱟᱢ ᱟᱠᱷᱲᱟ ᱨᱮ ᱥᱮᱞᱮᱫᱚᱜ ᱛᱟᱵᱚᱱᱟ᱾ ᱡᱚᱛᱚ ᱠᱷᱚᱱ ᱢᱩᱪᱟᱹᱫ ᱨᱮ ᱟᱵᱚ ᱥᱮᱨᱮᱧ ᱵᱚᱱ ᱟᱸᱡᱚᱢ ᱠᱟᱫᱟ ᱢᱟᱹᱭ ᱥᱩᱨᱩᱡᱽᱢᱩᱱᱤ ᱢᱩᱨᱢᱩ ᱴᱷᱮᱱ ᱠᱷᱚᱱ᱾ ᱜᱩᱨᱩ ᱜᱚᱢᱠᱮᱭᱟᱜ ᱢᱤᱫᱴᱮᱱ ᱞᱟᱠᱪᱟᱨ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱᱟ᱾ ᱟᱹᱰᱤ ᱢᱚᱡᱽ ᱪᱤᱱᱛᱟᱹ᱾ ᱱᱩᱭ ᱢᱩᱨᱢᱩ ᱞᱟᱹᱜᱤᱫ ᱛᱮ ᱯᱟᱲᱦᱟᱣ ᱠᱚ ᱟᱹᱰᱤ ᱟᱹᱰᱤ ᱢᱟᱱ ᱥᱟᱨᱦᱟᱣ᱾ ᱛᱟᱭᱚᱢ ᱫᱟᱨᱟᱢ ᱱᱚᱣᱟ ᱟᱠᱷᱲᱟ ᱨᱮ ᱥᱮᱞᱮᱫ ᱛᱟᱵᱚᱱᱟ᱾ ᱡᱚᱛᱚ ᱠᱷᱚᱱ ᱟᱨᱦᱚᱸ ᱥᱟᱨᱦᱟᱣ ᱤᱧ ᱪᱟᱞᱟᱭ ᱠᱟᱱᱟ ᱱᱚᱣᱟ ᱟᱠᱷᱲᱟ ᱪᱮᱫ ᱯᱟᱥᱮ ᱢᱟᱛᱟ ᱜᱚᱢᱠᱮ ᱛᱮᱦᱮᱧ ᱟᱹᱰᱤ ᱢᱚᱡᱽ ᱠᱟᱱᱟ᱾ ᱚᱱᱟ ᱞᱟᱹᱜᱤᱫ ᱜᱚᱢᱠᱮ ᱞᱟᱹᱜᱤᱫ ᱱᱚᱣᱟ ᱡᱷᱟᱲᱜᱨᱟᱢ ᱥᱟᱱᱛᱟᱲ ᱟᱠᱷᱲᱟ ᱯᱟᱦᱴᱟ ᱠᱷᱚᱱ ᱟᱹᱰᱤ ᱟᱹᱰᱤ ᱡᱚᱦᱟᱨ ᱟᱨ ᱥᱟᱨᱦᱟᱣ᱾ ᱟᱨ ᱥᱩᱨ ᱜᱚᱢᱠᱮ ᱱᱚᱣᱟ ᱛᱮ ᱜᱚᱢᱠᱮ ᱞᱟᱹᱜᱤᱫ ᱦᱚᱸ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ᱾ ᱢᱟ ᱵᱟᱹᱲᱛᱤ ᱵᱟᱝ ᱞᱟᱹᱭ ᱠᱟᱛᱮ ᱱᱚᱰᱮ ᱢᱩᱪᱟᱹᱫ ᱛᱟᱵᱚᱱ᱾ ᱩᱱᱠᱩ ᱟᱨᱦᱚᱸ ᱫᱚᱦᱲᱟ ᱛᱮ ᱢᱟᱱᱚᱛᱟᱱ ᱥᱩᱠᱫᱮᱵ ᱦᱮᱢᱵᱨᱚᱢ, ᱥᱟᱱᱟᱢ ᱠᱚ ᱥᱮᱴᱮᱨ ᱞᱮᱱ ᱚᱱᱚᱲᱦᱤᱭᱟᱹ ᱠᱚ, ᱥᱮᱨᱮᱧ ᱨᱩᱥᱤᱠᱟ ᱠᱚ, ᱟᱨ ᱟᱸᱡᱚᱢ ᱠᱚ, ᱟᱨ ᱡᱟᱦᱟᱸᱭ ᱢᱮᱱᱟᱜ ᱠᱤᱱᱟ ᱱᱩᱠᱤᱱ ᱠᱤᱱ ᱟᱵᱚᱱᱟᱜ ᱱᱚᱣᱟ ᱛᱮᱦᱮᱧᱟᱜ ᱮᱵᱚᱝ ᱠᱤᱱ ᱤᱭᱟᱹᱭᱮᱫ ᱫᱚ ᱤᱭᱩᱴᱤᱭᱩᱵᱽ ᱨᱮᱱ, ᱱᱩᱠᱤᱱ ᱦᱚᱸᱠᱤᱱ ᱟᱵᱚᱱ ᱥᱟᱞᱟᱜ ᱠᱤᱱ ᱜᱟᱛᱮ ᱢᱮᱥᱟ ᱟᱠᱟᱱᱟ᱾ ᱜᱟᱛᱮ ᱢᱮᱥᱟ ᱟᱠᱟᱱ ᱫᱚ ᱱᱩᱠᱩ ᱡᱟᱦᱟᱸ ᱥᱟᱱᱟᱢ ᱠᱚᱜᱮ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ, ᱢᱟᱱᱮ ᱛᱮᱦᱮᱧᱟᱜ ᱟᱠᱷᱲᱟ ᱡᱟᱦᱟᱸ ᱦᱩᱭᱱᱟ, ᱱᱚᱣᱟ ᱠᱚ ᱛᱟᱞᱟᱨᱮ ᱥᱟᱨᱦᱟᱣ ᱮᱢ ᱦᱩᱭᱩᱜ ᱠᱟᱱᱟ ᱛᱮᱦᱮᱧ᱾ ᱛᱚ ᱱᱚᱝᱠᱟ ᱜᱮ ᱛᱟᱭᱚᱢ ᱫᱟᱨᱟᱢ ᱫᱤᱱ ᱨᱮ ᱚᱱᱚᱬᱦᱮ ᱠᱚ ᱟᱛᱮ ᱦᱤᱡᱩᱜ ᱥᱮᱴᱮᱨᱚᱜ ᱛᱟᱵᱚᱱ ᱯᱮ᱾ ᱛᱮᱦᱮᱧᱟᱜ ᱚᱱᱚᱬᱦᱮ ᱯᱟᱲᱦᱟᱣ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱞᱟᱹᱭ ᱛᱮᱱᱟᱜ ᱫᱚ ᱱᱤᱭᱟᱹ ᱜᱮ ᱡᱮ ᱵᱟᱹᱭ ᱵᱟᱹᱭ ᱛᱮ ᱚᱱᱚᱬᱦᱮ ᱟᱠᱷᱲᱟ ᱫᱚ ᱠᱷᱟᱴᱚ ᱤᱫᱤᱜ ᱠᱟᱱ ᱛᱟᱵᱚᱱ ᱞᱮᱠᱟ ᱜᱮᱵᱚᱱ ᱟᱹᱭᱠᱟᱹᱣ ᱮᱫᱟ᱾ ᱛᱚ ᱠᱷᱟᱴᱚ ᱤᱫᱤ ᱦᱚᱪᱚᱭᱟᱵᱚᱱ ᱥᱮᱵᱚᱱ ᱫᱚᱦᱚ ᱠᱟᱜᱼᱟ, ᱱᱚᱣᱟ ᱠᱚ ᱡᱤᱱᱤᱥᱴᱟᱜ ᱫᱚ ᱟᱯᱮ ᱪᱮᱛᱟᱱ ᱠᱚᱨᱮ ᱜᱮ ᱤᱭᱟᱹᱜ ᱠᱟᱱᱟ, ᱱᱤᱨᱵᱷᱚᱨᱚᱜ ᱠᱟᱱᱟ᱾ ᱫᱮ ᱠᱟᱛᱷᱟᱭ ᱟᱨᱦᱚᱸ ᱚᱱᱠᱟ ᱜᱮᱵᱚᱱ ᱥᱮᱫᱟᱭ ᱞᱮᱠᱟᱜᱮ, ᱞᱟᱦᱟ ᱞᱮᱠᱟᱜᱮ ᱵᱚᱱ ᱩᱫᱽᱜᱟᱹᱣᱟ, ᱱᱚᱣᱟ ᱚᱱᱚᱬᱦᱮ ᱡᱤᱭᱟᱹᱲ ᱫᱚᱦᱚᱭᱟᱵᱚᱱ᱾ ᱟᱨ ᱢᱟᱱᱮ ᱤᱭᱟᱹ ᱞᱮᱠᱟᱜᱮ, ᱢᱟᱱᱮ ᱟᱭᱢᱟ ᱚᱱᱚᱬᱦᱤᱭᱟᱹ ᱠᱚᱣᱟᱜ ᱜᱟᱛᱮ ᱢᱮᱥᱟ ᱠᱟᱛᱮ ᱱᱚᱣᱟ ᱫᱚᱵᱚᱱ ᱢᱤᱫᱴᱟᱝ ᱜᱚᱢ ᱜᱚᱢ ᱢᱤᱫᱴᱟᱝ ᱵᱚᱥᱛᱷᱟᱱ ᱵᱚᱱ ᱟᱹᱜᱩᱭᱟ᱾ ᱱᱚᱣᱟ ᱜᱮ ᱠᱤᱱᱛᱩ ᱦᱟᱯᱮᱱ ᱫᱤᱱ ᱨᱮ ᱟᱥᱟ ᱛᱟᱦᱮᱱ ᱠᱟᱱᱟ᱾ ᱟᱫᱚ ᱢᱟ ᱮᱱᱠᱷᱟᱱ ᱛᱮᱦᱮᱧᱟᱜ ᱫᱚ ᱤᱱᱟᱹᱜ ᱜᱮᱵᱚᱱ ᱜᱟᱞᱢᱟᱨᱟᱣᱟ, ᱠᱟᱨᱚᱱ ᱚᱠᱛᱚ ᱦᱚᱸ ᱟᱹᱰᱤ ᱠᱚᱡ ᱜᱮ ᱞᱟᱦᱟ ᱪᱟᱞᱟᱣ ᱟᱠᱟᱱᱟ᱾ ᱟᱢᱫᱟ ᱠᱚᱡ ᱨᱮᱱᱟᱜ ᱨᱚᱲ ᱨᱮᱱᱟᱜ ᱠᱟᱛᱷᱟ ᱛᱟᱦᱮᱸ ᱠᱟᱱ ᱛᱟᱵᱚᱱᱟ, ᱟᱹᱰᱤ ᱟᱭᱢᱟ ᱦᱚᱲ ᱨᱚᱲ ᱦᱚᱪᱚ ᱨᱮᱱᱟᱜ ᱦᱚᱸ ᱠᱟᱛᱷᱟ ᱛᱟᱦᱮᱸ ᱠᱟᱱᱟ ᱟᱵᱚᱨᱮᱱ ᱥᱟᱶᱦᱮᱫ ᱠᱚ᱾ ᱛᱮᱦᱮᱧ ᱫᱚ ᱟᱫᱚ ᱩᱱᱟᱹᱜ ᱫᱚ ᱵᱟᱝ ᱠᱟᱛᱮ ᱱᱮᱰᱮ ᱜᱮ ᱟᱫᱚ ᱛᱮᱦᱮᱧᱟᱜ ᱟᱠᱷᱲᱟ ᱫᱚ ᱢᱩᱪᱟᱹᱫ ᱠᱤᱫᱟᱹᱧ᱾ ᱟᱨ ᱥᱮᱠᱨᱮᱴᱟᱨᱤ ᱜᱚᱢᱠᱮ ᱦᱚᱸ ᱚᱱᱟ ᱥᱟᱶᱛᱮᱧ ᱱᱮᱦᱚᱨᱟᱭ ᱠᱟᱱᱟ ᱡᱮ ᱠᱟᱛᱷᱟᱡ ᱱᱚᱣᱟ ᱟᱠᱷᱲᱟ ᱫᱚ ᱛᱮᱦᱮᱧ ᱜᱮ ᱟᱫᱚ ᱱᱤᱱᱟᱹᱜ ᱫᱷᱟᱹᱨᱤᱡ ᱜᱮᱧ ᱢᱩᱪᱟᱹᱫ ᱠᱟᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ ᱜᱮ ᱜᱚᱢᱠᱮ, ᱡᱚᱦᱟᱨ ᱜᱮ᱾ ᱡᱚᱦᱟᱨ ᱜᱮ ᱥᱟᱱᱟᱢ ᱠᱚᱜᱮ, ᱥᱟᱹᱜᱩᱱ ᱧᱤᱫᱟᱹ ᱡᱚᱦᱟᱨ᱾ ᱡᱚᱦᱟᱨ ᱜᱮ, ᱡᱚᱦᱟᱨ ᱜᱮ, ᱥᱟᱱᱟᱢ ᱠᱚᱜᱮ ᱡᱚᱦᱟᱨ᱾